ᱦᱳᱭ ᱢᱟ ᱥᱟᱱᱟᱢ ᱫᱤᱥᱚᱢ ᱦᱚᱲ ᱠᱚ, ᱫᱚᱦᱲᱟ ᱛᱮ ᱟᱨ ᱢᱤᱫ ᱯᱟᱴ ᱨᱮ ᱟᱯᱮᱧ ᱟᱛᱟᱝ ᱫᱟᱨᱟᱢ ᱠᱮᱫ ᱯᱮᱭᱟ᱾ ᱢᱮᱱᱫᱚ ᱟᱸᱡᱚᱢ ᱠᱮᱜᱼᱟ ᱵᱚᱱ ᱠᱚᱞᱤᱛᱟᱲᱟ ᱨᱮᱱ ᱡᱟᱦᱟᱸᱭ ᱵᱚᱭᱦᱟ ᱠᱟᱱᱟᱭ, ᱟᱡ ᱫᱟᱫᱟ ᱥᱟᱶᱛᱮ ᱦᱤᱞᱤᱭᱟᱜ ᱜᱟᱞᱢᱟᱨᱟᱣ ᱞᱟᱦᱟ ᱛᱮᱱᱟᱜ ᱢᱟᱲᱟᱝ ᱨᱮᱱᱟᱜ ᱯᱟᱴ ᱨᱮ᱾ ᱢᱮᱱᱠᱷᱟᱱ ᱯᱟᱴ 2 ᱨᱮ ᱱᱤᱛᱚᱜ ᱵᱚᱱ ᱨᱚᱯᱚᱲ ᱠᱟᱱᱟ ᱟᱡ ᱨᱮᱱ ᱡᱟᱦᱟᱸᱭ ᱡᱟᱶᱟᱭ ᱠᱟᱱ ᱛᱟᱭᱟᱭ, ᱢᱮᱱᱫᱚ ᱥᱚᱱᱟᱡᱷᱩᱨᱤ ᱨᱮ ᱡᱟᱦᱟᱸ ᱟᱡ ᱠᱚ ᱡᱟᱶᱟᱭ ᱞᱮᱫᱮ ᱟᱨ ᱟᱡ ᱡᱟᱶᱟᱭ ᱧᱩᱛᱩᱢ ᱡᱟᱦᱟᱸ ᱠᱟᱱ ᱛᱟᱭᱟ ᱵᱟᱥᱩᱫᱮᱵ ᱢᱟᱹᱡᱷᱤ᱾ ᱦᱳᱭ, ᱩᱱᱤ ᱵᱟᱥᱩᱫᱮᱵ ᱢᱟᱹᱡᱷᱤ ᱥᱟᱞᱟᱜ ᱜᱮ ᱛᱮᱦᱮᱧ ᱟᱵᱚ ᱵᱚᱱ ᱫᱩᱲᱩᱵ ᱟᱠᱟᱱᱟ ᱟᱨ ᱥᱮᱠᱮᱱᱰ ᱯᱟᱨᱴ ᱨᱮ ᱱᱚᱣᱟ ᱵᱚᱱ ᱟᱞᱳᱪᱚᱱᱟᱭᱟ᱾ ᱵᱟᱥᱩᱫᱮᱵ ᱢᱟᱹᱡᱷᱤ ᱥᱟᱞᱟᱜ ᱛᱮᱦᱮᱧ ᱵᱚᱱ ᱫᱩᱲᱩᱵ ᱟᱠᱟᱱᱟ, ᱡᱟᱦᱟᱸ ᱠᱚᱱᱤᱛᱟᱣᱟᱜ ᱮᱞᱤᱜᱮᱥᱚᱱ ᱠᱟᱱᱟ ᱟᱡ ᱡᱟᱢᱟᱭ ᱴᱷᱮᱡ, ᱱᱚᱣᱟ ᱠᱚ ᱵᱤᱥᱚᱭ ᱛᱮᱵᱚᱱ ᱨᱚᱯᱚᱲᱟ᱾ ᱛᱚ ᱡᱟᱭᱦᱳᱠ, ᱥᱮᱠᱮᱱᱰ ᱯᱟᱨᱴ ᱨᱮ ᱥᱟᱱᱟᱢ ᱠᱚ ᱟᱛᱟᱝ ᱫᱟᱨᱟᱢ᱾ ᱡᱟᱦᱟᱸᱭ ᱠᱚ ᱯᱷᱟᱥᱴ ᱯᱟᱨᱴ ᱵᱟᱯᱮ ᱧᱮᱞ ᱟᱠᱟᱜᱼᱟ, ᱢᱟᱲᱟᱝ ᱯᱷᱟᱥᱴ ᱯᱟᱨᱴ ᱧᱮᱞ ᱛᱟᱵᱚᱱ ᱯᱮ, ᱚᱱᱟ ᱯᱚᱨᱮ ᱥᱮᱠᱮᱱᱰ ᱯᱟᱨᱴ ᱯᱮ ᱧᱮᱞᱟ, ᱵᱟᱠᱷᱟᱱ ᱵᱟᱯᱮ ᱵᱩᱡᱽ ᱫᱟᱲᱮᱭᱟᱜᱼᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ, ᱱᱤᱛᱚᱜ ᱱᱚᱣᱟ ᱥᱟᱶᱛᱟ ᱮᱵᱷᱮᱱ ᱠᱷᱚᱱᱟᱜ ᱟᱨ ᱵᱤᱫᱩ ᱪᱟᱸᱫᱟᱱ ᱠᱷᱚᱱ ᱞᱤᱧ ᱟᱛᱟᱝ ᱫᱟᱨᱟᱢ ᱠᱮᱫ ᱯᱮᱭᱟ ᱟᱨ ᱠᱟᱛᱷᱟ ᱵᱚᱱ ᱟᱸᱡᱚᱢ ᱛᱟᱭᱟ᱾ ᱛᱚ ᱜᱚᱢᱠᱮ, ᱢᱟ ᱱᱚᱣᱟ ᱥᱟᱶᱛᱟ ᱮᱵᱷᱮᱱ ᱟᱨ ᱵᱤᱫᱩ ᱪᱟᱸᱫᱟᱱ ᱨᱮ ᱟᱵᱮᱱ ᱛᱮᱦᱮᱧᱟᱜ ᱥᱚᱢᱚᱭ ᱵᱮᱱ ᱮᱢ ᱟᱠᱟᱜᱼᱟ ᱥᱮ ᱱᱚᱜᱼᱚᱭ ᱵᱚᱱ ᱧᱟᱯᱟᱢ ᱟᱠᱟᱱ, ᱵᱮᱱ ᱦᱚᱦᱚ ᱟᱠᱟᱫ ᱞᱤᱧ, ᱱᱚᱣᱟ ᱞᱟᱹᱜᱤᱫ ᱟᱭᱢᱟ ᱥᱟᱨᱦᱟᱣ ᱟᱨ ᱡᱚᱦᱟᱨ᱾ ᱡᱚᱦᱟᱨ᱾ ᱦᱳᱭ᱾ ᱟᱹᱞᱤᱧ ᱜᱮ ᱵᱟᱥᱩᱫᱮᱵ ᱢᱟᱹᱡᱷᱤ, ᱟᱹᱞᱤᱧ ᱵᱟᱵᱟ ᱥᱚᱱᱟᱛᱚᱱ ᱢᱟᱹᱡᱷᱤ, ᱵᱷᱤᱞᱮᱡᱽ ᱯᱳᱥᱴ ᱥᱚᱱᱟᱡᱷᱩᱨᱤ, ᱛᱷᱟᱱᱟ ᱠᱟᱥᱤᱯᱩᱨ, ᱡᱮᱞᱟ ᱯᱩᱨᱩᱞᱤᱭᱟᱹ᱾ ᱦᱳᱭ, ᱛᱚ ᱜᱚᱢᱠᱮ, ᱟᱭᱟᱜ ᱩᱯᱨᱩᱢ ᱮᱢ ᱵᱟᱠᱷᱨᱟ ᱱᱚᱣᱟ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ, ᱵᱤᱫᱩ ᱪᱟᱸᱫᱟᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱞᱤᱧ ᱪᱟᱞᱟᱭ ᱠᱟᱱᱟ᱾ ᱛᱚ ᱟᱹᱠᱤᱱᱟᱜ ᱡᱟᱦᱟᱸ ᱥᱟᱢᱤ ᱥᱛᱨᱤ, ᱟᱹᱠᱤᱱᱟᱜ ᱛᱤᱨᱤ ᱡᱩᱨᱤ ᱥᱟᱹᱜᱟᱹᱭ ᱨᱮ ᱪᱮᱫ ᱚᱱᱠᱟᱱᱟᱜ ᱥᱮᱸᱜᱮᱞ ᱡᱩᱞ ᱮᱱᱛᱮ ᱟᱹᱠᱤᱱ ᱠᱤᱱ ᱥᱟᱺᱜᱤᱧ ᱮᱱᱟ, ᱥᱮ ᱪᱮᱫ ᱞᱮᱠᱟ ᱨᱮᱠᱤᱱ ᱪᱮᱠᱟᱭᱮᱱᱟ, ᱱᱤᱛᱚᱜ ᱮᱴᱟᱜ ᱦᱚᱲ ᱨᱮᱱ ᱦᱩᱭᱮᱱᱟ, ᱮᱴᱟᱜ ᱦᱚᱲ ᱨᱮᱱ ᱵᱟᱹᱦᱩᱭ ᱦᱩᱭᱮᱱᱟ, ᱡᱟᱦᱟᱸᱭ ᱨᱮᱱ ᱟᱡ ᱮ ᱛᱟᱦᱮᱸ ᱠᱟᱱᱟ, ᱢᱮᱱᱠᱷᱟᱱ ᱱᱤᱛᱚᱜ ᱮᱴᱟᱜ ᱦᱚᱲ ᱨᱮᱱᱮ ᱦᱩᱭᱮᱱᱟ᱾ ᱱᱚᱣᱟ ᱟᱹᱰᱤ ᱢᱟᱨᱟᱝ ᱢᱤᱫᱴᱮᱡ ᱥᱟᱢᱤ ᱥᱛᱨᱤ ᱢᱚᱫᱽᱫᱷᱮ ᱵᱷᱮᱯᱮᱜᱮᱫ᱾ ᱟᱫᱚ ᱱᱚᱣᱟ ᱪᱮᱫᱟᱜ ᱪᱮᱠᱟᱭᱮᱱᱟ, ᱱᱚᱣᱟ ᱠᱟᱹᱴᱤᱡ ᱵᱚᱱ ᱨᱚᱯᱚᱲ ᱧᱚᱜᱚᱜᱼᱟ᱾ ᱛᱚ ᱵᱟᱥᱩᱫᱮᱵ ᱜᱚᱢᱠᱮ, ᱠᱟᱛᱷᱟ ᱱᱚᱣᱟ ᱠᱟᱱᱟ, ᱦᱚᱸᱜᱼᱚᱭ ᱡᱮ ᱟᱢᱨᱮᱱ ᱵᱟᱹᱦᱩ ᱡᱟᱦᱟᱸ ᱮᱞᱤᱜᱮᱥᱚᱱ ᱮ ᱞᱟᱜᱟᱣᱮᱜᱼᱟ ᱡᱮ ᱱᱩᱭ ᱫᱚ ᱤᱧ ᱫᱚᱭ ᱫᱟᱞᱮᱧᱟᱭ, ᱛᱚᱞᱮᱧᱟᱭ, ᱴᱚᱨᱪᱟᱨᱤᱧᱟᱭ, ᱟᱨ ᱵᱟᱝᱢᱟ ᱡᱟᱸᱜᱟ ᱠᱚ ᱫᱟᱞ ᱨᱟᱹᱯᱩᱫ ᱠᱟᱜ ᱛᱤᱧᱟᱹᱭ, ᱪᱷᱟᱫᱽ ᱠᱷᱚᱡ ᱫᱟᱞ ᱫᱟᱞ ᱛᱮ ᱟᱬᱜᱚ ᱠᱤᱫᱤᱧᱟ, ᱥᱮ ᱟᱢᱨᱮᱱ ᱡᱟᱦᱟᱸᱭ ᱵᱟᱵᱟ ᱠᱟᱱᱟᱭ, ᱢᱮᱱᱫᱚ ᱠᱩᱱᱤᱛᱟ ᱨᱮᱱ ᱦᱚᱧᱦᱟᱨ ᱛᱮᱫ, ᱱᱩᱭ ᱫᱚᱭ ᱢᱮᱱᱮᱜᱼᱟ ᱪᱷᱟᱫᱽ ᱠᱷᱚᱡ ᱮ ᱫᱚᱱ ᱠᱮᱫᱟ, ᱟᱨ ᱢᱤᱫ ᱦᱚᱲ ᱫᱚ ᱵᱟᱝᱢᱟᱭ ᱢᱮᱱᱮᱜᱼᱟ ᱥᱤᱲᱤ ᱠᱷᱚᱡ ᱮ ᱫᱚᱱ ᱠᱮᱫᱟ᱾ ᱟᱨ ᱱᱤᱛᱚᱜ ᱡᱟᱦᱟᱸᱭ ᱵᱟᱦᱚᱧᱦᱟᱨ ᱢᱮ ᱠᱟᱱᱟᱭ ᱟᱢᱨᱮᱱ, ᱡᱟᱦᱟᱸᱭ ᱫᱚ ᱠᱩᱱᱤᱛᱟ ᱨᱮᱱ ᱟᱡ ᱫᱟᱫᱟ, ᱩᱱᱤ ᱫᱚᱭ ᱢᱮᱱᱮᱜᱼᱟ ᱡᱮ ᱵᱟᱝᱢᱟ ᱱᱟᱥᱮᱱᱟᱜ ᱮ ᱛᱷᱟᱯᱟ ᱛᱷᱩᱯᱩ ᱵᱟᱲᱟ ᱠᱮᱫᱮᱭᱟ, ᱱᱚᱝᱠᱟᱱᱟᱜ ᱠᱟᱛᱷᱟ ᱠᱚ ᱢᱮᱱᱚᱜ ᱠᱟᱱᱟ᱾ ᱢᱮᱱᱠᱷᱟᱱ ᱥᱟᱹᱨᱤᱛᱮᱫ ᱵᱟᱲᱟᱭ ᱥᱟᱱᱟ ᱠᱚᱣᱟ ᱫᱤᱥᱚᱢ ᱦᱚᱲ, ᱪᱮᱫ ᱨᱮᱵᱮᱱ ᱪᱮᱠᱟᱣ ᱟᱠᱟᱱᱟ? ᱠᱩᱱᱤᱛᱟᱣᱟᱜ ᱡᱟᱦᱟᱸ ᱮᱞᱤᱜᱮᱥᱚᱱ ᱪᱮᱛᱟᱱ ᱨᱮ ᱟᱢ ᱪᱮᱫ ᱞᱮᱠᱟᱱ ᱠᱟᱛᱷᱟᱢ ᱨᱚᱲ ᱛᱟᱵᱚᱱᱟ? ᱦᱮᱸ, ᱟᱹᱞᱤᱧᱟᱜ ᱵᱟᱯᱞᱟ ᱫᱚ ᱟᱞᱮᱭᱟᱜ ᱵᱟᱯᱞᱟ ᱫᱚ ᱦᱩᱭ ᱞᱮᱱᱟ ᱵᱟᱹᱦᱩ ᱧᱮᱞ ᱢᱮᱱᱛᱮᱜᱮ ᱥᱮᱱ ᱞᱮᱱᱟ ᱠᱚ᱾ ᱡᱚᱠᱷᱚᱱ ᱚᱸᱰᱮ ᱥᱮᱱ ᱦᱩᱭᱱᱟ ᱡᱩᱞᱩᱰᱤ ᱟᱛᱳ, ᱧᱮᱞ ᱠᱮᱫᱮᱭᱟᱹᱧ ᱡᱮ ᱱᱚᱰᱮ ᱢᱤᱫᱴᱮᱱ ᱠᱩᱲᱤ ᱜᱤᱫᱽᱨᱟᱹ ᱢᱮᱱᱟᱭ, ᱛᱟᱦᱞᱮ ᱢᱚᱴᱟᱢᱩᱴᱤ ᱱᱩᱭ ᱫᱚ ᱴᱷᱤᱠ ᱜᱮ ᱦᱟᱸᱜ, ᱵᱟᱹᱦᱩ ᱞᱮᱠᱟᱱ ᱴᱷᱤᱠ ᱜᱮ ᱦᱟᱸᱜ ᱱᱩᱭ ᱫᱚ ᱡᱩᱛᱩᱜᱼᱟᱭ᱾ ᱛᱟᱦᱞᱮ ᱚᱱᱟ ᱵᱷᱟᱵᱽᱛᱮ ᱩᱱᱠᱩ ᱤᱭᱟᱹ ᱠᱩᱞ ᱦᱩᱭ ᱞᱮᱱᱟ, ᱩᱱᱠᱩ ᱜᱷᱚᱴᱚᱠ ᱠᱩᱞ ᱯᱚᱨ ᱚᱸᱰᱮ ᱠᱚ ᱢᱮᱱ ᱠᱮᱫᱟ ᱠᱚ, "ᱛᱟᱦᱞᱮ ᱜᱤᱫᱽᱨᱟᱹ ᱪᱤᱠᱟᱹᱭ ᱛᱟᱦᱮᱱᱟ?" ᱩᱱᱠᱩ ᱠᱚ ᱢᱮᱱ ᱠᱮᱫᱟ ᱠᱚ ᱡᱮ, "ᱵᱟᱝ, ᱜᱤᱫᱽᱨᱟᱹ ᱫᱚ ᱵᱮᱠᱟᱨ ᱜᱮᱭᱟᱭ, ᱛᱟᱦᱞᱮ ᱱᱩᱭ ᱴᱷᱮᱱ ᱫᱚ ᱵᱟᱞᱮ ᱮᱢᱚᱜᱼᱟ᱾" ᱜᱷᱚᱴᱚᱠ ᱤᱧ ᱴᱷᱮᱱ ᱱᱚᱰᱮ ᱦᱮᱡ ᱠᱟᱛᱮ ᱢᱮᱱ ᱠᱮᱫᱟ ᱡᱮ, "ᱵᱟᱝ, ᱩᱱᱠᱩ ᱫᱚ ᱱᱚᱝᱠᱟ ᱠᱟᱛᱷᱟ ᱠᱚ ᱢᱮᱱ ᱫᱟᱠᱚ ᱡᱮ ᱜᱤᱫᱽᱨᱟᱹ ᱫᱚ ᱵᱮᱠᱟᱨ ᱜᱮᱭᱟᱭ, ᱯᱷᱟᱞᱛᱩ ᱵᱮᱠᱟᱨ ᱜᱤᱫᱽᱨᱟᱹ ᱴᱷᱮᱱ ᱟᱞᱮ ᱫᱚ ᱵᱟᱞᱮ ᱮᱢᱚᱜᱼᱟ᱾" ᱴᱷᱤᱠ ᱟᱪᱷᱮ, ᱚᱱᱠᱟ ᱵᱷᱟᱵᱽᱛᱮ ᱡᱚᱠᱷᱚᱱ ᱤᱧ ᱵᱩᱡᱷᱟᱹᱣ ᱠᱤᱫᱟᱹᱧ ᱡᱮ ᱛᱟᱦᱞᱮ ᱱᱩᱠᱩ ᱫᱚ ᱵᱟᱝ ᱠᱚ ᱮᱢᱟ ᱠᱚᱣᱟ, ᱤᱧ ᱫᱚ ᱵᱮᱠᱟᱨ ᱡᱮᱦᱮᱛᱩ, ᱛᱟᱦᱞᱮ ᱮᱴᱟᱜ ᱥᱮᱫ ᱫᱚ ᱧᱮᱞ ᱫᱷᱟᱱᱫᱟ ᱞᱟᱜᱟᱣ ᱤᱧ ᱠᱟᱱᱟ᱾ ᱪᱮᱫᱟᱜ ᱥᱮ ᱚᱲᱟᱜ ᱨᱮᱦᱚᱸ ᱠᱤᱪᱷᱩ ᱠᱟᱹᱢᱤ ᱫᱟᱹᱢᱤ ᱥᱚᱢᱵᱚᱱᱫᱷᱮ ᱦᱚᱲ ᱫᱚᱨᱠᱟᱨ ᱜᱮ, ᱤᱥᱤᱱ ᱵᱟᱥᱟᱝ, ᱚᱱᱟ ᱠᱟᱨᱚᱱ ᱛᱮ᱾ ᱚᱱᱠᱟ ᱜᱮ ᱤᱧ ᱜᱚᱴᱟ ᱫᱤᱱᱤᱧ ᱯᱟᱸᱡᱟ ᱵᱟᱲᱟᱭᱮᱫ ᱠᱚ ᱛᱟᱦᱮᱱᱟ ᱥᱮᱭ ᱥᱚᱢᱚᱭ ᱵᱟᱹᱦᱩ᱾ ᱚᱱᱟ ᱦᱤᱥᱟᱹᱵ ᱨᱮ ᱦᱚᱴᱟᱛ ᱜᱮ ᱟᱰᱟ ᱨᱮ ᱫᱮᱠᱷᱟᱣ ᱦᱩᱭ ᱞᱮᱱᱟ᱾ ᱟᱫᱚ ᱤᱧ ᱦᱚᱧ ᱢᱚᱱᱮᱭᱮᱫᱟᱹᱧ ᱡᱮ ᱱᱩᱭ ᱫᱚ ᱵᱟᱹᱦᱩ ᱧᱮᱞ ᱢᱮᱱᱛᱮᱧ ᱥᱮᱱ ᱞᱮᱱᱟᱹᱧ, ᱟᱫᱚ ᱱᱩᱭ ᱠᱩᱲᱤ ᱜᱤᱫᱽᱨᱟᱹ ᱠᱟᱱᱟᱭ᱾ ᱚᱱᱟ ᱦᱤᱥᱟᱹᱵ ᱨᱮ ᱡᱚᱠᱷᱚᱱ ᱧᱮᱞ ᱠᱤᱫᱤᱧᱟᱭ ᱡᱮ ᱱᱩᱭ ᱫᱚ ᱵᱤᱨᱟᱴ ᱯᱷᱤᱴᱯᱷᱟᱴ ᱧᱮᱞᱚᱜ ᱠᱟᱱ ᱫᱚ, ᱤᱧ ᱫᱚ ᱥᱚᱵ ᱥᱚᱢᱚᱭ ᱢᱚᱴᱚᱨ ᱥᱟᱭᱠᱮᱞ ᱪᱟᱹᱞᱩ, ᱯᱷᱤᱴᱯᱷᱟᱴ ᱧᱮᱞᱚᱜ ᱠᱟᱱ ᱫᱚ, ᱚᱱᱠᱟ ᱵᱷᱟᱵᱽᱛᱮ ᱩᱱᱤ ᱫᱚ ᱤᱧ ᱥᱚᱸᱜᱮ ᱡᱳᱜᱟᱡᱳᱜᱽ ᱨᱮᱱᱟᱜ ᱵᱮᱵᱚᱥᱛᱷᱟ ᱠᱮᱫᱟᱭ᱾ ᱛᱟᱦᱞᱮ ᱚᱱᱠᱟ ᱯᱨᱟᱭ ᱢᱟᱡᱷᱮ ᱢᱚᱫᱽᱫᱷᱮ ᱢᱟᱨᱠᱮᱴ ᱪᱟᱞᱟᱜ ᱠᱟᱱ ᱛᱟᱦᱮᱱ ᱜᱮᱭᱟ ᱤᱧ ᱦᱚᱸ, ᱩᱱᱤ ᱦᱚᱭᱛᱳ ᱦᱤᱡᱩᱜ ᱠᱟᱱ ᱛᱟᱦᱮᱱᱟ᱾ ᱚᱱᱠᱟ ᱚᱱᱠᱟᱛᱮ ᱦᱚᱭᱛᱳ ᱢᱟᱨᱠᱮᱴ ᱫᱮᱠᱷᱟ ᱦᱩᱭᱩᱜ ᱠᱟᱱ ᱛᱟᱦᱮᱱᱟ, ᱦᱚᱲ ᱠᱚ ᱫᱮᱠᱷᱟ ᱦᱩᱭᱩᱜ ᱠᱟᱱ ᱛᱟᱦᱮᱱᱟ᱾ ᱚᱱᱟ ᱵᱷᱟᱵᱽᱛᱮ ᱢᱤᱫ ᱫᱤᱱ ᱤᱧ ᱡᱩᱞᱩᱰᱤ ᱟᱹᱛᱩᱧ ᱥᱮᱱ ᱞᱮᱱᱟ, ᱱᱤᱝᱠᱟᱹ ᱜᱮ ᱫᱟᱬᱟ ᱵᱟᱲᱟᱭ ᱥᱮᱱ ᱞᱮᱱᱟ᱾ ᱫᱟᱬᱟ ᱯᱚᱨ ᱩᱱᱤ ᱫᱚ ᱞᱟᱹᱭ ᱟᱠᱚ ᱠᱟᱱᱟᱭ ᱡᱮ ᱱᱩᱭ ᱜᱤᱫᱽᱨᱟᱹ ᱤᱧ ᱧᱮᱞ ᱦᱮᱡ ᱮᱱᱟ᱾ ᱚᱱᱟ ᱫᱚ ᱤᱧ ᱪᱤᱠᱟᱹᱛᱤᱧ ᱵᱩᱡᱽ ᱠᱤᱫᱟᱹᱧ? ᱤᱧ ᱟᱨ ᱤᱧ ᱨᱮᱱ ᱜᱟᱛᱮ ᱢᱤᱫ ᱫᱤᱱ ᱤᱭᱟᱹ ᱛᱮᱞᱤᱧ ᱪᱟᱞᱟᱜ ᱠᱟᱱᱟ, ᱠᱟᱴ ᱢᱮᱥᱤᱱ᱾ ᱥᱮᱱᱚᱜ ᱥᱮᱱᱚᱜ ᱛᱮ ᱦᱚᱨ ᱨᱮ ᱢᱤᱫᱴᱮᱡ ᱠᱩᱲᱤ ᱜᱤᱫᱽᱨᱟᱹ ᱥᱟᱭᱠᱮᱞ ᱛᱮ ᱥᱠᱩᱞ ᱪᱟᱞᱟᱜ ᱠᱟᱱ ᱛᱟᱦᱮᱸᱱᱟ᱾ ᱩᱱᱤ ᱠᱩᱲᱤ ᱜᱤᱫᱽᱨᱟᱹ ᱧᱩᱛᱩᱢ ᱦᱩᱭᱩᱜ ᱛᱟᱭᱟ ᱱᱤᱭᱚᱛᱤ, ᱱᱤᱭᱚᱛᱤ ᱵᱮᱥᱨᱟ᱾ ᱟᱫᱚ ᱩᱱᱤᱭᱟᱜ ᱥᱟᱭᱠᱮᱞ ᱨᱮ ᱚᱸᱰᱮ ᱩᱨᱢᱤ ᱵᱚᱞᱚ ᱞᱮᱱ ᱛᱟᱭᱟ᱾ ᱵᱚᱞᱚ ᱯᱚᱨ ᱡᱚᱠᱷᱚᱱ ᱩᱱᱤ ᱵᱟᱭ ᱪᱷᱟᱲᱟᱣ ᱫᱟᱲᱮ ᱠᱟᱫᱟᱭ, ᱛᱚᱠᱷᱚᱱ ᱢᱮᱱᱫᱟᱭ, "দাদা, একটু সাহায্য করে দেবে?" ᱤᱧᱨᱮᱱ ᱜᱟᱛᱮ ᱥᱩᱡᱤᱛ ᱢᱮᱱᱫᱟᱭ, "ᱮᱨᱮ, একটা ছেলে স্কুল যাচ্ছে, তাহলে দে সাহায্য করি।" ᱚᱱᱠᱟ ᱵᱷᱟᱵᱽᱛᱮ ᱩᱱᱤᱭᱟᱜ ᱩᱰᱤ ᱞᱤᱧ ᱪᱟᱠᱟ ᱠᱷᱚᱱ ᱞᱤᱧ ᱚᱪᱚᱜ ᱠᱮᱫᱟ, ᱯᱷᱟᱸᱥᱟᱣ ᱡᱟᱦᱟᱸ ᱛᱟᱦᱮᱸ ᱠᱟᱱᱟ᱾ ᱛᱟᱨᱯᱚᱨᱮ ᱩᱱᱤ ᱠᱩᱲᱤ ᱜᱤᱫᱽᱨᱟᱹᱭ ᱢᱮᱱᱫᱟᱭ ᱡᱮ, "ᱫᱟᱫᱟ, ᱟᱵᱮᱱᱟᱜ ᱚᱲᱟᱜ ᱫᱚ ᱚᱠᱟᱨᱮ ᱠᱟᱱ ᱛᱟᱵᱮᱱᱟ?" ᱟᱫᱚᱧ ᱢᱮᱱᱫᱟᱹᱧ, "ᱤᱧᱟᱹᱜ ᱚᱲᱟᱜ ᱫᱚ ᱥᱳᱱᱟᱡᱩᱨᱤ᱾" ᱛᱚᱠᱷᱚᱱ ᱩᱱᱤ ᱵᱩᱡᱽ ᱠᱮᱫᱟᱭ, ᱩᱱᱤ ᱵᱩᱡᱽ ᱠᱮᱫᱟᱭ ᱡᱮ ᱛᱟᱦᱞᱮ ᱱᱩᱭ ᱜᱤᱫᱽᱨᱟᱹ ᱜᱮ ᱢᱚᱱᱮ ᱦᱚᱭ ᱡᱮ ᱱᱩᱭ ᱫᱚ ᱧᱮᱞ ᱫᱚᱭ ᱦᱮᱡ ᱞᱮᱱᱟᱭ᱾ ᱚᱱᱠᱟ ᱵᱷᱟᱵᱽᱛᱮ ᱫᱮᱠᱷᱟ ᱦᱩᱭᱱᱟ, ᱜᱟᱞᱢᱟᱨᱟᱣ ᱦᱩᱭᱱᱟ, ᱚᱱᱟ ᱩᱰᱱᱤᱧ ᱚᱪᱚᱜ ᱠᱟᱜ ᱛᱟᱭᱟᱹᱧ, ᱩᱱᱤ ᱥᱠᱩᱞᱮ ᱥᱮᱱ ᱞᱮᱱᱟᱭ, ᱟᱞᱮ ᱦᱚᱸᱞᱮ ᱪᱟᱞᱟᱣ ᱞᱮᱱᱟ᱾ ᱯᱷᱤᱨ ᱫᱚᱥᱨᱟ ᱫᱤᱱ ᱢᱟᱨᱠᱮᱴ ᱥᱮᱱ ᱦᱩᱭ ᱠᱟᱱᱟ, ᱩᱱᱠᱤᱱ ᱵᱟᱱᱟ ᱦᱚᱲ ᱢᱟᱨᱠᱮᱴ ᱠᱤᱱ ᱥᱮᱱ ᱞᱮᱱᱟ, ᱟᱹᱞᱤᱧ ᱦᱚᱸ ᱱᱚᱛᱮ ᱠᱷᱚᱱ ᱢᱟᱨᱠᱮᱴ ᱞᱤᱧ ᱥᱮᱱ ᱞᱮᱱᱟ ᱵᱟᱱᱟ ᱦᱚᱲ᱾ ᱮᱨᱯᱚᱨ ᱩᱱᱤ ᱠᱩᱲᱤ ᱜᱤᱫᱽᱨᱟᱹᱭ ᱢᱮᱱᱫᱟᱭ, ᱩᱱᱤᱴᱟᱜ ᱱᱤᱭᱚᱛᱤᱭ ᱢᱮᱱ ᱦᱚᱪᱚᱭᱮᱫᱟᱭ ᱡᱮ, "ᱫᱟᱫᱟ, ᱛᱳᱢᱟᱨ ᱱᱟᱢᱵᱟᱨᱴᱟ ᱫᱮᱵᱮ?" ᱟᱫᱚ ᱢᱮᱱᱫᱟ, "ᱪᱮᱫ number?" "Phone number." "Phone number ᱪᱤᱠᱟᱹᱭᱟᱢ? ᱪᱟ ᱫᱚᱨᱠᱟᱨ ᱢᱮᱱᱟᱜᱼᱟ?" ᱟᱫᱚᱧ ᱢᱮᱱ ᱠᱮᱫᱟ, "ᱵᱟᱝ, ᱤᱧ ᱫᱚ ᱱᱟᱢᱵᱟᱨ ᱠᱚᱫᱚ ᱵᱟᱹᱧ ᱮᱢᱟ᱾" ᱚᱱᱠᱟ ᱫᱚ ᱵᱟᱨ ᱵᱟᱨ ᱨᱤᱠᱩᱭᱮᱥᱴ ᱠᱮᱫᱤᱧᱟᱭ, "ᱱᱟᱢᱵᱟᱨ ᱮᱢᱟ ᱫᱤᱧ, ᱤᱧᱟᱹᱜ ᱯᱷᱳᱱ ᱱᱟᱢᱵᱟᱨ᱾" ᱤᱱᱟᱹ ᱯᱚᱨ ᱚᱱᱟ ᱯᱷᱳᱱ ᱱᱟᱢᱵᱟᱨ ᱫᱚ ᱱᱩᱭ ᱡᱟᱦᱟᱸᱭ ᱵᱟᱹᱵᱩ ᱢᱮᱱᱛᱮ ᱧᱮᱞᱤᱧ ᱥᱮᱱ ᱞᱮᱱᱟᱹᱧ, ᱩᱱᱤ ᱱᱟᱢᱵᱟᱨ ᱮ ᱦᱟᱛᱟᱣ ᱠᱟᱫᱟᱭ᱾ ᱦᱟᱛᱟᱣ ᱯᱚᱨ ᱩᱱᱤ ᱤᱧ ᱴᱷᱮᱱ ᱯᱷᱳᱱ ᱞᱮᱫᱟᱭ᱾ ᱟᱫᱚ ᱡᱚᱠᱷᱚᱱ ᱯᱷᱳᱱ ᱞᱮᱫᱟᱭ, ᱯᱷᱳᱱ ᱯᱷᱳᱱ ᱛᱮ ᱚᱱᱠᱟ ᱜᱮ ᱴᱷᱤᱠ ᱜᱮ ᱜᱟᱞᱢᱟᱨᱟᱣ ᱪᱟᱹᱞᱩᱜ ᱠᱟᱱ ᱛᱟᱦᱮᱱᱟ᱾ ᱢᱚᱴᱟᱢᱩᱴᱤ ᱢᱤᱫ ᱪᱟᱸᱫᱳ ᱞᱮᱠᱟ ᱜᱟᱞᱢᱟᱨᱟᱣ ᱦᱩᱭᱱᱟ᱾ ᱜᱟᱞᱢᱟᱨᱟᱣ ᱯᱚᱨ ᱵᱟᱹᱦᱩ ᱧᱮᱞᱛᱮ ᱵᱟᱜᱟᱣ ᱦᱩᱭ ᱞᱮᱱᱟ, ᱠᱤᱱᱛᱩ ᱢᱤᱫᱴᱮᱡ ᱚᱱᱟ ᱜᱟᱞᱢᱟᱨᱟᱣ ᱵᱷᱟᱵᱽᱛᱮ ᱢᱤᱫᱴᱮᱡ ᱥᱟᱹᱜᱟᱹᱭ ᱵᱮᱱᱟᱣ ᱮᱱᱟ᱾ ᱵᱮᱱᱟᱣ ᱯᱚᱨ ᱩᱱᱤ ᱠᱩᱲᱤ ᱜᱤᱫᱽᱨᱟᱹᱭ ᱢᱮᱱᱫᱟᱭ ᱡᱮ, "ᱛᱟᱦᱞᱮ ᱤᱧ ᱟᱢ ᱴᱷᱮᱱ ᱪᱟᱞᱟᱜᱼᱟ᱾" ᱟᱫᱚ ᱢᱮᱱᱫᱟᱹᱧ, ᱟᱯᱮ ᱚᱲᱟᱜ ᱠᱚ ᱢᱮᱱ ᱠᱮᱫᱟ ᱠᱚ ᱡᱮ, "ᱟᱞᱮ ᱫᱚ ᱵᱮᱠᱟᱨ ᱜᱤᱫᱽᱨᱟᱹ ᱥᱚᱸᱜᱮ ᱵᱟᱞᱮ ᱯᱮᱲᱟᱜᱼᱟ, ᱟᱨ ᱪᱤᱠᱟᱹᱛᱮᱢ ᱢᱮᱱᱫᱟᱢ ᱡᱮ ᱵᱮᱠᱟᱨ ᱜᱤᱫᱽᱨᱟᱹ ᱴᱷᱮᱱ ᱪᱟᱞᱟᱜ ᱤᱧ?" ᱟᱨ ᱢᱮᱱᱫᱟ, "ᱵᱟᱝ, ᱟᱢᱟᱜ ᱵᱮᱵᱚᱦᱟᱨ ᱥᱚᱵᱷᱟᱵ ᱠᱷᱩᱵ ᱵᱷᱟᱜᱮ᱾" ᱟᱫᱚ ᱢᱮᱱᱫᱟᱹᱧ, "ᱛᱟᱦᱞᱮ ᱟᱢᱜᱮ ᱵᱩᱡᱽ ᱡᱚᱱᱚᱜ ᱢᱮ, ᱦᱤᱡᱩᱜ ᱟᱢ ᱥᱮ ᱵᱟᱢ ᱦᱤᱡᱩᱜ, ᱤᱧ ᱥᱚᱸᱜᱮ ᱦᱤᱡᱩᱜ ᱟᱢ ᱥᱮ ᱵᱟᱢ ᱦᱤᱡᱩᱜ, ᱟᱢᱜᱮ ᱵᱩᱡᱽ ᱡᱚᱱᱚᱜ ᱢᱮ᱾" ᱚᱱᱠᱟ ᱚᱱᱠᱟᱛᱮ ᱯᱨᱟᱭ 1 ᱢᱟᱥ ᱦᱩᱭᱱᱟ᱾ 1 ᱢᱟᱥ ᱯᱚᱨ ᱡᱚᱠᱷᱚᱱ ᱦᱚᱭᱛᱳ ᱯᱷᱟᱹᱜᱩᱱ ᱵᱚᱸᱜᱟ ᱦᱚᱭᱛᱳ ᱤᱧ ᱦᱚᱸ ᱱᱚᱛᱮ ᱵᱟᱹᱦᱩᱧ ᱧᱟᱢ ᱠᱮᱫ ᱠᱚᱣᱟᱧ, ᱢᱟᱱᱮ ᱱᱚᱝᱠᱟ ᱧᱮᱞ ᱧᱮᱯᱮᱞ ᱦᱩᱭᱱᱟ᱾ ᱤᱱᱟᱹ ᱯᱚᱨ ᱦᱚᱴᱟᱛ ᱜᱮ ᱤᱧ ᱵᱟᱝ ᱯᱷᱳᱱ ᱠᱟᱛᱮ ᱰᱟᱭᱨᱮᱠᱴ ᱤᱧ ᱴᱷᱮᱱ ᱦᱮᱡ ᱮᱱᱟ᱾ ᱤᱧ ᱫᱚ ᱵᱟᱹᱧ ᱵᱟᱲᱟᱭᱟ ᱡᱮ ᱱᱩᱭ ᱠᱩᱲᱤ ᱜᱤᱫᱽᱨᱟᱹ ᱤᱧ ᱴᱷᱮᱱ ᱵᱟᱹᱦᱩ ᱨᱩᱯ ᱛᱮ ᱦᱤᱡᱩᱜᱼᱟᱭ ᱢᱮᱱᱛᱮ, ᱤᱧ ᱫᱚ ᱵᱟᱹᱧ ᱵᱟᱲᱟᱭ ᱠᱟᱱ ᱛᱟᱦᱮᱸᱫ᱾ ᱛᱟᱦᱞᱮ ᱟᱞᱮᱭᱟᱜ ᱚᱲᱟᱜ ᱨᱮ ᱠᱟᱹᱢᱤ ᱪᱟᱹᱞᱩᱜ ᱠᱟᱱ ᱛᱟᱞᱮᱭᱟ, ᱯᱞᱟᱥᱴᱟᱨ ᱪᱟᱹᱞᱩᱜ ᱠᱟᱱ ᱛᱟᱞᱮᱭᱟ᱾ ᱤᱧ ᱫᱚ ᱯᱞᱟᱥᱴᱟᱨ ᱢᱤᱥᱛᱨᱤ ᱥᱚᱸᱜᱮ ᱠᱟᱹᱢᱤᱭᱮᱫ ᱛᱟᱦᱮᱱᱤᱧ᱾ ᱦᱚᱴᱟᱛ ᱜᱮ ᱢᱚᱴᱟᱢᱩᱴᱤ ᱯᱷᱟᱹᱜᱩᱱ ᱵᱚᱸᱜᱟ, ᱯᱷᱟᱹᱜᱩᱱ ᱵᱚᱸᱜᱟ ᱫᱤᱱ ᱛᱟᱦᱮᱸ ᱠᱟᱱᱟ, ᱦᱚᱴᱟᱛ ᱜᱮ ᱠᱤᱱᱛᱩ ᱤᱧ ᱴᱷᱮᱡ ᱦᱮᱡ ᱮᱱᱟᱭ᱾ ᱦᱮᱡ ᱯᱚᱨ ᱤᱧ ᱫᱚ ᱵᱟᱲᱜᱮ ᱥᱮᱫ ᱨᱮ ᱯᱞᱟᱥᱴᱟᱨ ᱠᱟᱹᱢᱤᱭᱮᱫᱟᱹᱧ ᱢᱤᱥᱛᱨᱤ ᱥᱟᱶ ᱞᱮᱵᱟᱨ᱾ ᱤᱧ ᱜᱚᱭ ᱢᱮᱱᱫᱟᱭ, "ᱮᱭᱟ, ᱛᱟᱦᱚᱞᱮ ᱚᱠᱚᱭ ᱢᱤᱫᱴᱮᱡ ᱢᱮᱰᱟᱢ ᱦᱮᱡ ᱠᱟᱱᱟᱭ, ᱛᱟᱦᱚᱞᱮ ᱡᱟᱦᱟᱸ ᱪᱮᱫ ᱚᱞ ᱢᱚᱞ ᱦᱩᱭᱩᱜ ᱥᱮ ᱪᱮᱫ, ᱟᱫᱚ ᱮᱠᱴᱩ ᱞᱟᱹᱭᱟᱭ ᱢᱮ᱾" ᱟᱫᱚ ᱢᱮᱱᱫᱟᱹᱧ, "ᱦᱟᱯᱮ ᱱᱤᱭᱟᱹ ᱠᱟᱹᱢᱤ ᱥᱟᱹᱛ ᱞᱮᱱ ᱜᱮ, ᱟᱹᱨᱩᱵ ᱯᱚᱨᱮ ᱛᱟᱨᱯᱚᱨ ᱪᱟᱞᱟᱜ ᱟᱹᱧ᱾ ᱚᱠᱚᱭ ᱢᱮᱰᱟᱢ ᱠᱟᱱ ᱪᱚ?" ᱤᱧ ᱫᱚ ᱵᱟᱹᱧ ᱥᱮᱱ ᱞᱮᱱᱟᱹᱧ᱾ ᱯᱷᱤᱨ ᱟᱨᱚ ᱠᱚ ᱢᱤᱛᱟᱹᱧ ᱠᱟᱱᱟ, "ᱫᱩ, ᱫᱩ, ᱡᱚᱞᱫᱤ ᱢᱚᱞᱫᱤ ᱞᱟᱹᱭᱟᱭ ᱢᱮ, ᱟᱨᱦᱚᱸ ᱛᱚ ᱮᱴᱟᱜ ᱥᱮᱫ ᱪᱟᱞᱟᱜᱼᱟᱭ᱾" ᱡᱚᱠᱷᱚᱱᱤᱧ ᱟᱹᱨᱩᱵ ᱵᱟᱲᱟ ᱠᱟᱛᱮ ᱧᱮᱞᱮ ᱠᱟᱹᱱᱟᱹᱧ ᱡᱮ ᱩᱱᱤ ᱫᱚ ᱩᱱᱤ ᱠᱩᱲᱤ ᱜᱤᱫᱽᱨᱟᱹ ᱠᱟᱱᱟᱭ, ᱟᱫᱚ ᱤᱧ ᱫᱚ ᱵᱟᱹᱧ ᱵᱚᱞᱚᱜ ᱠᱟᱱᱟ ᱚᱲᱟᱜ, ᱤᱧ ᱫᱚ ᱵᱚᱛᱚᱨᱚᱜ ᱠᱟᱹᱱᱟᱹᱧ᱾ ᱚᱲᱟᱜ ᱦᱚᱲ ᱪᱮᱫ ᱤᱧ ᱢᱮᱛᱟ ᱠᱚᱣᱟ ᱡᱮ ᱱᱩᱭ ᱫᱚ ᱚᱠᱚᱭ ᱠᱟᱱᱟᱭ ᱢᱮᱱᱛᱮ? ᱢᱚᱴᱟᱢᱩᱴᱤ ᱧᱮᱞ ᱠᱟᱛᱮ ᱤᱧ ᱫᱚ ᱵᱟᱦᱨᱮ ᱨᱮᱜᱮ 1 ᱜᱷᱚᱱᱴᱟ ᱞᱟᱹᱜᱤᱫ ᱵᱟᱦᱨᱮ ᱨᱮᱧ ᱛᱟᱦᱮᱸ ᱠᱟᱱᱟ, ᱠᱤᱱᱛᱩ ᱚᱲᱟᱜ ᱵᱟᱹᱧ ᱵᱚᱞᱚ ᱟᱠᱟᱱᱟ᱾ ᱩᱱᱤ ᱠᱩᱲᱤ ᱜᱤᱫᱽᱨᱟᱹ ᱫᱚ ᱚᱲᱟᱜ ᱨᱮᱜᱮ ᱛᱟᱦᱮᱸ ᱠᱟᱱᱟᱭ, ᱫᱩᱲᱩᱵ ᱛᱟᱦᱮᱸ ᱞᱮᱱᱟᱭ᱾ ᱫᱩᱲᱩᱵ ᱯᱚᱨ ᱤᱧ ᱴᱷᱮᱡ ᱦᱮᱡ ᱮᱱᱟᱭ ᱵᱟᱲᱜᱮ᱾ ᱛᱚᱠᱷᱚᱱ ᱤᱧ ᱦᱚᱸ ᱟᱫᱚ ᱩᱱᱤ ᱥᱟᱶ ᱚᱲᱟᱜ ᱤᱧ ᱦᱮᱡ ᱤᱧ, ᱫᱩᱲᱩᱵ ᱮᱱᱟᱹᱧ᱾ ᱫᱩᱲᱩᱵ ᱯᱚᱨ ᱥᱮᱭ ᱥᱚᱢᱚᱭ ᱫᱚ ᱡᱚᱢ ᱚᱠᱛᱚ ᱴᱟᱭᱤᱢ ᱛᱟᱦᱮᱸ ᱠᱟᱱᱟ ᱢᱚᱴᱟᱢᱩᱴᱤ 12ᱴᱟ 1ᱴᱟ᱾ ᱟᱫᱚ ᱵᱟᱱᱟ ᱦᱚᱲ ᱜᱮᱞᱤᱧ ᱡᱚᱢ ᱠᱮᱫᱟ, ᱫᱟᱠᱟ ᱞᱤᱧ ᱡᱚᱢ ᱠᱮᱫᱟ᱾ ᱫᱟᱠᱟ ᱡᱚᱢ ᱯᱚᱨ ᱩᱱᱤ ᱢᱮᱱᱫᱟ, "ᱤᱧ ᱫᱚ ᱚᱲᱟᱜ ᱠᱷᱚᱡ ᱩᱰᱩᱠ ᱦᱮᱡ ᱠᱟᱹᱱᱟᱹᱧ, ᱤᱧ ᱫᱚ ᱟᱢ ᱴᱷᱮᱡ ᱜᱤᱧ ᱛᱟᱦᱮᱱᱟ, ᱟᱢ ᱜᱮ ᱫᱚᱦᱚ ᱞᱟᱜᱟᱣ ᱢᱮᱭᱟ᱾" ᱤᱧ ᱫᱚ ᱢᱮᱱᱫᱟᱹᱧ, "ᱵᱟᱝ ᱦᱩᱭᱩᱜᱼᱟ ᱱᱤᱭᱟᱹ ᱫᱚ, ᱪᱮᱫᱟᱜ ᱥᱮ ᱤᱧ ᱚᱱᱟ ᱵᱟᱹᱧ ᱵᱟᱲᱟᱭᱟ, ᱚᱲᱟᱜ ᱦᱚᱲ ᱪᱮᱫ ᱠᱚ ᱢᱤᱛᱟᱹᱧᱟ ᱠᱚ, ᱤᱧ ᱫᱚ ᱵᱟᱹᱧ ᱵᱟᱲᱟᱭᱟ᱾" ᱟᱫᱚ ᱤᱧ ᱴᱷᱮᱡ ᱫᱚ ᱦᱚᱭᱛᱳ ᱡᱟᱸᱜᱟ ᱛᱤ ᱥᱟᱵ ᱠᱟᱛᱮ ᱢᱮᱱᱫᱟᱭ, "ᱵᱟᱝ, ᱟᱢ ᱪᱷᱟᱲᱟ ᱤᱧ ᱫᱚ ᱠᱳᱱᱳ ᱜᱮ ᱵᱟᱝ ᱦᱩᱭᱩᱜᱼᱟ, ᱟᱢ ᱜᱮ ᱡᱚᱛᱚ ᱠᱤᱪᱷᱩ, ᱤᱧ ᱡᱚᱛᱚ ᱠᱤᱪᱷᱩ᱾" ᱴᱷᱤᱠ ᱜᱮᱭᱟ, ᱛᱟᱦᱞᱮ ᱚᱱᱠᱟ ᱚᱱᱠᱟ ᱵᱷᱟᱵᱽ ᱛᱤᱧ ᱫᱚᱦᱚ ᱠᱮᱫᱮᱭᱟ᱾ ᱫᱚᱦᱚ ᱯᱚᱨ ᱢᱚᱴᱟᱢᱩᱴᱤ 5 ᱫᱤᱱ ᱯᱚᱨ ᱟᱫᱚ ᱟᱞᱮ ᱫᱚ ᱥᱮ ᱱᱚᱰᱮ ᱫᱚ ᱫᱤᱠᱩ ᱟᱛᱳ ᱥᱮ, ᱛᱟᱦᱞᱮ ᱫᱤᱠᱩ ᱠᱚ ᱢᱮᱱ ᱦᱚᱪᱚᱭ ᱫᱟᱠᱚ ᱡᱮ ᱦᱚᱭᱛᱳ ᱫᱤᱠᱩ ᱠᱚ ᱠᱩᱞᱤᱧ ᱠᱟᱱᱟ, "ᱦᱮᱸ, কে বটে ᱱᱩᱭ ᱫᱚ, এটা কে বটে?" ᱟᱫᱚ ᱢᱮᱱᱫᱟ, "এটা আমার বউ বটে", ᱢᱮᱛᱟ ᱠᱚ ᱠᱟᱹᱱᱟᱹᱧ᱾ তো বউ বটে তো এরকম ওই কি বলে, ওই চুড়িদার পরে ঘুরে বলছে যে, "তুই বাগানে গিয়ে থাকিস আর এরকম?" বলে, "না, না, এটা তো কিছুদিন পর হয়তো বিয়াতে করে নিব, যেহেতু বউ বটে, বউ ভাবে মানিয়ে নিল।" ᱛᱟᱦᱞᱮ ᱚᱲᱟᱜ ᱦᱚᱲ ᱠᱚ ᱢᱮᱱ ᱫᱟᱠᱚ, "ᱛᱟᱦᱞᱮ ᱟᱵᱮᱱ ᱫᱚ ᱠᱟᱥᱤᱯᱩᱨ ᱪᱟᱞᱟᱜ ᱵᱮᱱ, ᱮᱨ ᱵᱟᱯᱞᱟ ᱡᱚᱠᱷᱚᱱ ᱵᱮᱱ ᱦᱚᱭᱛᱳ ᱩᱱᱤ ᱵᱮᱱ ᱥᱤᱸᱫᱩᱨᱟᱭᱟ, ᱥᱮᱭ ᱦᱤᱥᱟᱹᱵ ᱛᱮ ᱛᱟᱦᱞᱮ ᱞᱩᱜᱽᱲᱤ ᱞᱟᱯᱚ ᱟᱹᱜᱩ ᱞᱟᱜᱟᱜᱼᱟ᱾" ᱠᱟᱥᱤᱯᱩᱨ ᱞᱤᱧ ᱥᱮᱱ ᱮᱱᱟ᱾ ᱠᱟᱥᱤᱯᱩᱨ ᱥᱮᱱ ᱠᱟᱛᱮ ᱚᱸᱰᱮ ᱠᱷᱚᱡ ᱞᱩᱜᱽᱲᱤ ᱞᱟᱯᱚ ᱞᱤᱧ ᱟᱹᱜᱩ ᱠᱮᱫᱟ᱾ ᱮᱨᱯᱚᱨ ᱚᱲᱟᱜ ᱦᱚᱲ ᱠᱚ ᱡᱚᱠᱷᱚᱱ ᱟᱹᱞᱤᱧ ᱠᱟᱥᱤᱯᱩᱨ ᱠᱷᱚᱡ ᱞᱤᱧ ᱦᱮᱡ ᱮᱱᱟ, ᱦᱮᱡ ᱠᱟᱛᱮ ᱚᱲᱟᱜ ᱦᱚᱲ ᱠᱚ ᱢᱮᱱ ᱫᱟᱠᱚ ᱡᱮ ᱡᱩᱞᱩᱰ ᱨᱮ ᱟᱡ ᱜᱚ ᱛᱟᱠᱚ ᱠᱚ ᱦᱮᱡ ᱞᱮᱱᱟ ᱠᱚ ᱯᱟᱸᱡᱟ ᱴᱷᱮᱥᱟ, ᱢᱟᱱᱮ ᱧᱮᱞ ᱡᱮ ᱱᱚᱰᱮ ᱢᱮᱱᱟᱭ ᱥᱮ ᱵᱟᱹᱱᱩᱭᱟ ᱦᱮᱡ᱾ ᱛᱟᱦᱞᱮ ᱤᱧ ᱴᱷᱮᱱ ᱦᱚᱭᱛᱳ ᱠᱚ ᱯᱷᱳᱱ ᱠᱟᱫᱟ ᱠᱚ, ᱤᱧ ᱢᱚᱴᱚᱨ ᱥᱟᱭᱠᱮᱞ ᱪᱟᱹᱞᱩᱭᱮᱫ ᱛᱟᱦᱮᱱᱤᱧ, ᱦᱚᱭᱛᱳ ᱵᱟᱹᱧ ᱵᱩᱡᱽ ᱫᱟᱲᱮ ᱠᱟᱫᱟᱧ᱾ ᱤᱱᱟᱹ ᱯᱚᱨ ᱩᱱᱠᱩ ᱫᱚᱠᱚ ᱥᱮᱱ ᱱᱟᱠᱚ, ᱟᱫᱚ ᱱᱩᱭ ᱦᱚᱸᱭ ᱛᱟᱦᱮᱸᱭᱮᱱᱟᱭ᱾ ᱛᱟᱦᱮᱸ ᱯᱚᱨ ᱢᱤᱫ ᱵᱟᱨ ᱫᱤᱱ ᱯᱚᱨ ᱩᱱᱤ ᱥᱤᱸᱫᱩᱨ ᱟᱫᱮᱭᱟ᱾ ᱥᱮᱭ ᱥᱚᱢᱚᱭ ᱫᱚ ᱟᱞᱮ ᱫᱚ ᱥᱳᱞᱳ ᱟᱱᱟ ᱦᱚᱲ ᱫᱚ ᱵᱟᱞᱮ ᱛᱟᱦᱮᱸ ᱠᱟᱱᱟ᱾ ᱛᱟᱦᱞᱮ ᱟᱞᱮ ᱢᱚᱛᱚ ᱜᱮ ᱦᱚᱭᱛᱳ ᱱᱚᱝᱠᱟ ᱚᱲᱟᱜ ᱨᱮ ᱡᱟᱦᱟᱸ ᱛᱤᱱᱟᱹᱜ ᱯᱮᱲᱟ ᱠᱚ ᱢᱮᱱᱟᱜ ᱠᱚᱣᱟ, ᱠᱤᱪᱷᱩ ᱠᱤᱪᱷᱩ ᱰᱟᱠ ᱠᱟᱛᱮ, ᱛᱟᱦᱞᱮ ᱱᱚᱰᱮ ᱜᱮ ᱨᱟᱪᱟ ᱨᱮᱜᱮ ᱫᱩᱲᱩᱵ ᱯᱟᱱᱛᱮ ᱠᱟᱛᱮ ᱥᱤᱸᱫᱩᱨ ᱦᱩᱭᱱᱟ᱾ ᱤᱱᱟᱹ ᱯᱚᱨ ᱵᱟᱹᱦᱩ ᱢᱮᱱᱛᱮ ᱢᱟᱱᱟᱣ ᱦᱩᱭᱱᱟ᱾ ᱢᱟᱱᱟᱣ ᱯᱚᱨ ᱟᱫᱚ ᱩᱱᱤᱭ ᱢᱮᱱ ᱦᱚᱪᱚᱭᱮᱫᱟ, ᱛᱟᱦᱞᱮ ᱤᱧ ᱦᱚᱧ ᱢᱮᱱ ᱦᱚᱪᱚᱭᱮᱫᱟᱹᱧ ᱡᱮ ᱮᱵᱟᱨᱮ ᱦᱚᱭᱛᱳ ᱥᱚᱝᱥᱟᱨ ᱡᱚᱱᱱᱚ, ᱛᱟᱦᱞᱮ ᱛᱚ ᱡᱟᱦᱟᱸ ᱪᱮᱫ ᱠᱟᱹᱢᱤ ᱫᱷᱟᱱᱫᱟ ᱠᱚᱨᱟ ᱞᱟᱜᱟᱜᱼᱟ, ᱵᱟᱵᱟ ᱥᱚᱵ ᱥᱚᱢᱚᱭ ᱫᱚ ᱠᱚᱭᱚᱜ ᱞᱮᱠᱟ ᱵᱟᱝ ᱦᱩᱭᱩᱜᱼᱟ᱾ ᱮᱨ ᱵᱟᱵᱟ, ᱩᱱᱤ ᱫᱚ ᱨᱮᱞ ᱨᱮ ᱠᱟᱹᱢᱤᱭ ᱛᱟᱦᱮᱱᱟ᱾ ᱛᱟᱦᱞᱮ ᱚᱱᱟ ᱦᱤᱥᱟᱹᱵ ᱨᱮᱫᱚ ᱡᱚᱛᱚ ᱠᱤᱪᱷᱩ ᱥᱟᱱᱟᱢ ᱜᱮ ᱪᱟᱹᱞᱩᱜ ᱠᱟᱱ ᱛᱟᱦᱮᱱᱟ᱾ ᱟᱫᱚ ᱤᱧ ᱫᱚ ᱢᱮᱱᱮᱫ ᱛᱟᱦᱮᱱᱤᱧ, ᱛᱟᱦᱞᱮ ᱡᱟᱦᱟᱱ ᱪᱮᱫ ᱵᱮᱵᱽᱥᱟ ᱠᱚᱨᱟᱣ ᱜᱮ ᱞᱟᱜᱟᱣᱤᱧᱟ᱾ ᱚᱱᱟ ᱦᱤᱥᱟᱹᱵ ᱨᱮ ᱤᱧ ᱫᱚ ᱵᱮᱵᱽᱥᱟ ᱢᱮᱱᱛᱮ ᱫᱚ ᱤᱧ ᱫᱚ ᱜᱟᱹᱰᱤ ᱜᱷᱚᱲᱟ ᱟᱹᱰᱤᱧ ᱠᱩᱥᱤᱭᱟᱜ ᱛᱟᱦᱮᱱᱟ, ᱱᱮᱛᱟᱨ ᱦᱚᱸᱧ ᱠᱩᱥᱤᱭᱟᱜ ᱛᱟᱦᱮᱱᱟ᱾ ᱛᱟᱦᱞᱮ ᱢᱚᱱᱮ ᱠᱤᱫᱟᱹᱧ ᱢᱤᱫᱴᱮᱡ ᱜᱟᱹᱰᱤᱧ ᱦᱟᱛᱟᱣᱟ, ᱢᱤᱫᱴᱮᱡ ᱴᱨᱟᱠᱴᱚᱨ ᱤᱧ ᱦᱟᱛᱟᱣ ᱠᱮᱫᱟ᱾ ᱴᱨᱟᱠᱴᱚᱨ ᱫᱚ ᱱᱤᱭᱟᱹ ᱠᱟᱨᱚᱱ ᱛᱤᱧ ᱦᱟᱛᱟᱣ ᱠᱮᱫᱟ, ᱡᱮᱦᱮᱛᱩ ᱟᱞᱮᱭᱟᱜ ᱪᱟᱥ ᱦᱚᱸ ᱢᱚᱴᱟᱢᱩᱴᱤ ᱰᱷᱮᱨ ᱜᱮ ᱢᱮᱱᱟᱜ ᱛᱟᱞᱮᱭᱟ, ᱪᱟᱥ ᱠᱚᱦᱚᱸ ᱰᱷᱮᱨ ᱢᱮᱱᱟᱜᱼᱟ᱾ ᱟᱨ ᱴᱨᱟᱠᱴᱚᱨ ᱫᱚ ᱮᱢᱚᱱ ᱢᱤᱫᱴᱮᱡ ᱜᱟᱹᱰᱤ ᱠᱟᱱᱟ ᱡᱮ ᱩᱱᱤ ᱫᱚ ᱥᱟᱨᱟ ᱵᱚᱪᱷᱚᱨ ᱦᱟᱱᱟ ᱱᱚᱣᱟᱭ ᱠᱟᱹᱢᱤᱭ ᱜᱮᱭᱟ, ᱫᱩᱲᱩᱵ ᱵᱟᱝ ᱛᱟᱦᱮᱱᱟ᱾ ᱚᱱᱟ ᱦᱚᱛᱮᱡ ᱛᱮ ᱴᱨᱟᱠᱴᱚᱨ ᱦᱟᱛᱟᱣ ᱦᱩᱭᱱᱟ᱾ ᱴᱨᱟᱠᱴᱚᱨ ᱦᱟᱛᱟᱣ ᱯᱚᱨ ᱛᱟᱦᱞᱮ ᱤᱧ ᱫᱚ ᱠᱟᱹᱢᱤ ᱫᱷᱟᱱᱫᱟ ᱨᱮ ᱥᱚᱵᱪᱮᱭᱮ ᱵᱮᱥᱴ ᱤᱧ ᱛᱟᱦᱮᱱ ᱠᱟᱱ ᱛᱟᱦᱮᱸᱱᱟ᱾ ᱤᱱᱟᱹ ᱯᱚᱨᱮ ᱮᱵᱟᱨᱮ ᱱᱟᱣᱟ ᱱᱟᱣᱟ ᱜᱟᱹᱰᱤ, ᱤᱭᱟᱹ ᱦᱚᱸ ᱢᱤᱫᱴᱮᱱ ᱤᱱᱴᱟᱨᱮᱥᱴ, ᱜᱟᱹᱰᱤ ᱤᱱᱴᱟᱨᱮᱥᱴ᱾ ᱤᱧ ᱦᱚᱸ ᱠᱚ ᱦᱚᱲ ᱠᱚ ᱢᱟᱱᱟᱧ ᱠᱟᱱᱟ ᱡᱮ ᱱᱩᱭ ᱜᱮ ᱢᱟᱹᱞᱤᱠ, ᱠᱚᱢ ᱵᱚᱭᱚᱥ ᱨᱮᱱ ᱢᱟᱹᱞᱤᱠ᱾ ᱚᱱᱠᱟ ᱵᱷᱟᱵᱛᱮ ᱥᱮᱭ ᱵᱷᱟᱵᱛᱮ ᱤᱧ ᱫᱚ ᱜᱚᱴᱟ ᱫᱩᱱᱤᱭᱟᱹ ᱡᱚᱠᱷᱚᱱ ᱜᱟᱹᱰᱤᱧ ᱪᱟᱹᱞᱩᱭᱟᱹᱧ, ᱚᱱᱟ ᱵᱷᱟᱵ ᱛᱮᱫᱚ ᱤᱧ ᱫᱚ ᱢᱤᱫᱴᱮᱡ ᱪᱮᱱ ᱛᱚ ᱠᱚᱨᱟᱣ ᱞᱟᱜᱟᱣᱤᱧᱟᱹ, ᱡᱮᱦᱮᱛᱩ ᱩᱱᱟᱹᱜ ᱰᱷᱮᱨ ᱜᱟᱹᱰᱤ᱾ ᱮᱭᱵᱟᱨᱮ ᱦᱮᱸ, ᱡᱟᱦᱟᱸᱭ ᱠᱩᱞᱤ ᱵᱤᱱᱟ, ᱚᱱᱟ ᱪᱮᱛᱟᱱ ᱨᱮ ᱤᱭᱟᱹ ᱞᱟᱹᱭ ᱵᱤᱱ, ᱦᱮᱸ? ᱯᱚᱭᱮᱱᱴ ᱨᱮ ᱪᱟᱞᱟᱜ᱾ ᱤᱱᱟᱹ ᱯᱚᱨ 2 ᱵᱚᱪᱷᱚᱨ ᱯᱚᱨᱮ ᱢᱤᱫᱴᱮᱡ ᱜᱤᱫᱽᱨᱟᱹ ᱦᱩᱭᱮᱱ ᱛᱟᱞᱮᱭᱟᱭ᱾ ᱜᱤᱫᱽᱨᱟᱹ ᱧᱩᱛᱩᱢ ᱞᱤᱧ ᱫᱚᱦᱚ ᱠᱮᱫᱟ ᱤᱥᱟ ᱢᱟᱥᱤ᱾ ᱡᱚᱠᱷᱚᱱ ᱜᱤᱫᱽᱨᱟᱹ ᱟᱥᱛᱮ ᱟᱥᱛᱮ ᱞᱟᱹᱴᱩᱜ ᱠᱟᱱ ᱛᱟᱦᱮᱱᱟᱭ, ᱟᱫᱚ ᱟᱹᱞᱤᱧ ᱵᱟᱱᱟ ᱦᱚᱲ ᱛᱮᱞᱤᱧ ᱜᱚᱵᱮᱥᱚᱱᱟ ᱠᱮᱫᱟᱞᱤᱧ ᱡᱮ ᱡᱟᱛᱮ ᱱᱩᱭ ᱜᱤᱫᱽᱨᱟᱹ ᱫᱚ ᱯᱟᱲᱦᱟᱣ ᱦᱚᱪᱚ ᱞᱟᱜᱟᱜᱼᱟ, ᱡᱟᱛᱮ ᱵᱷᱟᱹᱜᱤ ᱛᱮ, ᱵᱷᱟᱹᱜᱤ ᱧᱚᱜ ᱢᱤᱫᱴᱮᱱ ᱢᱟᱱᱩᱥ ᱵᱮᱱᱟᱣ ᱞᱟᱜᱟᱜᱼᱟ᱾ ᱚᱱᱟ ᱦᱤᱥᱟᱹᱵ ᱛᱮ ᱡᱚᱠᱷᱚᱱ ᱢᱚᱴᱟᱢᱩᱴᱤ 2.5-3 ᱵᱚᱪᱷᱚᱨ ᱡᱚᱠᱷᱚᱱ ᱵᱚᱭᱚᱥ ᱦᱩᱭᱮᱱ ᱛᱟᱭᱟ, ᱛᱚᱠᱷᱚᱱ ᱫᱚ ᱯᱨᱚᱛᱷᱚᱢ, ᱛᱚᱠᱷᱚᱱ ᱫᱚ ᱫᱚᱞᱩᱯ ᱯᱟᱵᱽᱞᱤᱠ ᱥᱠᱩᱞ ᱨᱮ ᱵᱷᱚᱨᱛᱤ ᱦᱩᱭᱮᱱᱟ᱾ ᱫᱚᱞᱩᱯ ᱯᱟᱵᱽᱞᱤᱠ ᱥᱠᱩᱞ ᱨᱮ ᱢᱚᱴᱟᱢᱩᱴᱤ 1 ᱵᱚᱪᱷᱚᱨ, 1 ᱵᱚᱪᱷᱚᱨ ᱯᱚᱨ ᱚᱸᱰᱮ ᱞᱤᱧ ᱩᱪᱟᱹᱲ ᱠᱮᱫᱮᱭᱟ᱾ ᱩᱪᱟᱹᱲ ᱠᱟᱛᱮ ᱫᱤᱞᱞᱤ ᱢᱤᱥᱚᱱ ᱨᱮ ᱵᱷᱚᱨᱛᱤ ᱦᱩᱭᱱᱟ᱾ ᱠᱞᱟᱥ KG 1, KG 2 ᱫᱚ ᱚᱸᱰᱮ ᱜᱮ ᱦᱩᱭᱱᱟ, ᱫᱚᱞᱩᱯ ᱯᱟᱵᱽᱞᱤᱠ ᱥᱠᱩᱞ ᱨᱮ᱾ ᱠᱞᱟᱥ 1 ᱨᱮᱫᱚ ᱵᱷᱚᱨᱛᱤ ᱦᱩᱭᱱᱟ ᱫᱤᱞᱞᱤ ᱢᱤᱥᱚᱱ, ᱞᱟᱞᱯᱩᱨ᱾ ᱤᱱᱟᱹ ᱯᱚᱨ ᱚᱸᱰᱮ ᱦᱚᱸ ᱢᱤᱫ ᱪᱟᱸᱫᱚ ᱛᱟᱦᱮᱱᱟᱭ, ᱛᱟᱦᱮᱸ ᱯᱚᱨ ᱫᱚ ᱟᱫᱚ ᱜᱤᱫᱽᱨᱟᱹ ᱫᱚ ᱢᱮᱱᱫᱟᱭ, "ᱛᱟᱦᱞᱮ ᱥᱚᱨᱚᱥᱚᱛᱤ ᱯᱩᱡᱟᱹ ᱚᱲᱟᱜ ᱤᱧ ᱦᱤᱡᱩᱜ ᱤᱧ", ᱚᱲᱟᱜ ᱤᱧ ᱟᱹᱜᱩ ᱠᱮᱫᱮᱭᱟ᱾ ᱟᱹᱜᱩ ᱯᱚᱨ ᱥᱚᱨᱚᱥᱚᱛᱤ ᱯᱩᱡᱟᱹ ᱢᱟᱱᱮ ᱯᱷᱟᱹᱜᱩᱱ ᱵᱚᱸᱜᱟ᱾ ᱟᱹᱜᱩ ᱯᱚᱨ ᱟᱫᱚ ᱢᱮᱛᱟᱭ ᱠᱟᱹᱱᱟᱹᱧ ᱡᱮ, "ᱛᱟᱦᱞᱮ ᱮᱠ ᱠᱟᱡᱽ ᱢᱮ, ᱩᱱᱤ ᱫᱚ ᱦᱳᱥᱴᱮᱞ ᱨᱮ ᱛᱟᱦᱮᱱᱟᱭ, ᱦᱚᱭᱛᱳ ᱜᱟᱨᱞᱥ ᱦᱳᱥᱴᱮᱞ ᱠᱟᱱ ᱛᱟᱠᱚᱣᱟ, ᱜᱟᱨᱞᱥ, ᱛᱟᱦᱞᱮ ᱟᱢ ᱜᱮ ᱵᱟᱱᱟ ᱦᱚᱲ ᱞᱟᱝ ᱪᱟᱞᱟᱜᱼᱟ, ᱟᱨ ᱡᱚᱱᱛᱨᱚᱯᱟᱛᱤ ᱟᱹᱜᱩ ᱠᱟᱛᱮ ᱰᱟᱭᱨᱮᱠᱴ ᱚᱸᱰᱮ ᱜᱮᱞᱟᱝ ᱵᱷᱚᱨᱛᱤ ᱠᱟᱭᱟ᱾" ᱯᱷᱤᱨ ᱡᱟᱦᱟᱸ ᱥᱠᱩᱞ ᱨᱮ ᱵᱷᱚᱨᱛᱤ ᱞᱮᱱᱟᱭ ᱯᱨᱚᱛᱷᱚᱢ, ᱫᱚᱞᱩᱯ ᱯᱟᱵᱽᱞᱤᱠ ᱥᱠᱩᱞ ᱨᱮ, ᱚᱸᱰᱮ ᱢᱟᱥᱴᱟᱨ ᱥᱟᱶ ᱡᱳᱜᱟᱡᱳᱜᱽ ᱦᱩᱭᱱᱟ᱾ ᱡᱳᱜᱟᱡᱳᱜᱽ ᱯᱚᱨ ᱯᱷᱳᱱ ᱛᱮᱜᱮ ᱡᱳᱜᱟᱡᱳᱜᱽ ᱫᱚ ᱦᱩᱭᱱᱟ, ᱡᱮᱦᱮᱛᱩ ᱯᱟᱲᱦᱟᱜ ᱠᱟᱱ ᱛᱟᱦᱮᱱᱟ᱾ ᱟᱫᱚ ᱩᱱᱤ ᱫᱚ ᱢᱮᱱᱫᱟᱭ, ᱵᱟᱹᱦᱩ ᱠᱩᱲᱤ ᱫᱚ ᱢᱮᱱᱫᱟᱭ, ᱚᱱᱤᱛᱟᱭ ᱢᱮᱱᱫᱟᱭ ᱡᱮ, "ᱛᱟᱦᱞᱮ ᱮᱠ ᱠᱟᱡᱽ ᱢᱮ, ᱟᱢ ᱫᱚ ᱟᱞᱚᱢ ᱪᱟᱞᱟᱜᱼᱟ, ᱤᱧ ᱢᱚᱛᱚ ᱜᱮ ᱦᱩᱭᱩᱜᱼᱟ, ᱡᱮᱦᱮᱛᱩ ᱟᱢ ᱫᱚ ᱢᱟᱥᱴᱟᱨ ᱠᱚᱢ ᱯᱷᱳᱱ ᱠᱟᱜ ᱠᱚᱣᱟ, ᱢᱟᱥᱴᱟᱨ ᱠᱚ ᱡᱚᱛᱚ ᱠᱚ ᱵᱟᱲᱟᱭᱟᱠᱚ, ᱟᱢᱟᱜ ᱠᱟᱛᱷᱟ ᱨᱮᱜᱮ ᱡᱚᱛᱚ ᱠᱤᱪᱷᱩ ᱵᱷᱚᱨᱛᱤ ᱢᱚᱨᱛᱤ ᱦᱩᱭᱩᱜᱼᱟ᱾" ᱤᱱᱟᱹ ᱯᱚᱨ ᱡᱚᱠᱷᱚᱱ ᱩᱱᱤ ᱫᱚ ᱫᱤᱞᱞᱤ ᱢᱤᱥᱚᱱ ᱥᱠᱩᱞᱮ ᱥᱮᱱ ᱱᱟᱭ, ᱛᱚᱠᱷᱚᱱ ᱫᱚ ᱥᱮᱭ ᱥᱚᱢᱚᱭ ᱫᱚ ᱤᱧ ᱢᱚᱱᱮᱭᱮᱫᱟᱹᱧ ᱡᱮ ᱤᱧ ᱢᱮᱛᱟᱭ ᱠᱟᱹᱱᱟᱹᱧ ᱪᱟᱞᱟᱜ ᱤᱧ, ᱢᱮᱱᱫᱟᱭ ᱵᱟᱝ ᱥᱮᱱ ᱞᱟᱜᱟᱜᱼᱟ᱾ ᱟᱫᱚ ᱤᱧ ᱪᱤᱱᱛᱟᱹᱭᱮᱫᱟᱹᱧ ᱡᱮ ᱱᱩᱭ ᱜᱤᱫᱽᱨᱟᱹᱧ ᱵᱷᱚᱨᱛᱤᱭᱮᱭᱟ ᱟᱨ ᱱᱩᱭ ᱢᱮᱱᱫᱟᱭ ᱟᱢ ᱫᱚ ᱟᱞᱚᱢ ᱪᱟᱞᱟᱜᱼᱟ, ᱤᱧ ᱢᱚᱛᱚ ᱦᱩᱭᱩᱜᱼᱟ, ᱛᱟᱦᱞᱮ ᱱᱤᱥᱪᱚᱭ ᱛᱟᱦᱞᱮ ᱠᱤ ᱩᱱᱤ ᱥᱟᱶ ᱠᱤ ᱢᱮᱱᱟᱜ ᱠᱚᱣᱟ? ᱟᱫᱚ ᱢᱮᱱᱫᱟᱭ ᱵᱟᱝ, ᱤᱧ ᱫᱟᱨᱟ ᱛᱮ ᱦᱩᱭᱩᱜᱼᱟ᱾ ᱚᱸᱰᱮ ᱠᱷᱚᱡ ᱯᱷᱮᱨ ᱟᱹᱜᱩ ᱠᱮᱫᱮᱭᱟᱭ ᱫᱤᱞᱞᱤ ᱢᱤᱥᱚᱱ ᱠᱷᱚᱡ ᱫᱚᱞᱩᱯ ᱯᱟᱵᱽᱞᱤᱠ ᱥᱠᱩᱞ ᱨᱮ᱾ ᱫᱚᱞᱩᱯ ᱯᱟᱵᱽᱞᱤᱠ ᱥᱠᱩᱞ ᱨᱮ ᱵᱷᱚᱨᱛᱤᱨ ᱯᱚᱨ ᱢᱚᱴᱟᱢᱩᱴᱤ ᱫᱤᱱ 15 ᱨᱮ ᱛᱟᱦᱮᱱᱟᱭ᱾ ᱟᱫᱚ ᱢᱟᱥᱴᱟᱨᱤᱧ ᱯᱷᱳᱱ ᱟᱭ ᱠᱟᱱᱟ, "ᱥᱟᱨ, ᱟᱵᱮᱱ ছেলেটাকে দেখতে যাবো?" ᱟᱫᱚ ᱢᱮᱱᱫᱟ, "ᱦᱮᱸ, ᱟᱥᱮᱱ᱾" ᱤᱧ ᱥᱮᱱ ᱱᱟᱹᱧ ᱥᱠᱩᱞ, ᱥᱠᱩᱞ ᱥᱮᱱ ᱯᱚᱨ ᱦᱮᱰᱢᱟᱥᱴᱟᱨ ᱢᱮᱱ ᱦᱚᱪᱚᱭᱮᱫᱟᱭ ᱡᱮ, "না, তোমার বউ বলেছে, তোমার বউ বলেছে যে ছেলের সঙ্গে যেমন কোনো কথা না বলে, দেখা যেমন না করে।" ওটা কে বলেছে? বলছে, "তোমার বউ বলেছে।" কেন বলেছে? বলছে, "ওকে জিজ্ঞেস করবি।" ᱚᱸᱰᱮᱧ ᱵᱩᱡᱽ ᱠᱤᱫᱟᱹᱧ ᱡᱮ ᱢᱮᱱᱫᱟᱭ ᱡᱮ ᱫᱮᱠᱷᱟ ᱥᱟᱠᱠᱷᱟᱛ ᱡᱟᱛᱮ ᱱᱟ ᱦᱚᱭ᱾ ᱚᱱᱠᱟ ᱠᱟᱛᱮ ᱯᱷᱟᱹᱜᱩᱱ ᱵᱚᱸᱜᱟ ᱫᱚ, ᱪᱟᱹᱛ ᱵᱚᱸᱜᱟ ᱫᱚ ᱱᱚᱰᱮ ᱤᱭᱟᱹ ᱦᱩᱭᱱᱟ, ᱯᱟᱛᱟ ᱦᱩᱭᱱᱟ ᱡᱩᱞᱩᱰ ᱨᱮ᱾ ᱯᱟᱛᱟᱨ ᱯᱚᱨ, ᱯᱟᱛᱟ ᱞᱟᱦᱟᱭ ᱢᱮᱛᱟᱫᱤᱧ ᱡᱮ ᱟᱢ ᱫᱚ ᱦᱚᱭᱛᱳ ᱜᱚᱴᱟ ᱫᱩᱱᱤᱭᱟᱹᱢ ᱦᱚᱭᱛᱳ ᱦᱟᱱᱛᱮ ᱱᱟᱛᱮ ᱯᱮᱲᱟ ᱨᱮᱠᱚᱢ ᱫᱟᱬᱟ ᱵᱟᱲᱟ ᱠᱮᱫᱟ, ᱱᱤᱭᱟᱹ ᱵᱟᱨ ᱫᱚ ᱵᱟᱵᱚᱱ ᱪᱟᱞᱟᱜᱼᱟ, ᱯᱟᱛᱟ ᱯᱚᱨ ᱵᱚᱱ ᱪᱟᱞᱟᱜᱼᱟ᱾ ᱤᱱᱟᱹ ᱯᱚᱨ ᱟᱡ ᱜᱚᱛᱚ ᱜᱮ ᱥᱮᱱ ᱮᱱᱟ᱾ ᱥᱮᱱ ᱯᱚᱨ ᱚᱸᱰᱮ ᱠᱤᱪᱷᱩ ᱫᱤᱱᱮ ᱛᱟᱦᱮᱸᱭᱮᱱᱟᱭ, ᱢᱚᱴᱟᱢᱩᱴᱤ ᱯᱨᱟᱭ ᱢᱤᱫ ᱪᱟᱸᱫᱳ ᱞᱮᱠᱟᱭ ᱛᱟᱦᱮᱸᱭᱮᱱᱟᱭ᱾ ᱛᱟᱦᱮᱸ ᱯᱚᱨ ᱤᱧ ᱫᱚ ᱦᱚᱴᱟᱛ, ᱤᱧ ᱢᱟᱡᱷᱮ ᱢᱚᱫᱽᱫᱷᱮ ᱯᱷᱳᱱᱮᱫ ᱛᱟᱦᱮᱱᱟ, ᱯᱷᱳᱱ ᱫᱚ ᱯᱨᱟᱭ ᱫᱤᱱ ᱵᱮᱥᱛᱚ ᱜᱮᱧ ᱧᱟᱢᱮᱫ ᱛᱟᱦᱮᱱᱟ, ᱯᱨᱟᱭ ᱫᱤᱱ ᱵᱮᱥᱛᱚᱧ ᱧᱟᱢᱮᱫ ᱛᱟᱦᱮᱱᱟ᱾ ᱛᱟᱦᱚᱞᱮ ᱤᱧ ᱢᱚᱴᱟᱢᱩᱴᱤᱧ ᱵᱩᱡᱽ ᱠᱮᱫᱟ ᱡᱮ ᱱᱚᱣᱟ ᱯᱷᱳᱱ ᱫᱚ ᱪᱮᱫᱟᱜ ᱵᱮᱥᱛᱚᱜ ᱠᱟᱱᱟ ᱥᱚᱵ ᱥᱚᱢᱚᱭ ᱫᱚ᱾ ᱤᱧ ᱥᱚᱵ ᱥᱚᱢᱚᱭ ᱪᱮᱥᱴᱟᱭᱮᱫᱟᱹᱧ ᱡᱮ ᱱᱤᱭᱟᱹ ᱯᱷᱳᱱ ᱫᱚ ᱪᱮᱫᱟᱜ ᱵᱮᱥᱛᱚᱜ ᱠᱟᱱᱟ᱾ ᱵᱮᱥᱛᱚᱨ ᱯᱚᱨ ᱡᱚᱠᱷᱚᱱᱤᱧ ᱵᱩᱡᱽ ᱠᱤᱫᱟᱹᱧ ᱡᱮ ᱱᱤᱭᱟᱹ ᱫᱚ ᱠᱤᱪᱷᱩ ᱦᱚᱭᱛᱳ ᱡᱟᱦᱟᱸ ᱥᱮᱫ ᱦᱚᱭᱛᱳ ᱜᱟᱞᱢᱟᱨᱟᱣ ᱪᱟᱹᱞᱩᱜ ᱠᱟᱱᱟ ᱵᱟ ᱤᱧ ᱱᱤᱡᱮ ᱚᱱᱠᱟ ᱢᱚᱱᱮ ᱢᱚᱱᱮᱧ ᱵᱩᱡᱷᱟᱹᱣ ᱫᱟᱹᱧ, ᱵᱟᱹᱦᱩ ᱟᱹᱜᱩ ᱥᱮᱱ ᱱᱟᱹᱧ ᱚᱸᱰᱮ, ᱡᱩᱞᱩᱰᱤ ᱥᱮᱱ ᱱᱟᱹᱧ᱾ ᱟᱫᱚ ᱢᱮᱱᱫᱟ, "ᱢᱤᱫ ᱪᱟᱸᱫᱚᱢ ᱛᱟᱦᱮᱱᱟ, ᱛᱟᱦᱚᱞᱮ ᱟᱹᱜᱩ ᱞᱟᱜᱟᱜᱼᱟ, ᱚᱲᱟᱜ ᱨᱮ ᱠᱟᱹᱢᱤ ᱢᱮᱱᱟᱜᱼᱟ᱾" ᱟᱫᱚ ᱥᱮᱱ ᱮᱱ ᱠᱷᱟᱱ ᱥᱮᱱ ᱱᱟᱹᱧ, ᱥᱮᱱ ᱯᱚᱨ ᱜᱚ ᱦᱚᱲᱮ ᱠᱩᱞᱤ ᱠᱮᱫᱤᱧ ᱡᱮ, "ᱩᱱᱤ ᱫᱚ ᱚᱠᱟᱭ ᱱᱟᱭ?" ᱟᱫᱚ ᱢᱮᱱᱫᱟ, "ᱦᱮᱸ, ᱩᱱᱤ ᱫᱚ ᱞᱟᱛᱟᱨ ᱠᱩᱞᱦᱤ ᱥᱮᱱ ᱠᱟᱱᱟᱭ, ᱱᱤᱛᱚᱜ ᱜᱮ ᱦᱤᱡᱩᱜ ᱟᱭ᱾" ᱚᱱᱠᱟ ᱚᱱᱠᱟᱛᱮ ᱵᱟᱭ ᱦᱮᱡ ᱞᱮᱱᱟ᱾ ᱚᱱᱟ ᱦᱤᱥᱟᱹᱵ ᱛᱮ ᱡᱚᱠᱷᱚᱱᱤᱧ ᱯᱷᱳᱱ ᱠᱤᱫᱟᱹᱧ, ᱩᱱᱤᱭᱟᱜ ᱱᱟᱢᱵᱟᱨ, ᱤᱧᱟᱹᱜ ᱱᱟᱢᱵᱟᱨ ᱫᱚ, ᱩᱱᱤᱭᱟᱜ ᱱᱟᱢᱵᱟᱨ ᱥᱩᱭᱤᱪ ᱚᱯᱷ ᱵᱟᱛᱟᱣ ᱫᱟᱭ ᱥᱚᱵ ᱥᱚᱢᱚᱭ᱾ ᱡᱚᱠᱷᱚᱱ ᱩᱱᱤ ᱚᱲᱟᱜ ᱤᱧ ᱟᱹᱜᱩ ᱠᱮᱫᱮᱭᱟ, ᱩᱱᱠᱩ ᱜᱟᱞᱢᱟᱨᱟᱣ, ᱡᱚᱛᱚ ᱠᱤᱪᱷᱩ ᱜᱟᱞᱢᱟᱨᱟᱣ ᱴᱷᱤᱠ ᱴᱷᱟᱠ ᱦᱩᱭᱱᱟ, ᱚᱲᱟᱜ ᱤᱧ ᱟᱹᱜᱩ ᱠᱮᱫᱮᱭᱟ᱾ ᱚᱲᱟᱜ ᱟᱹᱜᱩ ᱯᱚᱨ ᱵᱟᱨ ᱯᱮ ᱫᱤᱱ ᱛᱟᱦᱮᱸᱭᱮᱱᱟᱭ᱾ ᱛᱟᱦᱮᱸ ᱯᱚᱨ ᱱᱚᱣᱟ ᱪᱷᱟᱫᱽ ᱪᱚᱴ ᱨᱮ ᱩᱱᱤ ᱫᱚ ᱯᱷᱳᱱᱮᱫ ᱛᱟᱦᱮᱱᱟᱭ, ᱢᱤᱴᱷᱩᱱ ᱥᱚᱸᱜᱮ ᱯᱷᱳᱱᱮᱫ ᱛᱟᱦᱮᱱᱟᱭ᱾ ᱟᱫᱚ ᱵᱟᱹᱧ ᱵᱟᱲᱟᱭ ᱠᱟᱱᱟ ᱧᱩᱛᱩᱢ ᱠᱚᱫᱚ᱾ ᱯᱷᱳᱱᱮᱫ ᱛᱟᱦᱮᱱᱟᱭ, ᱯᱷᱳᱱ ᱯᱚᱨᱮᱧ ᱧᱮᱞ ᱠᱤᱫᱤᱧ ᱡᱮ ᱢᱤᱫᱴᱮᱱ ᱱᱟᱢᱵᱟᱨ ᱦᱤᱡᱩᱜ ᱠᱟᱱᱟ, ᱚᱱᱟ ᱱᱟᱢᱵᱟᱨ ᱫᱚᱧ ᱴᱨᱩ ᱠᱚᱞᱟᱨ ᱧᱮᱞ ᱠᱤᱫᱤᱧ ᱡᱮ ᱧᱩᱛᱩᱢ ᱦᱩᱭᱩᱜ ᱠᱟᱱᱟ ᱢᱤᱴᱷᱩᱱ ᱠᱤᱥᱠᱩ᱾ ᱛᱟᱦᱚᱞᱮ ᱪᱷᱟᱫᱽ ᱪᱚᱴᱮ ᱯᱷᱳᱱᱤᱧ ᱨᱮᱡ ᱠᱤᱫᱤᱧ, ᱨᱮᱡ ᱯᱚᱨ ᱱᱚᱝᱠᱟ ᱛᱷᱟᱯᱟ ᱫᱚᱦᱚ ᱠᱟᱛᱮ ᱩᱱᱤ ᱧᱤᱨ ᱟᱬᱜᱚᱱᱟᱭ ᱪᱷᱟᱫᱽ ᱪᱚᱴ ᱠᱷᱚᱱ᱾ ᱟᱬᱜᱚ ᱯᱚᱨ ᱯᱟᱭᱨᱟᱭᱮᱱᱟᱭ, ᱡᱚᱢ ᱠᱮᱫᱟᱭ, ᱡᱤᱨᱟᱹᱣ ᱮᱱᱟᱭ᱾ ᱡᱤᱨᱟᱹᱣ ᱯᱚᱨ ᱤᱧ ᱦᱚᱸᱧ ᱡᱤᱨᱟᱹᱣ ᱮᱱᱟᱹᱧ, ᱡᱚᱛᱚ ᱠᱚ ᱡᱤᱨᱟᱹᱣ ᱮᱱᱟ, ᱩᱱᱤ ᱫᱚ ᱚᱸᱰᱮ ᱛᱚᱠᱷᱚᱱ ᱜᱮ ᱚᱸᱰᱮ ᱠᱷᱚᱱ ᱜᱮ ᱫᱟᱹᱲ᱾ ᱟᱫᱚ ᱫᱟᱹᱲ ᱠᱮᱫᱟᱭ, ᱜᱚᱴᱟᱧ ᱯᱟᱸᱡᱟ ᱵᱟᱲᱟ ᱠᱮᱫᱟ, ᱵᱟᱹᱧ ᱧᱟᱢ ᱞᱮᱫᱮᱭᱟ᱾ ᱫᱟᱫᱟ ᱤᱧ ᱯᱷᱳᱱ ᱟᱫᱮᱭᱟᱹᱧ ᱡᱮ ᱱᱩᱰᱤ ᱵᱟᱹᱱᱩᱭᱟᱭ, ᱫᱟᱹᱲ ᱠᱮᱫᱟᱭ᱾ ᱩᱱᱤ ᱢᱮᱱᱫᱟ, "ᱴᱷᱤᱠ ᱟᱪᱷᱮ, ᱛᱟᱦᱚᱞᱮ ᱧᱮᱞᱮ ᱵᱮᱱ᱾" ᱚᱱᱠᱟ ᱚᱱᱠᱟᱛᱮ ᱯᱷᱤᱨ ᱟᱨᱚ ᱦᱚᱭᱛᱳ ᱟᱨᱚ ᱯᱷᱤᱨ ᱟᱹᱭᱩᱵ ᱵᱤᱨ ᱛᱚᱠᱷᱚᱱ ᱱᱚᱰᱮ ᱜᱟᱞᱢᱟᱨᱟᱣ ᱦᱩᱭᱱᱟ ᱡᱮ ᱛᱟᱦᱚᱞᱮ ᱢᱤᱫᱴᱮᱱ ᱢᱤᱥᱤᱝ ᱰᱟᱭᱨᱤ ᱠᱚᱨᱟᱣ ᱞᱟᱜᱟᱜᱼᱟ᱾ ᱡᱚᱠᱷᱚᱱ ᱢᱤᱥᱤᱝ ᱰᱟᱭᱨᱤ ᱠᱚᱨᱟᱣ ᱦᱩᱭᱱᱟ, ᱥᱮᱱ ᱦᱩᱭᱱᱟ, ᱛᱚᱠᱷᱚᱱ ᱛᱷᱟᱱᱟ ᱠᱚ ᱢᱮᱱᱫᱟ 24 ᱜᱷᱚᱱᱴᱟ ᱵᱟᱝ ᱦᱩᱭ ᱞᱮᱠᱷᱟᱱ ᱱᱤᱭᱟᱹ ᱰᱟᱭᱨᱤ ᱫᱚ ᱵᱟᱝ ᱦᱩᱭᱩᱜᱼᱟ᱾ ᱤᱱᱟᱹ ᱯᱚᱨ ᱡᱚᱠᱷᱚᱱ ᱨᱩᱣᱟᱹᱲ ᱦᱮᱡ ᱮᱱᱟ ᱛᱷᱟᱱᱟ ᱠᱷᱚᱱ, ᱛᱚᱠᱷᱚᱱ ᱫᱚ ᱦᱚᱭᱛᱳ ᱱᱩᱭ ᱢᱮᱱ ᱠᱮᱫᱟ ᱡᱮ ᱱᱚᱰᱮ ᱜᱮ ᱛᱟᱦᱮᱸ ᱠᱟᱱᱟᱭ, ᱧᱮᱞ ᱠᱟᱹᱱᱟᱹᱧ ᱱᱚᱛᱮ ᱠᱷᱚᱱ ᱚᱠᱟ ᱥᱮᱫ ᱠᱷᱚᱱ ᱦᱮᱡ ᱮᱱᱟᱭ, ᱦᱮᱡ ᱯᱚᱨ ᱢᱮᱱᱫᱟᱭ ᱡᱮ ᱠᱩᱞᱤ ᱦᱩᱭᱩᱜ ᱠᱟᱱᱟ ᱡᱮ ᱚᱠᱟᱛᱮᱢ ᱥᱮᱱ ᱞᱮᱱᱟ? ᱟᱫᱚ ᱢᱮᱱᱫᱟ, "ᱵᱟᱝ, ᱤᱧ ᱫᱚ ᱵᱟᱲᱜᱮ ᱥᱮᱫ ᱥᱮᱱ ᱞᱮᱱᱟᱹᱧ, ᱯᱟᱭᱨᱟᱜ ᱤᱧ ᱥᱮᱱ ᱞᱮᱱᱟ᱾" ᱠᱤᱱᱛᱩ ᱩᱱᱟᱹᱜ ᱫᱤᱱ ᱫᱚ ᱚᱲᱟᱜ ᱨᱮᱢ ᱯᱟᱭᱨᱟᱜ ᱛᱟᱦᱮᱱᱟ, ᱦᱚᱴᱟᱛ ᱫᱚ ᱵᱟᱢ ᱥᱮᱱ ᱞᱮᱱᱟ? ᱟᱫᱚ ᱢᱮᱱᱫᱟ, "ᱵᱟᱝ, ᱤᱧ ᱫᱚ ᱦᱚᱭᱛᱳ ᱵᱷᱟᱹᱜᱤ ᱵᱟᱹᱧ ᱵᱩᱡᱽ ᱛᱮᱧ ᱥᱮᱱ ᱞᱮᱱᱟ᱾" ᱤᱱᱟᱹ ᱯᱚᱨ, ᱤᱱᱟᱹ ᱯᱚᱨ ᱟᱨᱚ ᱵᱟᱨ ᱫᱤᱱ ᱛᱟᱦᱮᱱᱟᱭ, ᱵᱟᱨ ᱫᱤᱱ ᱯᱚᱨ ᱟᱨᱚᱭ ᱫᱟᱹᱲ ᱠᱮᱫᱟᱭ᱾ ᱫᱟᱹᱲ ᱯᱚᱨ ᱦᱚᱴᱟᱛ ᱜᱮ ᱛᱷᱟᱱᱟ ᱠᱚ ᱯᱷᱳᱱᱤᱧ ᱠᱟᱱᱟ ᱠᱚ ᱡᱮ, "ᱛᱳᱢᱟᱠᱮ ᱟᱥᱛᱮ ᱦᱚᱵᱮ᱾" ᱟᱫᱚ ᱢᱮᱱᱫᱟᱹᱧ, "ᱪᱮᱫ ᱵᱮᱯᱟᱨ?" ᱛᱷᱟᱱᱟ ᱨᱤᱧ ᱥᱮᱱ ᱱᱟᱹᱧ᱾ ᱥᱮᱱ ᱯᱚᱨ ᱧᱮᱞᱮ ᱠᱟᱹᱱᱟᱹᱧ ᱡᱮ ᱦᱚᱭᱛᱳ ᱩᱱᱤ ᱫᱚ, ᱯᱩᱞᱤᱥ ᱠᱚ ᱢᱤᱛᱟᱹᱧ ᱠᱟᱱᱟ ᱠᱚ ᱡᱮ, "ᱛᱳᱢᱟᱫᱮᱨ ᱠᱤ ᱵᱮᱯᱟᱨ?" ᱢᱮᱛᱟᱜ ᱠᱚᱣᱟᱹᱧ, "ᱱᱚᱝᱠᱟ ᱱᱚᱝᱠᱟ ᱵᱮᱯᱟᱨ, ᱱᱚᱝᱠᱟ ᱱᱚᱝᱠᱟ ᱵᱮᱯᱟᱨ" ᱢᱮᱱᱛᱮ ᱡᱮ ᱱᱩᱭ ᱱᱚᱝᱠᱟᱭ ᱫᱟᱹᱲ ᱠᱮᱫᱟᱭ ᱦᱮᱱ ᱛᱮᱱ᱾ ᱛᱤᱥᱮ ᱫᱟᱹᱲ ᱠᱮᱫᱟᱭ? ᱟᱫᱚ ᱢᱮᱱᱫᱟᱹᱧ ᱦᱚᱞᱟ, ᱢᱟᱱᱮ 25 ᱛᱟᱹᱨᱤᱠᱷ ᱦᱤᱞᱳᱜ᱾ ᱛᱟᱦᱚᱞᱮ ᱚᱸᱰᱮ ᱜᱮ ᱫᱟᱞ ᱛᱚᱞ ᱠᱮᱫᱤᱧᱟ ᱠᱚ ᱛᱷᱟᱱᱟ ᱨᱮ᱾ ᱛᱷᱟᱱᱟ ᱨᱮᱠᱚ ᱫᱟᱞ ᱛᱚᱞ ᱠᱮᱫᱤᱧᱟ ᱠᱚ, ᱛᱷᱟᱱᱟ ᱨᱮ ᱠᱤᱪᱷᱩ ᱫᱤᱱ ᱛᱟᱦᱮᱸᱭᱮᱱᱟᱹᱧ, 2-3 ᱫᱤᱱ᱾ ᱚᱸᱰᱮ ᱠᱷᱚᱱ ᱡᱮᱞ ᱤᱫᱤ ᱠᱮᱫᱤᱧᱟ ᱠᱚ, ᱡᱮᱞ ᱨᱮ ᱢᱚᱴᱟᱢᱩᱴᱤ ᱛᱟᱦᱮᱸᱭᱮᱱᱟᱹᱧ 20-25 ᱫᱤᱱ ᱡᱮᱞ ᱨᱤᱧ ᱛᱟᱦᱮᱸᱭᱮᱱᱟ᱾ ᱡᱮᱞ ᱨᱮ ᱛᱟᱦᱮᱸ ᱯᱚᱨ 20-25 ᱫᱤᱱ ᱚᱲᱟᱜ ᱤᱧ ᱦᱮᱡ ᱮᱱᱟᱹᱧ᱾ ᱚᱲᱟᱜ ᱯᱚᱨ ᱫᱚ ᱟᱫᱚ ᱚᱱᱟ ᱠᱷᱚᱵᱚᱨ ᱫᱚ ᱟᱫᱚ ᱵᱟᱹᱧ ᱵᱟᱲᱟᱭᱟ ᱪᱤᱠᱟᱹ ᱠᱟᱱᱟ ᱵᱟᱝ ᱪᱤᱠᱟᱹ ᱠᱟᱱᱟ᱾ ᱦᱳᱭ, ᱟᱫᱚ ᱢᱟᱥᱮ ᱱᱤᱛᱚᱜ ᱢᱟ ᱟᱹᱰᱤᱜᱟᱱ ᱠᱟᱛᱷᱟ ᱢᱮᱱᱟᱜ ᱜᱮᱭᱟ ᱟᱢ ᱤᱫᱤ ᱠᱟᱛᱮ, ᱡᱟᱦᱟᱸ ᱮᱞᱤᱜᱮᱥᱚᱱ ᱢᱤᱫ ᱵᱟᱨᱭᱟ ᱡᱟᱦᱟᱸ ᱥᱟᱢᱟᱝ ᱥᱮᱫ ᱡᱟᱦᱟᱸ ᱠᱚᱢ ᱞᱟᱹᱭ ᱠᱮᱜᱼᱟ, ᱚᱱᱟ ᱪᱮᱛᱟᱱ ᱨᱮ ᱢᱤᱫ ᱵᱟᱨᱭᱟ ᱠᱩᱠᱞᱤᱧ ᱫᱚᱦᱚᱭᱮᱫᱼᱟ᱾ ᱡᱟᱦᱟᱸ ᱞᱮᱠᱟ ᱦᱟᱹᱵᱤᱡ ᱟᱡ ᱮ ᱢᱮᱱᱮᱫᱼᱟ, ᱢᱮᱛᱟᱭ ᱠᱟᱹᱱᱟᱹᱧ, "ᱪᱮᱫ ᱞᱮᱠᱟ ᱵᱮᱱ ᱵᱟᱯᱞᱟᱭᱮᱱᱟ, ᱞᱟᱵᱷ ᱢᱮᱨᱮᱡᱽ ᱥᱮ ᱮᱨᱮᱧᱡᱽ ᱢᱮᱨᱮᱡᱽ?" ᱟᱫᱚᱭ ᱢᱮᱱᱫᱟ, "ᱴᱷᱤᱠ ᱮᱨᱮᱧᱡᱽ ᱢᱮᱨᱮᱡᱽ ᱦᱚᱸ ᱵᱟᱝ, ᱢᱮᱱᱠᱷᱟᱱ ᱧᱮᱞ ᱧᱮᱯᱮᱞ ᱫᱚ ᱦᱩᱭ ᱞᱮᱱᱟ᱾" ᱟᱫᱚ ᱚᱱᱮ ᱥᱟᱹᱨᱤ ᱠᱟᱛᱷᱟ ᱡᱟᱦᱟᱸ ᱟᱢᱟᱜ ᱠᱟᱛᱷᱟ ᱛᱮ ᱢᱤᱞᱟᱹᱜ ᱠᱟᱱᱟ ᱡᱮ ᱵᱟᱝᱢᱟ ᱵᱮᱠᱟᱨ ᱜᱤᱫᱽᱨᱟᱹᱢ ᱛᱟᱦᱮᱸ ᱠᱟᱱᱟ, ᱵᱟᱠᱚ ᱠᱩᱥᱤᱭᱟᱢ ᱠᱟᱱᱟ᱾ ᱟᱫᱚ ᱚᱱᱟ ᱠᱟᱨᱚᱱ ᱛᱮ ᱵᱟᱠᱚ ᱮᱢᱟᱢ ᱠᱟᱱᱛᱮ ᱟᱵᱮᱱ ᱢᱚᱫᱽᱫᱷᱮ ᱢᱤᱫᱴᱮᱱ ᱚᱠᱟ ᱞᱮᱠᱟ ᱪᱚᱝ ᱥᱟᱹᱜᱟᱹᱭ ᱡᱚᱲᱟᱣ ᱮᱱᱟ᱾ ᱟᱨᱮ ᱢᱮᱱᱫᱟ, "ᱴᱤᱭᱩᱥᱚᱱᱤᱧ ᱦᱤᱡᱩᱜ ᱠᱟᱱ ᱛᱟᱦᱮᱸ ᱠᱟᱱᱟ, ᱚᱱᱛᱮ ᱛᱚᱨᱟ ᱢᱤᱫ ᱫᱤᱱᱮ ᱟᱹᱜᱩ ᱠᱤᱫᱤᱧᱟ, ᱟᱨ ᱩᱱᱠᱩᱣᱟᱜ ᱫᱟᱠᱟ ᱠᱚᱦᱚᱧ ᱡᱚᱢ ᱟᱠᱟᱫ ᱛᱟᱠᱚᱣᱟ, ᱟᱨ ᱵᱟᱝᱢᱟ ᱠᱚ ᱢᱤᱛᱟᱹᱧ ᱠᱟᱱᱟ ᱡᱮ ᱟᱫᱚ ᱟᱢ ᱫᱚ ᱟᱞᱚᱢ ᱪᱟᱞᱟᱜᱼᱟ, ᱡᱩᱫᱤᱢ ᱨᱩᱣᱟᱹᱲ ᱪᱟᱞᱟᱜᱼᱟ ᱛᱟᱦᱚᱞᱮ ᱠᱷᱟᱱ ᱞᱮ ᱵᱚᱫᱱᱟᱢᱚᱜᱼᱟ᱾" ᱚᱱᱟ ᱨᱮᱦᱚᱧ ᱢᱮᱛᱟ ᱠᱚ ᱠᱟᱱᱟ ᱡᱮ ᱵᱟᱝ, ᱠᱩᱲᱤ ᱜᱤᱫᱽᱨᱟᱹᱣᱟᱜ ᱜᱮ ᱵᱚᱫᱱᱟᱢ ᱫᱚ ᱢᱮᱱᱟᱜᱼᱟ, ᱠᱚᱲᱟ ᱜᱤᱫᱽᱨᱟᱹ ᱫᱚ ᱵᱟᱹᱱᱩᱜᱼᱟ᱾ ᱱᱚᱝᱠᱟ ᱠᱟᱛᱮᱫ ᱯᱮ ᱫᱚᱦᱚ ᱠᱮᱫᱮᱭᱟ᱾ ᱵᱟᱝᱢᱟ ᱟᱡ ᱜᱚᱜᱚ ᱦᱚᱸᱭ ᱯᱷᱳᱱ ᱞᱮᱫᱟ ᱡᱮ ᱵᱤᱴᱤ ᱫᱚ ᱦᱤᱡᱩᱜ ᱢᱟᱭ, ᱟᱫᱚ ᱩᱱᱤ ᱦᱚᱸ ᱵᱟᱝᱢᱟ ᱚᱱᱠᱟᱱ ᱠᱟᱛᱷᱟᱭ ᱞᱟᱹᱭᱟ ᱡᱮ ᱟᱯᱮ ᱵᱟᱯᱞᱟ ᱠᱟᱛᱮ ᱜᱮᱯᱮ ᱤᱫᱤᱭᱮᱭᱟ, ᱱᱚᱝᱠᱟ ᱫᱚ ᱪᱮᱫᱟᱜ? ᱟᱨ ᱟᱢ ᱫᱚ ᱱᱤᱛᱚᱜ ᱱᱚᱰᱮᱢ ᱢᱮᱱᱮᱫᱼᱟ ᱡᱮ ᱟᱡ ᱛᱮᱜᱮ ᱱᱚᱰᱮ ᱦᱤᱡᱩᱜ ᱥᱟᱱᱟᱭᱮ ᱠᱟᱱᱟ, ᱟᱢᱮ ᱯᱮᱪᱷᱟ ᱵᱟᱲᱟᱭᱮᱫ ᱢᱮᱭᱟ᱾ ᱟᱨᱚ ᱥᱤᱱᱮᱢᱟ ᱨᱮᱜᱮᱧ ᱧᱮᱞ ᱟᱠᱟᱫᱼᱟ, ᱥᱟᱶᱛᱟ ᱮᱵᱷᱮᱱᱮ ᱧᱮᱞ ᱟᱠᱟᱫᱼᱟ ᱡᱮ ᱵᱟᱝᱢᱟ ᱥᱤᱱᱮᱢᱟ ᱨᱮᱜᱮ ᱩᱨᱱᱤ ᱠᱚ ᱠᱷᱳᱲᱚᱜ ᱛᱟᱠᱚᱣᱟ, ᱢᱮᱱᱠᱷᱟᱱ ᱟᱵᱮᱱᱟᱜ ᱨᱤᱭᱮᱞ ᱞᱟᱭᱤᱯᱷ ᱨᱮᱦᱚᱸ ᱩᱨᱱᱤ ᱠᱷᱳᱲ ᱨᱮᱱᱟᱜ ᱥᱤᱱ ᱦᱚᱸ ᱢᱮᱱᱟᱜ ᱜᱮᱭᱟ᱾ ᱵᱟᱝ, ᱩᱱᱤᱭᱟᱜ ᱫᱚ ᱵᱟᱝ ᱠᱷᱳᱲ ᱞᱮᱱ ᱛᱟᱭᱟ᱾ ᱡᱟᱭᱦᱳᱠ᱾ ᱩᱱᱤᱭᱟᱜ ᱫᱚ ᱩᱨᱱᱤ ᱠᱷᱳᱲ ᱫᱚ ᱩᱱᱤ ᱡᱟᱦᱟᱸᱭ ᱵᱟᱹᱦᱩ ᱠᱩᱲᱤ, ᱜᱟᱛᱮ ᱠᱩᱲᱤᱭᱟᱜ, ᱛᱚᱠᱷᱚᱱ ᱫᱚ ᱩᱱᱤ ᱮᱱᱦᱤᱞᱳᱜ ᱫᱚ ᱵᱟᱭ ᱛᱟᱦᱮᱸ ᱠᱟᱱᱟ, ᱤᱥᱠᱩᱞ ᱪᱟᱞᱟᱜ ᱠᱟᱱ ᱛᱟᱦᱮᱸ ᱜᱟᱛᱮ ᱠᱩᱲᱤ ᱫᱚ᱾ ᱴᱷᱤᱠ, ᱦᱳᱭ᱾ ᱛᱚ ᱡᱟᱭᱦᱳᱠ, ᱱᱚᱝᱠᱟᱱᱟᱜ ᱢᱤᱫᱴᱮᱱ ᱤᱛᱤᱦᱟᱥ ᱡᱟᱦᱟᱸ ᱢᱮᱱᱟᱜ ᱛᱟᱵᱮᱱᱟ ᱟᱵᱮᱱᱟᱜ ᱫᱩᱞᱟᱹᱲ ᱥᱟᱹᱜᱟᱹᱭ ᱨᱮ, ᱢᱮᱱᱠᱷᱟᱱ ᱟᱵᱮᱱ ᱢᱚᱫᱽᱫᱷᱮ ᱡᱟᱦᱟᱸ ᱢᱤᱫᱴᱮᱱ ᱠᱟᱛᱷᱟ ᱵᱟᱨ ᱨᱚᱠᱚᱢᱚᱜ ᱠᱟᱱᱟ, ᱩᱱᱤᱭ ᱢᱮᱱᱫᱟ ᱟᱹᱜᱩ ᱠᱤᱫᱤᱧᱟᱭ, ᱢᱤᱛᱟᱹᱧ ᱠᱟᱱᱟ ᱡᱮ ᱵᱟᱝᱢᱟ ᱵᱟᱠᱚ ᱠᱩᱥᱤᱜ ᱠᱟᱱᱟ ᱛᱚ ᱚᱲᱟᱜ ᱦᱚᱲ, ᱛᱟᱦᱞᱮ ᱚᱲᱟᱜ ᱧᱮᱞ ᱤᱫᱤ ᱛᱟᱞᱮ ᱢᱮ᱾ ᱟᱢ ᱢᱟ ᱪᱟᱹᱠᱨᱤ ᱵᱟᱹᱱᱩᱜ ᱛᱟᱢ, ᱚᱲᱟᱜ ᱧᱮᱞ ᱤᱫᱤ ᱛᱟᱞᱮ ᱢᱮ ᱛᱟᱦᱚᱞᱮ, ᱠᱩᱥᱤᱜ ᱠᱟᱱᱟ ᱠᱚ ᱥᱮ ᱵᱟᱝ, ᱚᱱᱟ ᱧᱩᱛᱩᱢ ᱛᱮ ᱟᱹᱜᱩ ᱠᱤᱫᱤᱧᱟ ᱟᱨ ᱵᱟᱭ ᱨᱩᱣᱟᱹᱲ ᱦᱚᱪᱚ ᱟᱹᱫᱤᱧᱟ᱾ ᱟᱨ ᱟᱢ ᱫᱚᱢ ᱢᱮᱱᱫᱟ ᱱᱚᱰᱮ ᱛᱟᱦᱮᱸ ᱟᱡ ᱜᱮ ᱥᱟᱱᱟᱭᱮ ᱠᱟᱱᱟ, ᱵᱟᱯᱞᱟ ᱦᱩᱭᱩᱜ ᱛᱟᱢᱟ, ᱥᱤᱸᱫᱩᱨ ᱟᱫᱮᱭᱟᱹᱧ, ᱱᱚᱣᱟ ᱠᱟᱛᱷᱟ ᱪᱮᱫᱟᱜ ᱵᱟᱨ ᱨᱚᱠᱚᱢᱚᱜ ᱠᱟᱱ ᱛᱟᱵᱤᱱᱟ? ᱱᱤᱭᱟᱹ ᱠᱟᱛᱷᱟ ᱫᱚ ᱵᱟᱨ ᱨᱚᱠᱚᱢ ᱢᱟᱱᱮ ᱦᱩᱭᱩᱜ ᱠᱟᱱᱟ, ᱡᱮᱦᱮᱛᱩ ᱳᱭ ᱡᱮ ᱯᱷᱳᱱ ᱛᱮ ᱜᱟᱞᱢᱟᱨᱟᱣ ᱦᱩᱭ ᱞᱮᱱᱟ, ᱜᱟᱞᱢᱟᱨᱟᱣ ᱯᱚᱨ ᱩᱱᱤ ᱦᱚᱸ ᱦᱚᱭᱛᱳ ᱤᱧ ᱠᱩᱥᱤᱭᱟᱫᱤᱧᱟᱭ, ᱢᱮᱱ ᱫᱟᱠᱚ ᱡᱮ ᱡᱩᱫᱤ ᱚᱲᱟᱜ ᱦᱚᱲ ᱡᱩᱫᱤ ᱵᱟᱝ ᱠᱚ ᱨᱮᱵᱮᱱᱟ ᱠᱚ, ᱛᱟᱦᱚᱞᱮ ᱤᱧ ᱫᱚ ᱟᱢ ᱴᱷᱮᱱ ᱪᱟᱞᱟᱜ ᱤᱧ᱾ ᱟᱫᱚ ᱴᱷᱤᱠ ᱵᱮᱥ ᱠᱟᱛᱷᱟ, ᱦᱤᱡᱩᱜ ᱢᱮ ᱛᱟᱦᱚᱞᱮ᱾ ᱵᱟ, ᱦᱮᱡ ᱫᱚ ᱚᱱᱟ ᱫᱚ ᱵᱟᱹᱧ ᱢᱮᱱ ᱠᱟᱫᱟᱹᱧ, ᱡᱮ ᱩᱱᱤ ᱫᱚ ᱢᱮᱱᱫᱟᱭ ᱛᱟᱦᱚᱞᱮ ᱤᱧ ᱟᱢ ᱴᱷᱮᱱ ᱪᱟᱞᱟᱜ ᱤᱧ᱾ ᱟᱫᱚ ᱢᱮᱱᱫᱟᱹᱧ ᱛᱟᱦᱚᱞᱮ ᱟᱢ ᱚᱱᱟ ᱫᱚ ᱵᱩᱡᱽ ᱡᱚᱱᱚᱜ ᱢᱮ, ᱤᱧ ᱫᱚ ᱚᱱᱟ ᱠᱚ ᱥᱚᱢᱵᱚᱱᱫᱷᱮ ᱵᱟᱹᱧ ᱵᱟᱲᱟᱭᱟ᱾ ᱤᱱᱟᱹ ᱯᱚᱨᱮ ᱡᱚᱠᱷᱚᱱ ᱦᱮᱡ ᱮᱱᱟᱭ, ᱦᱮᱡ ᱯᱚᱨ ᱢᱤᱛᱟᱹᱧ ᱠᱟᱱᱟᱭ ᱡᱮ ᱟᱢ ᱫᱚ ᱫᱚᱦᱚ ᱞᱟᱜᱟᱣ ᱢᱮᱭᱟ, ᱟᱢ ᱫᱚᱧ ᱫᱚᱦᱚ ᱞᱟᱜᱟᱣ ᱢᱮᱭᱟ᱾ ᱚᱱᱟᱛᱮ ᱤᱧ ᱫᱚ ᱥᱤᱸᱫᱩᱨ ᱟᱫᱮᱭᱟᱹᱧ, ᱫᱚᱦᱚ ᱠᱮᱫᱮᱭᱟᱹᱧ᱾ ᱚᱱᱟ ᱵᱷᱟᱵᱽᱛᱮ ᱵᱟᱯᱞᱟ ᱫᱚ ᱦᱩᱭᱱᱟ᱾ ᱟᱪᱪᱷᱟ, ᱛᱟᱨ ᱢᱟᱱᱮ ᱵᱮᱱ ᱵᱩᱡᱽ ᱫᱟᱲᱮᱭᱟᱜ ᱠᱟᱱᱟ, ᱱᱚᱰᱮ ᱟᱡ ᱨᱮᱱ ᱡᱟᱦᱟᱸᱭ ᱦᱟᱥᱵᱮᱱᱰ ᱠᱟᱱᱟᱭ, ᱢᱮᱱᱫᱚ ᱟᱡ ᱨᱮᱱ ᱡᱟᱦᱟᱸᱭ ᱡᱟᱶᱟᱭ ᱠᱟᱱᱟᱭ, ᱪᱷᱟᱛᱟ ᱫᱟᱨᱮ ᱠᱟᱱᱟᱭ, ᱡᱟᱦᱟᱸᱭ ᱫᱚ ᱵᱟᱥᱩᱫᱮᱵ ᱢᱟᱹᱡᱷᱤ, ᱱᱩᱭᱮ ᱢᱮᱱᱮᱫᱼᱟ ᱡᱮ ᱵᱟᱝᱢᱟ ᱟᱭᱟᱜ ᱜᱮ ᱤᱧ ᱪᱮᱛᱟᱱ ᱨᱮ ᱟᱭᱟᱜ ᱚᱱᱠᱟᱱᱟᱜ ᱢᱩᱦᱤᱛ ᱛᱟᱦᱮᱸ ᱠᱟᱱ ᱛᱟᱭᱟ᱾ ᱥᱟᱹᱨᱤᱜᱮ ᱡᱟᱦᱟᱸ ᱞᱮᱠᱟ ᱵᱚᱱ ᱵᱟᱲᱟᱭᱟ ᱡᱮ ᱵᱟᱝᱢᱟ ᱪᱩᱞᱦᱟᱹ ᱡᱷᱟᱨᱟᱠ ᱨᱮ ᱜᱚᱛᱚᱢᱮᱢ ᱫᱚᱦᱚ ᱞᱮᱠᱷᱟᱱ ᱪᱷᱮᱨᱚᱜ ᱜᱮᱭᱟ, ᱯᱟᱞᱮᱱ ᱩᱱᱤᱭᱟᱜ ᱢᱚᱱ ᱦᱚᱸ ᱪᱷᱮᱨ ᱞᱮᱱ ᱛᱟᱭᱟ᱾ ᱱᱩᱭ ᱱᱚᱝᱠᱟᱱ ᱠᱟᱛᱷᱟᱭ ᱢᱮᱱᱮᱫᱼᱟ, ᱢᱮᱱᱠᱷᱟᱱ ᱩᱱᱤᱭ ᱢᱮᱱᱮᱫᱼᱟ ᱵᱟᱝᱢᱟ ᱟᱹᱜᱩ ᱠᱤᱫᱤᱧᱟᱭ, ᱢᱮᱱᱠᱷᱟᱱ ᱡᱩᱫᱤ ᱟᱹᱜᱩ ᱠᱮᱫ ᱢᱮᱭᱟ, ᱵᱚᱥᱛᱟ ᱨᱮ ᱥᱟᱢᱵᱟᱣ ᱠᱟᱛᱮ ᱢᱟ ᱵᱟᱭ ᱟᱹᱜᱩ ᱟᱠᱟᱫ ᱢᱮᱭᱟ, ᱦᱮᱡ ᱮᱱᱟᱢ ᱪᱮᱫᱟᱜ? ᱵᱮᱯᱟᱨ ᱛᱚ ᱢᱮᱱᱟᱜ ᱜᱮᱭᱟ᱾ ᱚᱱᱟ ᱠᱷᱟᱹᱛᱤᱨ ᱥᱟᱶᱛᱟ ᱟᱵᱷᱮᱱ ᱮ ᱢᱮᱱᱟᱜᱼᱟ, ᱫᱤᱥᱚᱢ ᱨᱮᱱ ᱦᱚᱲ ᱵᱚᱱ ᱵᱤᱪᱟᱹᱨ ᱢᱟ᱾ ᱪᱩᱞᱦᱟᱹ ᱡᱷᱟᱨᱟᱠ ᱨᱮᱱᱟᱜ ᱚᱱᱟ ᱥᱮᱸᱜᱮᱞ ᱮᱞᱟᱝ ᱫᱚᱭ ᱧᱟᱢ ᱞᱮᱜᱼᱟ, ᱡᱟᱦᱟᱸ ᱠᱟᱨᱚᱱ ᱛᱮ ᱪᱷᱮᱨ ᱞᱮᱱᱟ, ᱵᱟᱠᱷᱟᱱ ᱱᱚᱰᱮ ᱦᱤᱡᱩᱜᱼᱟ ᱪᱮᱫᱟᱜ? ᱡᱮᱦᱮᱛᱩ ᱚᱲᱟᱜ ᱦᱚᱲ ᱠᱚ ᱢᱟᱱᱟᱣ ᱟᱠᱟᱫᱼᱟ, ᱵᱟᱠᱚ ᱠᱩᱥᱤᱭᱟᱭ ᱠᱟᱱᱟ, ᱢᱮᱱᱠᱷᱟᱱ ᱟᱢ ᱫᱚ ᱪᱮᱫᱟᱜ ᱦᱤᱡᱩᱜ ᱥᱟᱱᱟ ᱞᱮᱫ ᱢᱮᱭᱟ? ᱠᱚᱱᱤᱛᱟ ᱥᱚᱨᱮᱱ, ᱥᱚᱨᱤ, ᱠᱚᱱᱤᱛᱟ ᱢᱟᱹᱡᱷᱤ᱾ ᱛᱟᱨ ᱢᱟᱱᱮ ᱟᱢᱟᱜ ᱦᱚᱸ ᱫᱩᱞᱟᱹᱲ ᱱᱟᱹᱲᱤ ᱫᱚ ᱛᱚᱞ ᱞᱮᱱ ᱛᱟᱢᱟ ᱱᱩᱭ ᱵᱟᱥᱩᱫᱮᱵ ᱢᱟᱹᱡᱷᱤ ᱥᱟᱞᱟᱜ᱾ ᱱᱚᱣᱟ ᱠᱟᱛᱷᱟ ᱯᱨᱚᱢᱟᱱᱚᱜᱼᱟ, ᱵᱟᱠᱷᱟᱱ ᱱᱚᱰᱮᱢ ᱦᱤᱡᱩᱜᱼᱟ ᱪᱮᱫᱟᱜ? ᱵᱚᱥᱛᱟ ᱨᱮ ᱥᱟᱢᱵᱟᱣ ᱠᱟᱛᱮ ᱵᱟᱭ ᱟᱹᱜᱩ ᱟᱠᱟᱫ ᱢᱮᱭᱟ, ᱦᱮᱡ ᱟᱠᱟᱱᱟᱢ, ᱫᱟᱠᱟ ᱦᱚᱸᱢ ᱡᱚᱢ ᱟᱠᱟᱫᱼᱟ᱾ ᱚᱲᱟᱜ ᱨᱮᱱ ᱦᱚᱲ ᱵᱟᱠᱚ ᱠᱩᱥᱤ ᱞᱮᱱᱟ, ᱟᱢ ᱫᱚ ᱟᱨᱚ ᱧᱮᱧᱮᱞᱮᱢ ᱦᱮᱡ ᱮᱱᱟ᱾ ᱛᱚ ᱡᱟᱭᱦᱳᱠ, ᱱᱚᱝᱠᱟᱱᱟᱜ ᱵᱤᱥᱚᱭ ᱠᱟᱱᱟ, ᱢᱮᱱᱠᱷᱟᱱ ᱚᱠᱟᱴᱟᱜ ᱥᱟᱹᱨᱤ ᱠᱟᱱᱟ, ᱚᱠᱟᱴᱟᱜ ᱱᱟᱥᱮ ᱠᱟᱱᱟ, ᱚᱠᱚᱭᱮ ᱵᱟᱲᱟᱭ ᱠᱮᱭᱟ? ᱱᱚᱣᱟ ᱢᱟ ᱠᱳᱭ ᱮᱵᱷᱤᱰᱮᱱᱥ ᱦᱚᱸ ᱵᱟᱹᱱᱩᱜᱼᱟ᱾ ᱱᱩᱭᱮ ᱢᱮᱱᱟ ᱢᱤᱫ ᱞᱮᱠᱟ ᱡᱮ ᱤᱧ ᱜᱮᱭ ᱠᱩᱥᱤᱭᱟᱹᱧ ᱠᱟᱱᱟ, ᱤᱧ ᱜᱮᱭ ᱡᱚᱵᱚᱨᱤᱧ ᱠᱟᱱᱟ, ᱦᱟᱹᱱᱤᱭ ᱢᱮᱱᱟ ᱤᱧ ᱟᱹᱜᱩ ᱠᱟᱛᱮ ᱠᱚ ᱫᱚᱦᱚ ᱦᱚᱪᱚ ᱠᱤᱫᱤᱧᱟ᱾ ᱛᱚ ᱱᱚᱰᱮ ᱦᱟᱹᱵᱤᱡ ᱠᱟᱛᱷᱟ ᱞᱟᱦᱟᱭᱮᱱᱟ, ᱴᱷᱤᱠ ᱢᱟ᱾ ᱛᱟᱭᱚᱢ ᱥᱮᱫ ᱟᱵᱚ, ᱢᱟᱱᱮ, ᱞᱟᱦᱟ ᱥᱮᱫ ᱵᱚᱱ ᱞᱟᱦᱟ ᱤᱫᱤᱜᱼᱟ᱾ ᱟᱹᱠᱤᱱ ᱵᱟᱝᱢᱟ ᱢᱤᱫᱴᱮᱱ ᱜᱤᱫᱽᱨᱟᱹ ᱢᱮᱱᱟᱭ ᱛᱟᱹᱠᱤᱱᱟ, ᱵᱤᱴᱤ ᱜᱤᱫᱽᱨᱟᱹ, ᱡᱟᱦᱟᱸᱭ ᱱᱤᱛᱚᱜ 7 ᱛᱷᱮᱠᱮ 8 ᱵᱚᱪᱷᱚᱨ ᱵᱚᱭᱚᱥ ᱛᱟᱭ, ᱪᱮᱫ ᱧᱩᱛᱩᱢ ᱛᱟᱭ? ᱤᱥᱟ ᱢᱟᱹᱡᱷᱤ᱾ ᱤᱥᱟ ᱢᱟᱹᱡᱷᱤ ᱧᱩᱛᱩᱢ ᱛᱟᱭ᱾ ᱟᱫᱚ ᱱᱩᱭ ᱜᱤᱫᱽᱨᱟᱹ ᱟᱹᱠᱤᱱ ᱢᱮᱱᱟᱭ ᱛᱟᱹᱠᱤᱱᱟ, ᱛᱟᱨᱯᱚᱨᱮ ᱜᱮ ᱱᱚᱜᱼᱚᱭ ᱡᱟᱦᱟᱸ ᱥᱚᱢᱚᱥᱥᱟ ᱦᱩᱭ ᱤᱫᱤᱭᱮᱱ ᱛᱟᱹᱠᱤᱱᱟ, ᱱᱚᱰᱮ ᱟᱡ ᱵᱟᱝᱢᱟ ᱢᱤᱫᱴᱮᱱ ᱮᱞᱤᱜᱮᱥᱚᱱ ᱮ ᱞᱟᱜᱟᱣ ᱟᱠᱟᱫᱼᱟ, ᱚᱱᱟ ᱫᱚ ᱥᱟᱶᱛᱟ ᱟᱵᱷᱮᱱ ᱢᱮᱢᱮᱱ ᱛᱮᱭ ᱵᱟᱫᱽᱫᱷᱚᱜᱼᱟ ᱡᱮ ᱵᱟᱝᱢᱟ ᱟᱢ ᱡᱟᱦᱟᱸ ᱵᱤᱡᱽᱱᱮᱥ ᱞᱟᱹᱭᱛᱮ ᱦᱟᱸᱰᱮ ᱱᱟᱰᱮᱢ ᱫᱟᱬᱟᱱᱟᱢ, ᱴᱨᱟᱠᱴᱟᱨ ᱠᱚᱢ ᱪᱟᱹᱞᱩᱭᱟᱢ, ᱢᱮᱱᱠᱷᱟᱱ ᱥᱚᱢᱚᱭ ᱢᱚᱛᱚ ᱯᱷᱳᱱ ᱟᱢᱟᱭ, ᱵᱟᱢ ᱦᱤᱡᱩᱜᱼᱟ, ᱛᱟᱞᱟ ᱧᱤᱫᱟᱹ ᱦᱚᱸ ᱟᱢ ᱚᱠᱟ ᱨᱮᱪᱚᱢ ᱛᱟᱦᱮᱱᱟ, ᱚᱱᱟ ᱦᱚᱸ ᱵᱟᱢ ᱞᱟᱹᱭᱟ, ᱠᱩᱞᱤ ᱢᱮᱠᱷᱟᱱ ᱫᱚᱢᱮᱢ ᱫᱟᱞᱮᱭᱟ᱾ ᱱᱚᱣᱟ ᱛᱤᱱᱟᱹᱜ ᱜᱟᱱ ᱥᱟᱹᱨᱤᱭᱟ? ᱚᱱᱟ ᱫᱚ ᱯᱩᱨᱟᱹᱴᱟ ᱜᱮ ᱮᱲᱮ ᱠᱟᱛᱷᱟ᱾ ᱠᱟᱨᱚᱱ ᱤᱧ ᱡᱚᱠᱷᱚᱱ ᱴᱨᱟᱠᱴᱟᱨ ᱪᱟᱹᱞᱩᱭ ᱫᱤᱧ, ᱛᱟᱦᱚᱞᱮ ᱛᱚ ᱤᱧ ᱫᱚ ᱱᱟᱣᱟ ᱱᱟᱣᱟ, ᱡᱮᱦᱮᱛᱩ ᱤᱧ ᱫᱚ ᱥᱮᱭ ᱥᱚᱢᱚᱭ ᱫᱚ ᱢᱟᱱᱮ ᱮᱡᱮᱱᱴ ᱠᱚ ᱥᱟᱶᱛᱮ ᱫᱩᱲᱩᱵ ᱯᱟᱱᱛᱮ ᱞᱟᱜᱟᱣ ᱤᱧᱟᱹ, ᱯᱟᱨᱴᱱᱟᱨ ᱠᱚ ᱯᱟᱸᱡᱟ ᱞᱟᱜᱟᱣ ᱤᱧᱟᱹ, ᱤᱧ ᱫᱚ ᱯᱚᱨᱤᱪᱚᱭ ᱮᱢ ᱞᱟᱜᱟᱣ ᱤᱧᱟᱹ᱾ ᱚᱱᱟ ᱦᱤᱥᱟᱹᱵ ᱛᱮ ᱡᱮ ᱤᱧ ᱫᱚ ᱫᱩᱲᱩᱵ ᱯᱟᱱᱛᱮᱜ ᱠᱟᱱ ᱛᱟᱦᱮᱱᱤᱧ ᱵᱟ ᱩᱱᱠᱩ ᱥᱚᱸᱜᱮ ᱫᱟᱬᱟ ᱵᱟᱲᱟᱭ ᱠᱟᱱ ᱛᱟᱦᱮᱱᱤᱧ ᱠᱟᱹᱢᱤ ᱥᱚᱱᱫᱷᱟᱱ ᱨᱮ, ᱤᱧ ᱫᱚ ᱚᱱᱟᱜᱮ ᱦᱚᱭᱛᱳ ᱞᱮᱴ ᱫᱚ ᱠᱟᱨᱚᱱ ᱫᱚ ᱤᱧ ᱫᱚ᱾ ᱦᱳᱭ, ᱛᱚ ᱟᱸᱡᱚᱢᱮᱜᱼᱟ ᱵᱚᱱ, ᱱᱩᱭ ᱟᱭᱟᱜ ᱠᱟᱹᱢᱤ ᱵᱮᱥᱛᱚ ᱨᱮ ᱱᱚᱝᱠᱟ ᱵᱮᱥᱛᱚᱭ ᱛᱟᱦᱮᱱᱟ, ᱢᱮᱱᱠᱷᱟᱱ ᱠᱚᱱᱤᱠᱟ ᱢᱟᱹᱡᱷᱤ ᱮᱞᱤᱜᱮᱥᱚᱱᱮ ᱞᱟᱜᱟᱣᱮᱜᱼᱟ ᱡᱮ ᱵᱟᱝᱢᱟ ᱟᱡᱨᱮᱱ ᱡᱟᱶᱟᱭ ᱫᱚ ᱟᱭᱟᱜ ᱞᱮᱠᱟᱛᱮᱭ ᱢᱚᱱᱮ ᱟᱠᱟᱜᱼᱟ, ᱢᱮᱱᱠᱷᱟᱱ ᱮᱵᱷᱤᱰᱮᱱᱥ ᱫᱚ ᱵᱟᱹᱱᱩᱜᱼᱟ᱾ ᱥᱟᱶᱛᱟ ᱮᱵᱷᱮᱱ ᱨᱮ ᱨᱚᱲ ᱟᱠᱟᱜᱼᱟ, ᱵᱤᱫᱩ ᱪᱟᱸᱫᱟᱱ ᱤᱭᱩᱴᱩᱵᱽ ᱪᱮᱱᱮᱞ ᱨᱮᱦᱚᱸ ᱵᱚᱱ ᱧᱮᱞ ᱟᱠᱟᱜᱼᱟ, ᱥᱟᱶᱛᱟ ᱮᱵᱷᱮᱱ ᱨᱮᱦᱚᱸ, ᱡᱮ ᱵᱟᱝᱢᱟ ᱟᱡ ᱡᱟᱢᱟᱭ ᱦᱚᱸᱭ ᱢᱮᱛᱟᱭ ᱠᱟᱱᱟ, "ᱟᱢ ᱫᱚ ᱵᱟᱹᱧ ᱠᱩᱥᱤᱭᱟᱢ ᱠᱟᱱᱟ, ᱤᱧ ᱞᱟᱹᱜᱤᱫ ᱫᱚ ᱮᱴᱟᱜ ᱦᱚᱲ ᱢᱮᱱᱟᱭᱟ᱾" ᱱᱚᱣᱟ ᱦᱚᱸᱭ ᱢᱮᱱ ᱟᱠᱟᱜᱼᱟ ᱡᱮ ᱩᱱᱤ ᱜᱚᱜᱚ ᱦᱚᱲ ᱦᱚᱸᱧ ᱩᱨᱩᱢᱮᱭᱟ, ᱩᱱᱤ ᱨᱮᱱ ᱡᱚᱛᱚ ᱦᱚᱲᱤᱧ ᱩᱨᱩᱢ ᱠᱚᱣᱟ, ᱨᱚᱲ ᱦᱚᱪᱚ ᱟᱠᱟᱫᱤᱧᱟ, ᱠᱷᱟᱹᱯᱟᱹᱨᱤ ᱦᱚᱪᱚ ᱟᱠᱟᱫᱤᱧᱟ, ᱱᱚᱝᱠᱟᱱ ᱠᱟᱛᱷᱟ ᱠᱚᱭ ᱢᱮᱱᱮᱜᱼᱟ᱾ ᱱᱚᱣᱟ ᱜᱚᱢᱠᱮ ᱪᱮᱫᱟᱜ ᱮ ᱢᱮᱱᱮᱜᱼᱟ, ᱟᱵᱮᱱ ᱪᱮᱫ ᱵᱮᱱ ᱢᱚᱱᱮᱭᱟ? ᱟᱹᱞᱤᱧ ᱞᱤᱧ ᱢᱚᱱᱮᱭᱮᱫᱟ ᱱᱤᱭᱟᱹ ᱠᱟᱛᱷᱟ ᱫᱚ ᱡᱮᱦᱮᱛᱩ ᱟᱹᱠᱤᱱᱟᱜ ᱫᱩᱞᱟᱹᱲ ᱥᱟᱹᱜᱟᱹᱭ ᱛᱟᱦᱮᱸ ᱞᱮᱱ ᱛᱟᱹᱠᱤᱱᱟ ᱢᱤᱴᱷᱩᱱ ᱠᱤᱥᱠᱩ ᱥᱟᱶ, ᱡᱟᱛᱮ ᱱᱤᱭᱟᱹ ᱫᱟᱯᱟᱞᱚᱜ, ᱚᱱᱟ ᱠᱟᱨᱚᱱ ᱛᱮ ᱩᱱᱤ ᱫᱚ ᱱᱚᱝᱠᱟᱭ ᱠᱟᱛᱷᱟᱭ ᱢᱮᱱᱮᱫ ᱛᱟᱦᱮᱱᱟ ᱡᱮ ᱟᱢ ᱫᱚ ᱦᱚᱭᱛᱳ ᱦᱟᱹᱱᱤ ᱱᱩᱭ ᱥᱟᱶ ᱜᱟᱞᱢᱟᱨᱟᱣᱟᱢ, ᱦᱮᱭᱟᱢ, ᱜᱟᱞᱢᱟᱨᱟᱣᱟᱢ, ᱧᱤᱫᱟᱹᱢ ᱛᱟᱦᱮᱱᱟ᱾ ᱩᱱᱤ ᱫᱚ ᱚᱱᱟ ᱫᱟᱯᱟᱞ ᱞᱟᱹᱜᱤᱫ ᱛᱮ ᱱᱤᱭᱟᱹ ᱠᱟᱛᱷᱟ ᱫᱚᱭ ᱱᱚᱝᱠᱟᱭ ᱢᱮᱱ ᱠᱟᱫᱟ᱾ ᱟᱵᱮᱱ ᱡᱟᱦᱟᱸ ᱠᱟᱹᱢᱤ ᱵᱮᱥᱛᱚ ᱨᱮᱵᱮᱱ ᱛᱟᱦᱮᱱ ᱠᱟᱱᱟ, ᱚᱲᱟᱜ ᱦᱤᱡᱩᱜ ᱛᱮᱵᱮᱱ ᱥᱚᱢᱚᱥᱥᱟᱜ ᱠᱟᱱᱟ, ᱱᱚᱣᱟ ᱠᱚ ᱡᱷᱟᱢᱮᱞᱟ ᱫᱚ ᱦᱩᱭᱩᱜ ᱠᱟᱱ ᱛᱟᱵᱮᱱ ᱛᱟᱦᱮᱱ ᱜᱮᱭᱟ ᱥᱟᱹᱨᱤ ᱜᱮ? ᱡᱷᱟᱢᱮᱞᱟ ᱫᱚ ᱵᱟᱝ ᱦᱩᱭᱩᱜ ᱠᱟᱱ ᱛᱟᱦᱮᱱᱟ᱾ ᱡᱷᱟᱢᱮᱞᱟ ᱫᱚ ᱠᱳᱱᱳ ᱫᱤᱱ ᱵᱟᱝ ᱦᱩᱭᱩᱜ ᱠᱟᱱ ᱛᱟᱦᱮᱱᱟ᱾ ᱩᱱᱤ ᱦᱚᱸᱛᱚᱭ ᱵᱩᱡᱽ ᱮᱫᱟ ᱡᱮ ᱡᱮᱦᱮᱛᱩ ᱱᱟᱣᱟ ᱜᱟᱹᱰᱤ, ᱱᱩᱭ ᱦᱚᱸ ᱜᱟᱹᱰᱤ ᱥᱚᱢᱵᱚᱱᱫᱷᱮ ᱵᱟᱭ ᱵᱟᱲᱟᱭ ᱠᱟᱱ ᱛᱟᱦᱮᱱᱟ, ᱤᱧ ᱦᱚᱸ ᱵᱟᱹᱧ ᱵᱟᱲᱟᱭ ᱠᱟᱱ ᱛᱟᱦᱮᱱᱤᱧ᱾ ᱟᱫᱚ ᱪᱮᱫ ᱵᱷᱟᱵᱽᱛᱮ ᱠᱚᱨᱟᱣ ᱞᱟᱜᱟᱜ, ᱤᱧ ᱛᱚ ᱚᱱᱟ ᱠᱚ ᱱᱤᱡᱮ ᱥᱚᱢᱵᱚᱱᱫᱷᱮ ᱦᱟᱹᱱᱤ ᱱᱩᱭ ᱴᱷᱮᱱ ᱠᱩᱞᱤ ᱠᱟᱛᱮ ᱛᱚ ᱵᱩᱡᱷᱟᱹᱣ ᱞᱟᱜᱟᱜ ᱠᱟᱱ ᱛᱟᱦᱮᱱᱟ᱾ ᱟᱡ ᱡᱟᱦᱟᱸᱭ ᱢᱮᱱ ᱮᱫᱟ ᱡᱮ ᱩᱱᱤ ᱫᱚ ᱵᱟᱭ ᱦᱤᱡᱩᱜᱼᱟ, ᱥᱟᱨᱟ ᱧᱤᱫᱟᱹ ᱦᱚᱸᱭ ᱛᱟᱦᱮᱱᱟ, ᱠᱟᱹᱢᱤᱭᱟ, ᱢᱤᱫᱴᱮᱱ ᱴᱟᱭᱤᱢ ᱴᱮᱵᱤᱞ ᱛᱟᱦᱮᱱᱟ, ᱥᱟᱨᱟ ᱧᱤᱫᱟᱹ ᱜᱮᱢ ᱠᱟᱹᱢᱤᱭᱟ, ᱢᱮᱱᱠᱷᱟᱱ ᱟᱡ ᱫᱚ ᱠᱤᱱᱛᱩ ᱮᱴᱟᱜ ᱨᱚᱠᱚᱢ ᱵᱮᱯᱟᱨ ᱨᱮᱭ ᱛᱟᱦᱮᱸ ᱠᱟᱱᱟ, ᱱᱚᱣᱟᱭ ᱢᱮᱱᱮᱫᱼᱟ᱾ ᱟᱫᱚ ᱚᱱᱟ ᱠᱤ ᱚᱱᱟ ᱥᱚᱢᱚᱭ ᱟᱵᱮᱱᱟᱜ ᱠᱳᱱᱳ ᱠᱤ ᱨᱚᱜᱚᱲ ᱡᱷᱚᱜᱚᱲ ᱦᱩᱭᱩᱜ ᱠᱟᱱ ᱛᱟᱦᱮᱸ ᱠᱟᱱᱟ ᱚᱱᱟ ᱠᱚ ᱵᱮᱯᱟᱨ ᱨᱮ? ᱨᱚᱜᱚᱲ ᱡᱷᱚᱜᱚᱲ ᱫᱚ ᱢᱮᱱᱛᱮ ᱱᱚᱝᱠᱟ ᱦᱩᱭᱩᱜ ᱠᱟᱱ ᱛᱟᱦᱮᱱᱟ ᱡᱮ ᱤᱧ ᱜᱟᱹᱰᱤᱧ ᱪᱟᱹᱞᱩᱭᱮᱫ ᱛᱟᱦᱮᱱᱟ, ᱠᱟᱹᱢᱤᱭᱮᱫ ᱛᱟᱦᱮᱱᱤᱧ, ᱯᱟᱨ ᱰᱮ ᱫᱚ ᱯᱚᱭᱥᱟ ᱫᱚ ᱠᱤᱪᱷᱩ ᱫᱚ ᱦᱤᱡᱩᱜ ᱠᱟᱱ ᱛᱟᱦᱮᱱ ᱜᱮᱭᱟ, ᱢᱚᱴᱟᱢᱩᱴᱤ 1000, 2000 ᱚᱱᱠᱟ ᱦᱤᱡᱩᱜ ᱠᱟᱱ ᱛᱟᱦᱮᱱᱟ᱾ ᱱᱟᱣᱟ ᱱᱟᱣᱟ ᱫᱚ ᱵᱷᱟᱜᱮ ᱯᱚᱭᱥᱟ ᱠᱚᱛᱮ ᱨᱳᱡᱽᱜᱟᱨ ᱫᱚ ᱨᱟᱱᱤᱝ ᱛᱟᱦᱮᱸ ᱠᱟᱱᱟ᱾ ᱚᱱᱟ ᱴᱟᱠᱟ ᱫᱚ ᱩᱱᱤ ᱮᱢᱟᱭ ᱠᱟᱱ ᱛᱟᱦᱮᱱᱤᱧ ᱯᱨᱚᱛᱛᱮᱠ ᱫᱤᱱ 2000, 2500 ᱚᱱᱠᱟ ᱵᱷᱟᱵᱛᱮ, ᱡᱮᱢᱚᱱ ᱨᱳᱡᱽᱜᱟᱨ ᱥᱮᱢ ᱮᱢᱟᱭ ᱠᱟᱱ ᱛᱟᱦᱮᱱᱤᱧ᱾ ᱮᱵᱟᱨᱮ ᱡᱚᱠᱷᱚᱱ ᱩᱱᱤ ᱡᱟᱦᱟᱱ ᱪᱮᱫ ᱦᱚᱭᱛᱳ ᱦᱟᱛᱟᱣᱮᱫ ᱛᱟᱦᱮᱱᱟ ᱵᱤᱱᱟᱹ ᱞᱟᱹᱭᱛᱮ, ᱟᱫᱚ ᱩᱱᱤ ᱢᱮᱛᱟᱭ ᱠᱟᱱ ᱛᱟᱦᱮᱱᱤᱧ ᱡᱮ ᱚᱱᱟ ᱯᱚᱭᱥᱟ ᱡᱟᱦᱟᱸᱭ ᱮᱢᱟᱢ ᱠᱟᱹᱱᱟᱹᱧ ᱚᱱᱟ ᱠᱚ ᱛᱷᱚᱲᱟ ᱤᱭᱟᱹ ᱤᱢᱟᱹᱧ ᱢᱮ, ᱦᱤᱥᱟᱹᱵ ᱯᱚᱛᱨᱚ ᱤᱢᱟᱹᱧ ᱢᱮ᱾ ᱟᱫᱚ ᱢᱮᱱᱫᱟ, ᱦᱤᱥᱟᱹᱵ ᱫᱚ ᱪᱮᱫ ᱦᱤᱥᱟᱹᱵ? ᱤᱧᱟᱹᱝ ᱤᱪᱪᱷᱟᱹ ᱢᱚᱛᱚ ᱡᱟᱦᱟᱱ ᱪᱮᱫ ᱦᱟᱛᱟᱣ ᱫᱤᱧ ᱡᱚᱢ ᱫᱤᱧ, ᱚᱱᱟᱜᱮ ᱦᱚᱭᱛᱳ ᱢᱤᱫ ᱵᱟᱨ ᱠᱟᱛᱷᱟ ᱫᱚ ᱦᱩᱭᱩᱜ ᱠᱟᱱ ᱛᱟᱦᱮᱱᱟ᱾ ᱟᱪᱪᱷᱟ, ᱱᱚᱣᱟ ᱡᱟᱦᱟᱸ ᱨᱚᱜᱚᱲ ᱡᱷᱚᱜᱚᱲ, ᱱᱚᱣᱟ ᱫᱚ ᱛᱤᱱᱟᱹᱜ ᱫᱤᱱ ᱢᱟᱲᱟᱝ ᱦᱩᱭᱩᱜ ᱠᱟᱱ ᱛᱟᱦᱮᱸ ᱠᱟᱱᱟ? ᱚᱱᱟ ᱫᱚ ᱦᱩᱭ ᱞᱮᱱᱟ ᱜᱟᱹᱰᱤ ᱦᱟᱛᱟᱣ ᱯᱚᱨ, ᱡᱚᱠᱷᱚᱱ ᱤᱧ ᱜᱟᱹᱰᱤ ᱵᱮᱵᱽᱥᱟ ᱨᱤᱧ ᱛᱟᱦᱮᱸ ᱠᱟᱱᱟ, ᱥᱮᱭ ᱥᱚᱢᱚᱭ ᱜᱮ ᱯᱚᱭᱥᱟ ᱯᱟᱹᱛᱤ ᱫᱚ ᱡᱟᱦᱟᱸ ᱛᱤᱱᱟᱹᱜ ᱨᱳᱡᱽᱜᱟᱨ ᱛᱟᱦᱮᱱ ᱤᱧ ᱮᱢᱟᱭ ᱠᱟᱱ ᱛᱟᱦᱮᱱᱤᱧ, ᱚᱱᱟ ᱯᱚᱭᱥᱟ ᱩᱱᱤ ᱱᱤᱡᱮ ᱢᱚᱛᱚ ᱠᱟᱨᱵᱟᱨᱮᱫ ᱛᱟᱦᱮᱱᱟᱭ᱾ ᱤᱧ ᱴᱷᱮᱱ ᱫᱚ ᱵᱟᱭ ᱞᱟᱹᱭᱮᱫ ᱛᱟᱦᱮᱱᱟ ᱡᱮ ᱤᱧ ᱫᱚ ᱱᱚᱣᱟ ᱯᱚᱭᱥᱟᱧ ᱠᱟᱹᱢᱤ ᱞᱟᱜᱟᱣᱤᱧ ᱥᱮ ᱦᱟᱱᱟᱧ ᱪᱤᱠᱟᱹᱧ, ᱵᱟᱭ ᱢᱮᱱᱮᱫ ᱛᱟᱦᱮᱱᱟ᱾ ᱩᱱᱤ ᱱᱤᱡᱮᱨ ᱤᱪᱪᱷᱟᱹ ᱢᱚᱛᱚᱭ ᱠᱟᱹᱢᱤᱭᱮᱫ ᱛᱟᱦᱮᱱᱟ᱾ ᱚᱱᱟᱛᱮᱧ ᱢᱮᱛᱟᱭ ᱠᱟᱱ ᱛᱟᱦᱮᱱᱤᱧ ᱡᱮ ᱡᱟᱦᱟᱱ ᱪᱮᱫ ᱠᱚᱨᱟᱣᱟᱢ, ᱤᱧ ᱵᱩᱡᱽ ᱠᱟᱛᱮ ᱠᱚᱨᱟᱣᱟᱢ, ᱛᱟᱞᱦᱟ ᱟᱞᱚᱢ ᱠᱚᱨᱟᱣᱟ᱾ ᱴᱩ the point ᱫᱚ ᱱᱚᱣᱟ ᱠᱟᱱᱟ, ᱡᱟᱦᱟᱸ ᱠᱩᱠᱞᱤ ᱥᱟᱱᱟᱧ ᱠᱟᱱᱟ, ᱦᱚᱸᱜᱼᱚ ᱱᱟ ᱡᱟᱦᱟᱸ ᱟᱵᱮᱱ ᱯᱚᱭᱥᱟ ᱯᱟᱹᱛᱤ ᱜᱮ ᱡᱩᱫᱤ ᱡᱷᱟᱢᱮᱞᱟ ᱠᱟᱱ ᱛᱟᱵᱮᱱᱟ, ᱢᱮᱱᱠᱷᱟᱱ ᱛᱮᱦᱮᱧ ᱠᱷᱚᱱᱟᱜ ᱛᱤᱱᱟᱹᱜ ᱵᱚᱪᱷᱚᱨ ᱞᱟᱦᱟ, ᱛᱤᱱᱟᱹᱜ ᱢᱟᱥ ᱞᱟᱦᱟ ᱱᱚᱝᱠᱟ ᱵᱮᱱ ᱨᱚᱜᱚᱲ ᱡᱷᱚᱜᱚᱲᱚᱜ ᱠᱟᱱ ᱛᱟᱦᱮᱸ ᱠᱟᱱᱟ ᱯᱚᱭᱥᱟ ᱯᱟᱹᱛᱤ ᱵᱮᱯᱟᱨ ᱤᱫᱤ ᱠᱟᱛᱮ? ᱯᱚᱭᱥᱟ ᱯᱟᱹᱛᱤ ᱵᱮᱯᱟᱨ ᱥᱚᱢᱵᱚᱱᱫᱷᱮ ᱨᱚᱜᱚᱲ ᱡᱷᱚᱜᱚᱲ ᱫᱚ ᱠᱳᱱᱳ ᱜᱮ ᱵᱟᱝ ᱛᱟᱦᱮᱸ ᱠᱟᱱᱟ᱾ ᱤᱧ ᱫᱩᱧ ᱢᱮᱱ ᱦᱚᱪᱚᱭᱮᱫ ᱛᱟᱦᱮᱱᱤᱧ ᱡᱮ ᱡᱟᱦᱟᱸ ᱠᱤᱪᱷᱩᱢ ᱠᱷᱚᱨᱪᱟᱭᱟ, ᱯᱚᱭᱥᱟ ᱯᱟᱹᱛᱤ ᱤᱧ ᱴᱷᱮᱱ ᱜᱮ ᱛᱟᱦᱮᱱᱟ ᱵᱟ ᱟᱢ ᱜᱮ ᱫᱚᱦᱚᱭ ᱢᱮ, ᱵᱮᱯᱟᱨ ᱫᱚ ᱢᱤᱫᱴᱮᱡ ᱜᱮ᱾ ᱦᱳᱭ᱾ ᱛᱟᱦᱞᱮ ᱚᱱᱟ ᱦᱤᱥᱟᱹᱵ ᱨᱮ ᱡᱟᱦᱟᱸ ᱠᱚᱢ ᱦᱟᱛᱟᱣᱟ ᱤᱧ ᱟᱹᱜᱩ ᱟᱹᱢᱟᱹᱧ, ᱟᱢ ᱫᱚ ᱱᱤᱡᱮ ᱫᱚ ᱟᱞᱚᱢ ᱦᱟᱛᱟᱣᱟ᱾ ᱟᱫᱚ ᱱᱚᱣᱟᱴᱟᱜ ᱠᱟᱛᱷᱟ ᱠᱚᱜᱮ ᱛᱤᱱᱟᱹᱜ ᱱᱚᱰᱮ ᱛᱮᱦᱮᱧᱟᱜ ᱰᱮᱴ ᱠᱷᱚᱱᱟᱜ ᱛᱤᱱᱟᱹᱜ ᱵᱚᱪᱷᱚᱨ ᱞᱟᱦᱟ, ᱛᱤᱱᱟᱹᱜ ᱢᱟᱥ ᱞᱟᱦᱟ, ᱚᱱᱟᱧ ᱠᱩᱞᱤᱭᱮᱫ ᱢᱮᱭᱟ᱾ ᱚᱱᱟ ᱡᱚᱛᱚ ᱫᱤᱱ ᱜᱟᱹᱰᱤ ᱯᱷᱟᱭᱱᱮᱱᱥ ᱪᱟᱹᱞᱩᱜ ᱠᱟᱱ ᱛᱟᱦᱮᱱᱟ, ᱛᱚᱛᱚ ᱫᱤᱱ ᱫᱚ ᱯᱚᱭᱥᱟ ᱯᱟᱹᱛᱤ ᱛᱷᱚᱲᱟ ᱴᱟᱴᱟᱴᱤ ᱪᱟᱹᱞᱩᱜ ᱠᱟᱱ ᱛᱟᱦᱮᱱᱟ, ᱡᱮᱦᱮᱛᱩ ᱚᱱᱟ ᱫᱚ ᱯᱷᱟᱭᱱᱮᱱᱥ ᱮᱢ ᱦᱩᱭᱩᱜ ᱠᱟᱱ ᱛᱟᱦᱮᱱᱟ, ᱱᱤᱡᱮ ᱢᱮᱱᱴᱮᱱ, ᱡᱟᱵᱚᱛᱤᱭᱚ ᱢᱮᱱᱴᱮᱱ, ᱛᱚᱠᱷᱚᱱ ᱜᱮ ᱤᱧ ᱢᱮᱛᱟᱭ ᱠᱟᱱ ᱛᱟᱦᱮᱱᱤᱧ ᱡᱮ ᱯᱚᱭᱥᱟ ᱯᱟᱹᱛᱤ ᱫᱚ ᱠᱚᱢ ᱜᱮ ᱠᱷᱚᱨᱪᱟᱭᱟ᱾ ᱛᱮᱦᱮᱧ ᱠᱷᱚᱱᱟᱜ ᱛᱤᱱᱟᱹᱜ ᱵᱚᱪᱷᱚᱨ ᱞᱟᱦᱟ? 2 ᱢᱟᱥ, 3 ᱢᱟᱥ, 6 ᱢᱟᱥ, 1 ᱵᱚᱪᱷᱚᱨ? ᱢᱚᱴᱟᱢᱩᱴᱤ ᱯᱷᱟᱭᱱᱮᱱᱥ ᱪᱟᱹᱞᱩᱜ ᱠᱟᱱ ᱛᱟᱦᱮᱱᱟ 4 ᱵᱚᱪᱷᱚᱨ, 4 ᱵᱚᱪᱷᱚᱨ ᱯᱚᱨᱡᱚᱱᱛᱚ᱾ 4 ᱵᱚᱪᱷᱚᱨ᱾ ᱛᱟᱦᱞᱮ ᱟᱵᱮᱱ ᱡᱟᱦᱟᱸ ᱚᱱᱟ ᱠᱚᱵᱮᱱ ᱢᱮᱯᱮᱱ ᱡᱚᱱᱟᱜ ᱠᱟᱱ, ᱟᱞᱚᱢ ᱠᱷᱚᱨᱪᱟᱭᱟ, ᱡᱚᱜᱟᱣ ᱛᱟᱞᱟᱝ ᱢᱮ, ᱵᱟᱜᱟᱣ ᱛᱟᱞᱟᱝ ᱢᱮ, ᱵᱟᱸᱫᱤ ᱛᱟᱞᱟᱝ ᱢᱮ, ᱱᱚᱣᱟ ᱫᱚ 4 ᱵᱚᱪᱷᱚᱨ ᱞᱟᱦᱟ ᱨᱮᱱᱟᱜ ᱜᱷᱚᱴᱚᱱᱟ ᱠᱟᱱᱟ᱾ ᱦᱮᱸ, 4 ᱵᱚᱪᱷᱚᱨ ᱞᱟᱦᱟ᱾ ᱟᱪᱪᱷᱟ, ᱢᱮᱱᱠᱷᱟᱱ ᱡᱟᱦᱟᱸᱭ ᱫᱚ ᱢᱤᱴᱷᱩᱱ ᱢᱟᱹᱡᱷᱤ ᱥᱟᱞᱟᱜ ᱫᱩᱞᱟᱹᱲ ᱥᱟᱹᱜᱟᱹᱭ ᱨᱮᱭ ᱡᱚᱲᱟᱣ ᱮᱱᱟ ᱢᱮᱱᱛᱮ ᱛᱤᱥ ᱨᱤᱯᱳᱨᱴ ᱮᱢ ᱧᱟᱢ ᱠᱮᱫᱟ? ᱡᱚᱠᱷᱚᱱ 2.5 ᱵᱚᱪᱷᱚᱨ ᱯᱚᱨ ᱡᱚᱠᱷᱚᱱ ᱜᱤᱫᱽᱨᱟᱹᱧ ᱵᱷᱚᱨᱛᱤ ᱠᱮᱫᱮᱭᱟ ᱥᱠᱩᱞ ᱨᱮ, ᱛᱚᱠᱷᱚᱱ ᱠᱚᱱᱤᱛᱟ ᱢᱟᱹᱡᱷᱤ ᱢᱮᱱᱫᱟ ᱡᱮ ᱤᱧ ᱢᱚᱛᱚ ᱜᱮ ᱦᱩᱭᱩᱜᱼᱟ, ᱟᱢ ᱫᱚ ᱵᱟᱝ ᱥᱮᱱ ᱞᱟᱜᱟᱣ ᱢᱮᱭᱟ, ᱟᱢ ᱫᱚ ᱜᱟᱹᱰᱤ ᱢᱮᱱᱟᱜ ᱚᱠᱟᱨᱮ ᱪᱟᱹᱞᱩᱜ ᱠᱟᱱᱟ, ᱟᱢ ᱚᱱᱛᱮᱢ ᱪᱟᱞᱟᱜ ᱢᱮ, ᱤᱧ ᱫᱚ ᱱᱚᱰᱮᱧ ᱴᱷᱤᱠ ᱴᱷᱟᱠ ᱤᱧ ᱵᱷᱚᱨᱛᱤ ᱠᱟᱭᱟ᱾ ᱢᱟᱱᱮ ᱢᱚᱴᱟᱢᱩᱴᱤ 2.5 ᱵᱚᱪᱷᱚᱨ ᱞᱟᱦᱟ ᱟᱢ ᱨᱤᱯᱳᱨᱴ ᱮᱢ ᱧᱟᱢ ᱟᱠᱟᱫᱟ? ᱦᱮᱸ, 2.5 ᱵᱚᱪᱷᱚᱨ ᱞᱟᱦᱟ, ᱢᱟᱱᱮ ᱜᱤᱫᱽᱨᱟᱹ ᱵᱷᱚᱨᱛᱤ ᱯᱚᱨ᱾ ᱴᱷᱤᱠ᱾ ᱤᱱᱟᱹ ᱯᱚᱨ ᱤᱧ ᱢᱟᱥᱴᱟᱨ ᱡᱚᱠᱷᱚᱱ ᱠᱚ ᱢᱮᱱ ᱫᱟᱠᱚ ᱡᱮ ᱟᱡ ᱜᱚᱭ ᱢᱮᱱ ᱠᱟᱫᱟ ᱡᱮ ᱱᱩᱭ ᱫᱚ ᱱᱩᱭ ᱥᱚᱸᱜᱮ ᱟᱞᱚᱢ ᱜᱟᱞᱢᱟᱨᱟᱣᱟ, ᱱᱩᱭ ᱥᱚᱸᱜᱮ ᱟᱞᱚᱢ ᱫᱮᱠᱷᱟᱜᱼᱟ᱾ ᱟᱫᱚ ᱤᱧ ᱪᱤᱱᱛᱟᱹᱭᱮᱫᱟᱹᱧ ᱱᱩᱭ ᱫᱚ ᱱᱚᱣᱟ ᱠᱟᱛᱷᱟ ᱫᱚ ᱪᱮᱫᱟᱜ ᱮ ᱢᱮᱱ ᱠᱮᱫᱟᱭ, ᱪᱮᱫ ᱠᱟᱨᱚᱱ ᱛᱮ ᱢᱮᱱ ᱠᱮᱫᱟᱭ? ᱡᱮᱦᱮᱛᱩ ᱤᱧ ᱟᱡ ᱨᱮᱱ ᱵᱟᱵᱟ ᱠᱟᱹᱱᱟᱹᱧ, ᱤᱧ ᱱᱚᱝᱠᱟ ᱠᱟᱛᱷᱟᱭ ᱢᱤᱛᱟᱹᱧ ᱠᱟᱱᱟ ᱡᱮ ᱟᱞᱚᱢ ᱫᱮᱠᱷᱟᱜᱼᱟ ᱦᱮᱱ ᱛᱮᱱ ᱠᱚ᱾ ᱛᱚᱠᱷᱚᱱᱤᱧ ᱵᱩᱡᱷᱟᱹᱣ ᱠᱤᱫᱟᱹᱧ ᱡᱮ ᱱᱤᱥᱪᱚᱭ ᱱᱚᱣᱟ ᱦᱚᱭᱛᱳ ᱡᱟᱦᱟᱸᱭ ᱠᱚ ᱢᱮᱱ ᱠᱮᱫᱮᱭᱟ ᱠᱚ, ᱠᱮᱣ ᱢᱮᱱᱟᱜ ᱠᱚᱣᱟ᱾ ᱛᱚᱠᱷᱚᱱᱤᱧ ᱵᱩᱡᱽ ᱠᱮᱫᱟᱹᱧ ᱡᱮ ᱠᱤᱪᱷᱩ ᱢᱚᱴᱟᱢᱩᱴᱤ᱾ 2.5 ᱵᱚᱪᱷᱚᱨ ᱞᱟᱦᱟ ᱟᱢᱮᱢ ᱵᱩᱡᱽ ᱟᱠᱟᱫᱟ ᱡᱮ ᱵᱟᱝᱢᱟ ᱢᱤᱴᱷᱩᱱ ᱥᱟᱞᱟᱜ ᱚᱠᱟ ᱞᱮᱠᱟ ᱪᱚᱝ ᱥᱟᱹᱜᱟᱹᱭ ᱨᱮ ᱢᱮᱱᱟᱭᱟ, ᱢᱮᱱᱠᱷᱟᱱ ᱚᱱᱟ ᱠᱷᱚᱡ ᱞᱟᱦᱟ ᱛᱮᱦᱚᱸ ᱠᱤ ᱛᱟᱦᱮᱸ ᱠᱟᱱ ᱛᱟᱭ ᱞᱮᱠᱟ ᱟᱢᱮᱢ ᱢᱚᱱᱮᱭᱮᱫ ᱛᱟᱦᱮᱸ ᱠᱟᱱᱟ ᱡᱮ ᱚᱱᱟ ᱠᱷᱚᱡ ᱦᱚᱸ ᱟᱨᱚ ᱞᱟᱦᱟ ᱠᱷᱚᱡ ᱮ ᱡᱚᱲᱟᱣ ᱟᱠᱟᱱᱟ, 4 ᱵᱚᱪᱷᱚᱨ ᱞᱟᱦᱟ ᱠᱷᱚᱡ? ᱦᱮᱸ, ᱤᱧ ᱢᱚᱱᱮᱭᱮᱫ ᱛᱟᱦᱮᱱᱤᱧ, ᱪᱮᱫᱟᱜ ᱥᱮ ᱯᱨᱟᱭ ᱜᱮ ᱦᱳᱭᱛᱳ ᱥᱚᱵ ᱥᱚᱢᱚᱭ ᱦᱳᱭᱛᱳ ᱩᱱᱤ ᱫᱚ ᱵᱷᱟᱹᱜᱤ ᱞᱩᱜᱽᱲᱤ ᱞᱟᱯᱚ ᱦᱚᱨᱚᱜ ᱦᱮᱸ ᱵᱟᱸᱫᱮ ᱦᱟᱱᱛᱮ ᱱᱟᱛᱮ ᱦᱳᱭᱛᱳ ᱡᱷᱚᱴᱯᱚᱴ ᱢᱟᱱᱮ ᱡᱚᱞᱫᱤ ᱢᱚᱞᱫᱤ ᱪᱟᱞᱟᱜ ᱦᱤᱡᱩᱜ ᱠᱟᱱ ᱛᱟᱦᱮᱱᱟ ᱱᱟᱹᱭᱦᱟᱹᱨ ᱡᱩᱞᱩᱰᱤ ᱟᱛᱳ᱾ ᱟᱫᱚ ᱤᱧ ᱢᱚᱱᱮᱭᱮᱫ ᱛᱟᱦᱮᱱᱤᱧ ᱡᱮ ᱱᱩᱭ ᱫᱚ ᱩᱱᱟᱹᱜ ᱡᱚᱞᱫᱤ ᱡᱚᱞᱫᱤ ᱪᱮᱫᱟᱜ ᱪᱟᱞᱟᱜ ᱠᱟᱱᱟᱭ? ᱟᱛᱳ ᱦᱚᱲ ᱠᱚ ᱢᱮᱱ ᱛᱟᱦᱮᱱᱟ ᱠᱚ ᱡᱮ ᱛᱚᱨ ᱵᱚ ᱥᱚᱵ ᱥᱚᱢᱚᱭ ᱯᱨᱟᱭ ᱢᱟᱡᱷᱮ ᱢᱚᱫᱽᱫᱷᱮ ᱢᱟᱥᱮ ᱫᱩᱵᱟᱨ ᱛᱤᱱᱵᱟᱨ ᱵᱟᱯᱮᱨ ᱜᱷᱚᱨ ᱪᱟᱞᱟᱜ, ᱠᱤ ᱮᱢᱚᱱ ᱵᱮᱯᱟᱨ ᱚᱸᱰᱮ ᱵᱟᱯᱮᱨ ᱜᱷᱚᱨᱮ? ᱟᱫᱚ ᱤᱧ ᱛᱚᱠᱷᱚᱱᱤᱧ ᱢᱚᱱᱮ ᱞᱤᱫᱟᱹᱧ ᱡᱮ ᱱᱤᱥᱪᱚᱭ ᱠᱤᱪᱷᱩ ᱵᱮᱯᱟᱨ ᱢᱮᱱᱟᱜᱼᱟ᱾ ᱟᱪᱪᱷᱟ, ᱥᱟᱶᱛᱟ ᱮᱵᱷᱮᱱ ᱱᱚᱣᱟ ᱯᱨᱩᱯᱷ ᱥᱟᱱᱟᱭᱮ ᱠᱟᱱᱟ ᱡᱮ ᱱᱚᱰᱮ ᱜᱚᱢᱠᱮᱭ ᱢᱮᱱ ᱠᱮᱜᱼᱟ, ᱡᱟᱦᱟᱸ ᱟᱹᱠᱤᱱᱟᱜ ᱫᱚ ᱧᱩᱛ ᱧᱤᱫᱟᱹ ᱵᱤᱡᱽᱱᱮᱥ ᱵᱮᱯᱟᱨ ᱨᱮ ᱵᱤᱡᱤ ᱛᱟᱦᱮᱱ, ᱡᱟᱦᱟᱸ ᱵᱮᱯᱟᱨ ᱨᱮ ᱵᱤᱡᱤ ᱛᱟᱦᱮᱱ, ᱢᱮᱱᱠᱷᱟᱱ ᱟᱹᱠᱤᱱ ᱢᱚᱫᱽᱫᱷᱮ ᱱᱟᱥᱮᱱᱟᱜ ᱠᱤᱱ ᱞᱟᱹᱭ ᱡᱚᱱᱟᱜ ᱠᱟᱱ ᱛᱟᱦᱮᱱᱟ, ᱢᱮᱯᱮᱱ ᱡᱚᱱᱟᱜ ᱠᱟᱱ ᱛᱟᱦᱮᱱᱟ, ᱴᱟᱠᱟ ᱫᱚ ᱡᱚᱜᱟᱣ ᱛᱟᱞᱟᱝ ᱢᱮ, ᱵᱟᱸᱫᱤ ᱛᱟᱞᱟᱝ ᱢᱮ᱾ ᱢᱮᱱᱠᱷᱟᱱ ᱱᱩᱭᱮ ᱢᱮᱱ, ᱠᱩᱞᱤ ᱠᱮᱫᱮᱭᱟᱹᱧ, ᱪᱮᱫᱟᱜ, ᱪᱮᱫ ᱠᱟᱨᱚᱱ ᱛᱮᱵᱮᱱ ᱚᱱᱠᱟᱜ ᱠᱟᱱ ᱛᱟᱦᱮᱸ ᱠᱟᱱᱟ? ᱟᱡ ᱮ ᱢᱮᱱ ᱠᱮᱜᱼᱟ, ᱯᱟᱞᱮ ᱱᱚᱣᱟ ᱨᱮᱱᱟᱜ ᱥᱟᱡᱮᱥᱚᱱ ᱫᱚᱭ ᱮᱢᱟᱭ ᱠᱟᱱ ᱛᱟᱦᱮᱱᱟ ᱡᱟᱦᱟᱸᱭ ᱫᱚ ᱢᱤᱴᱷᱩᱱ᱾ ᱠᱤᱱᱛᱩ ᱚᱱᱟ ᱛᱮᱜᱮ ᱥᱟᱶᱛᱟ ᱮᱵᱷᱮᱱ ᱠᱩᱠᱞᱤᱭ ᱨᱟᱠᱟᱵ ᱠᱮᱜᱼᱟ, ᱢᱤᱴᱷᱩᱱ ᱛᱟᱹᱠᱤᱱᱟᱜ ᱥᱟᱹᱜᱟᱹᱭᱮᱢ ᱵᱟᱲᱟᱭᱟ ᱛᱤᱥ ᱠᱷᱚᱱᱟᱜ? ᱢᱮᱱ ᱠᱮᱜᱼᱟᱭ 2.5 ᱵᱚᱪᱷᱚᱨ᱾ ᱱᱤᱛᱚᱜ ᱥᱟᱶᱛᱟ ᱨᱮ ᱮᱵᱷᱮᱱ ᱮ ᱠᱩᱞᱤᱭᱮ ᱠᱟᱱᱟ, 2.5 ᱵᱚᱪᱷᱚᱨ ᱠᱷᱚᱱ ᱮᱢ ᱵᱩᱡᱽ ᱟᱠᱟᱫᱼᱟ, ᱢᱮᱱᱠᱷᱟᱱ ᱚᱱᱟ ᱞᱟᱦᱟ ᱦᱚᱸ ᱠᱤᱢ ᱵᱟᱲᱟᱭᱟ? ᱢᱮᱱᱮᱫᱼᱟᱭ ᱡᱮ ᱵᱟᱝᱢᱟ ᱡᱟᱦᱟᱸ ᱟᱭᱟᱜ ᱥᱟᱡᱚᱱ ᱵᱷᱟᱡᱚᱱ ᱡᱟᱦᱟᱸᱭ ᱥᱟᱹᱛᱚᱜ ᱠᱟᱱ ᱛᱟᱦᱮᱱᱟ, ᱪᱟᱞᱟᱜ ᱠᱟᱱ ᱛᱟᱦᱮᱸ ᱠᱟᱱᱟ, ᱯᱟᱞᱮᱱ ᱚᱱᱟ ᱠᱟᱱ ᱜᱮ᱾ ᱢᱮᱱᱠᱷᱟᱱ ᱱᱚᱰᱮ ᱠᱚᱱᱤᱛᱟ ᱢᱟᱹᱡᱷᱤᱭ ᱢᱮᱱ ᱟᱠᱟᱫᱼᱟ ᱡᱮ ᱟᱹᱞᱤᱧ ᱫᱚ ᱦᱮᱸ ᱦᱮᱸ ᱱᱟᱣᱟ ᱱᱟᱣᱟ ᱜᱮ 1.5 ᱢᱟᱥ 2 ᱢᱟᱥ ᱠᱷᱚᱡ ᱞᱤᱧ ᱨᱚᱯᱚᱲ ᱠᱟᱱᱟ, ᱚᱱᱠᱟᱱᱟᱜ ᱠᱟᱛᱷᱟ ᱠᱟᱱᱟ᱾ ᱱᱚᱣᱟ ᱛᱤᱱᱟᱹᱜ ᱜᱟᱱ ᱥᱟᱹᱨᱤᱭᱟ, ᱫᱤᱥᱚᱢ ᱦᱚᱲᱤᱧ ᱡᱟᱴᱟᱜ ᱨᱟᱠᱟᱵ ᱟᱵᱚᱱᱟ᱾ ᱟᱨ ᱡᱟᱦᱟᱸ ᱟᱡ ᱱᱚᱰᱮ ᱜᱚᱢᱠᱮᱭ ᱞᱟᱹᱭᱮᱜᱼᱟ ᱟᱹᱭᱠᱟᱹᱣ ᱠᱟᱛᱷᱟ ᱞᱮᱠᱟᱛᱮ, ᱢᱮᱱᱠᱷᱟᱱ ᱵᱩᱡᱽ ᱟᱠᱟᱫᱮᱭᱟᱭ 2.5 ᱵᱚᱪᱷᱚᱨ ᱠᱷᱚᱱᱟᱜ, ᱠᱤᱱᱛᱩ ᱟᱹᱠᱤᱱᱟᱜ ᱡᱟᱦᱟᱸ ᱨᱚᱜᱚᱲ ᱡᱷᱚᱜᱚᱲ ᱥᱮ ᱡᱟᱦᱟᱸ ᱞᱮᱠᱟ ᱜᱮ ᱠᱟᱱ ᱛᱟᱹᱠᱤᱱ ᱞᱟᱦᱟ ᱛᱟᱭᱱᱚᱢ ᱠᱟᱛᱷᱟ, ᱚᱱᱟ ᱫᱚ 4 ᱵᱚᱪᱷᱚᱨ ᱢᱟᱲᱟᱝ ᱨᱮᱱᱟᱜ ᱠᱟᱱᱟ, ᱡᱚᱠᱷᱚᱱ ᱯᱷᱟᱭᱱᱮᱱᱥ ᱛᱟᱦᱮᱸ ᱠᱟᱱ ᱛᱟᱭ ᱴᱟᱠᱴᱟᱨ ᱨᱮᱱᱟᱜ ᱵᱤᱥᱚᱭ ᱨᱮ᱾ ᱴᱷᱤᱠ ᱜᱮᱭᱟ, ᱛᱚ ᱠᱟᱛᱷᱟ ᱵᱚᱱ ᱞᱟᱦᱟᱭᱟ, ᱡᱟᱦᱟᱸ ᱩᱴᱤ ᱩᱴᱤ ᱢᱤᱞᱟᱹᱜ ᱢᱟ ᱯᱷᱤᱫᱽᱞᱤ ᱠᱟᱛᱮᱫ ᱥᱟᱶᱛᱟ ᱮᱵᱷᱮᱱᱮ ᱥᱚᱫᱚᱨ ᱟᱵᱚᱱ ᱠᱟᱱᱟ᱾ ᱱᱚᱣᱟ ᱨᱮ ᱟᱡ ᱮ ᱢᱮᱱᱮᱜᱼᱟ ᱡᱮ ᱵᱟᱝᱢᱟ ᱟᱵᱮᱱ ᱵᱮᱱ ᱢᱮᱱᱮᱜᱼᱟ ᱴᱟᱠᱟ ᱯᱚᱭᱥᱟ ᱡᱮᱢᱚᱱ ᱢᱚᱡᱽ ᱛᱮ ᱫᱚᱦᱚᱭ ᱢᱮ, ᱟᱡ ᱜᱮ ᱦᱤᱥᱟᱹᱵ ᱱᱤᱠᱟᱹᱥ ᱵᱟᱭ ᱮᱢᱚᱜᱼᱟ᱾ ᱟᱡ ᱮᱞᱤᱜᱮᱥᱚᱱ ᱮ ᱞᱟᱜᱟᱣᱮᱜᱼᱟ ᱡᱮ ᱟᱡ ᱜᱮ ᱴᱟᱠᱟ ᱯᱚᱭᱥᱟ ᱴᱷᱤᱠ ᱴᱷᱟᱠ ᱵᱟᱭ ᱫᱚᱦᱚᱭᱟ, ᱥᱟᱸᱜᱮ ᱞᱚᱴᱟᱨᱤ ᱠᱟᱴᱟᱣᱟ, ᱦᱟᱱᱛᱮ ᱱᱟᱛᱮᱭ ᱠᱷᱚᱨᱪᱟᱭᱟ, ᱱᱚᱣᱟ ᱠᱟᱛᱷᱟᱭ ᱢᱮᱱᱮᱜᱼᱟ᱾ ᱞᱚᱴᱟᱨᱤ ᱠᱚᱵᱮᱱ ᱠᱟᱴᱟᱣᱟ, ᱦᱟᱱᱛᱮ ᱱᱟᱛᱮ ᱵᱮᱱ ᱠᱷᱚᱨᱪᱟᱭᱟ, ᱵᱟᱵᱮᱱ ᱮᱢᱟ ᱦᱤᱥᱟᱹᱵ ᱱᱤᱠᱟᱹᱥ, ᱱᱚᱣᱟ ᱟᱡ ᱠᱟᱛᱷᱟᱭ ᱢᱮᱱᱮᱜᱼᱟ᱾ ᱵᱟᱝ, ᱞᱚᱴᱟᱨᱤ ᱠᱟᱴᱟᱣ ᱫᱚ ᱵᱟᱝ ᱦᱩᱭᱩᱜ ᱠᱟᱱ ᱛᱟᱦᱮᱸᱱᱟ᱾ ᱡᱚᱛᱚ ᱯᱚᱭᱥᱟᱧ ᱠᱟᱢᱟᱣᱮᱫ ᱛᱟᱦᱮᱱᱟ, ᱩᱱᱤᱜᱮ ᱮᱢᱟᱭ ᱠᱟᱱ ᱛᱟᱦᱮᱱᱟ᱾ ᱯᱚᱭᱥᱟ ᱡᱚᱛᱚ ᱜᱮ ᱮᱢᱟᱭ ᱠᱟᱱ ᱛᱟᱦᱮᱱᱤᱧ᱾ ᱠᱳᱱᱳ ᱫᱤᱱ ᱦᱚᱭᱛᱳ ᱢᱟᱡᱷᱮ ᱢᱚᱫᱽᱫᱷᱮ ᱦᱚᱭᱛᱳ ᱚᱱᱠᱟ ᱜᱟᱛᱮ ᱥᱟᱶ ᱦᱚᱭᱛᱳ ᱡᱮ ᱦᱟᱛᱟᱣ ᱵᱟᱲᱟ ᱠᱟᱫᱟ ᱠᱚ, ᱚᱱᱠᱟ ᱠᱳᱱᱳ ᱥᱚᱢᱚᱭ ᱦᱩᱭ ᱠᱟᱱᱟ᱾ ᱩᱱᱤᱭᱟᱜ, ᱡᱮᱦᱮᱛᱩ ᱤᱧ ᱡᱚᱠᱷᱚᱱ ᱴᱟᱠᱟ ᱯᱚᱭᱥᱟᱧ ᱠᱟᱢᱟᱣ ᱮᱫᱟ, ᱴᱟᱠᱟ ᱯᱚᱭᱥᱟ ᱫᱚ ᱩᱱᱤ ᱜᱮ ᱮᱢᱟᱭ ᱠᱟᱹᱱᱟᱹᱧ᱾ ᱡᱚᱠᱷᱚᱱ ᱢᱮᱛᱟᱭ ᱠᱟᱹᱱᱟᱹᱧ ᱡᱮ, "ᱛᱟᱦᱞᱮ ᱴᱟᱠᱟ ᱯᱚᱭᱥᱟ ᱦᱤᱥᱟᱹᱵ ᱤᱢᱟᱹᱧ ᱢᱮ", ᱛᱚᱠᱷᱚᱱ ᱢᱤᱛᱟᱹᱧ ᱠᱟᱱ ᱛᱟᱦᱮᱱᱟ ᱡᱮ, "ᱟᱢ ᱜᱮ ᱛᱚ ᱦᱟᱱᱛᱮ ᱱᱟᱛᱮ ᱴᱟᱠᱟ ᱯᱚᱭᱥᱟᱢ ᱵᱷᱟᱜᱟᱣ ᱮᱫᱟ᱾" ᱴᱷᱤᱠ᱾ ᱦᱳᱭ, ᱟᱫᱚ ᱥᱟᱱᱟᱢ ᱫᱤᱥᱚᱢ ᱦᱚᱲ, ᱱᱚᱰᱮ ᱟᱵᱚ ᱵᱚᱱ ᱢᱩᱪᱟᱹᱫ ᱤᱫᱤᱭᱮᱜᱼᱟ ᱩᱱᱠᱤᱱᱟᱜ ᱡᱟᱦᱟᱸ ᱨᱚᱜᱚᱲ ᱥᱚᱜᱚᱲ ᱵᱤᱥᱚᱭ ᱠᱟᱱ ᱛᱟᱹᱠᱤᱱᱟ, ᱡᱟᱦᱟᱸ ᱦᱟᱱᱮ ᱱᱩᱭᱟᱜ ᱠᱟᱛᱷᱟ ᱞᱮᱠᱟᱛᱮ 4 ᱵᱚᱪᱷᱚᱨ ᱢᱟᱲᱟᱝ ᱠᱷᱚᱡ ᱴᱟᱠᱴᱟᱨ ᱨᱮᱱᱟᱜ ᱥᱚᱢᱚᱥᱥᱟ ᱤᱫᱤ ᱠᱟᱛᱮ ᱱᱚᱣᱟ ᱠᱚ ᱟᱹᱠᱤᱱ ᱢᱤᱫ ᱵᱟᱨ ᱠᱟᱛᱷᱟ ᱠᱤᱱ ᱢᱮᱱ ᱡᱚᱱᱟᱜ ᱠᱟᱱ ᱛᱟᱦᱮᱸ ᱠᱟᱱᱟ᱾ ᱢᱮᱱᱠᱷᱟᱱ ᱱᱚᱰᱮ ᱜᱚᱢᱠᱮ ᱢᱤᱫᱴᱮᱱ ᱠᱟᱛᱷᱟᱧ ᱡᱚᱲᱟᱣᱟ, ᱠᱟᱨᱚᱱ ᱟᱡ ᱮᱞᱤᱜᱮᱥᱚᱱ ᱮ ᱞᱟᱜᱟᱣ ᱟᱠᱟᱫᱼᱟ ᱡᱮ ᱵᱟᱝᱢᱟ ᱟᱭᱟᱜ ᱴᱟᱠᱴᱟᱨ ᱛᱟᱦᱮᱸ ᱠᱟᱱ ᱛᱟᱭ ᱛᱮ ᱟᱹᱞᱤᱧᱟᱜ ᱡᱟᱦᱟᱸ ᱡᱷᱟᱢᱮᱞᱟ ᱫᱚ ᱠᱨᱤᱭᱮᱴ ᱮᱱᱟ ᱴᱟᱠᱟ ᱯᱚᱭᱥᱟ ᱤᱫᱤ ᱠᱟᱛᱮ᱾ ᱴᱟᱠᱟ ᱯᱚᱭᱥᱟ ᱢᱟᱢᱞᱟ ᱱᱚᱣᱟ ᱠᱟᱱᱟ ᱡᱮ ᱵᱟᱝᱢᱟ ᱢᱚᱦᱤᱞᱟ ᱥᱚᱢᱤᱛᱤ ᱠᱷᱚᱱ ᱟᱵᱮᱱ ᱴᱟᱠᱟ ᱵᱮᱱ ᱦᱟᱛᱟᱣ ᱦᱚᱪᱚ ᱟᱠᱟᱫᱮᱭᱟ, ᱱᱚᱣᱟ ᱛᱤᱱᱟᱹᱜ ᱜᱟᱱ ᱥᱟᱹᱨᱤᱭᱟ? ᱚᱱᱟ ᱫᱚ ᱵᱟᱝ ᱥᱟᱹᱨᱤᱭᱟ᱾ ᱡᱮᱦᱮᱛᱩ ᱤᱧᱟᱹᱜ ᱱᱤᱡᱚᱥᱥᱚ ᱢᱤᱫᱴᱮᱡ ᱠᱟᱨᱵᱟᱨ ᱢᱮᱱᱟᱜ ᱛᱤᱧ, ᱤᱧ ᱢᱟ ᱴᱟᱠᱟ ᱨᱳᱡᱽᱜᱟᱨ ᱫᱟᱹᱧ, ᱚᱱᱟ ᱴᱟᱠᱟ ᱢᱟ ᱩᱱᱤ ᱮᱢᱟᱭ ᱠᱟᱹᱱᱟᱹᱧ, ᱩᱱᱤ ᱫᱚᱦᱚᱭ ᱮᱢᱟᱭ ᱠᱟᱹᱱᱟᱹᱧ᱾ ᱮᱭᱵᱟᱨᱮ ᱢᱚᱦᱤᱞᱟ ᱥᱚᱢᱤᱛᱤ ᱠᱚᱫᱚ ᱢᱚᱦᱤᱞᱟ ᱠᱚᱜᱮ ᱵᱟᱲᱟᱭᱟᱠᱚ, ᱚᱱᱟ ᱨᱮᱫᱚ ᱢᱚᱦᱤᱞᱟ ᱥᱚᱢᱤᱛᱤ ᱫᱚ ᱤᱧ ᱫᱚ ᱪᱤᱠᱟᱹᱛᱤᱧ ᱵᱟᱲᱟᱭᱟ? ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱜᱼᱟ ᱵᱚᱱ, ᱩᱱᱤ ᱢᱮᱱᱮᱜᱼᱟ ᱢᱤᱫᱴᱮᱱ ᱡᱟᱶᱟᱭ ᱵᱮᱜᱚᱨ ᱚᱠᱟ ᱞᱮᱠᱟᱨᱮ ᱢᱚᱦᱤᱞᱟ ᱥᱚᱢᱤᱛᱤ ᱠᱷᱚᱱ ᱴᱟᱠᱟᱭ ᱦᱟᱛᱟᱣ ᱫᱟᱲᱮᱭᱟᱜᱼᱟ, ᱚᱱᱟ ᱠᱟᱛᱷᱟᱭ ᱞᱟᱹᱭᱮᱜᱼᱟ᱾ ᱟᱨ ᱴᱟᱠᱟ ᱨᱮᱱᱟᱜ ᱥᱚᱝᱠᱷᱟ ᱦᱩᱭᱩᱜ ᱠᱟᱱᱟ ᱢᱤᱫ ᱫᱷᱟᱣ 1 ᱞᱟᱠᱷ ᱴᱟᱠᱟ ᱟᱨ ᱢᱤᱫ ᱫᱷᱟᱣ 1,25,000 ᱴᱟᱠᱟ, ᱴᱳᱴᱟᱞ 2,25,000 ᱴᱟᱠᱟ ᱟᱡ ᱵᱟᱝᱢᱟ ᱢᱚᱦᱤᱞᱟ ᱜᱨᱩᱯ ᱠᱷᱚᱱ ᱦᱟᱛᱟᱣ ᱟᱠᱟᱫᱟ᱾ ᱟᱨ ᱱᱚᱣᱟ ᱵᱟᱝᱢᱟ ᱵᱟᱥᱩᱫᱮᱵ ᱢᱟᱹᱡᱷᱤ ᱢᱮᱱᱫᱚ ᱟᱡᱨᱮᱱ ᱡᱟᱶᱟᱭ ᱮ ᱮᱢ ᱠᱟᱣᱫᱮᱭᱟ᱾ ᱟᱨ ᱱᱚᱣᱟ ᱴᱟᱠᱟ ᱤᱫᱤ ᱠᱟᱛᱮ ᱟᱹᱰᱤ ᱜᱟᱱ ᱨᱚᱜᱚᱲ ᱡᱷᱚᱜᱚᱲ ᱦᱩᱭ ᱟᱠᱟᱱ ᱛᱟᱹᱠᱤᱱᱟ᱾ ᱱᱚᱣᱟ ᱛᱤᱱᱟᱹᱜ ᱜᱟᱱ ᱥᱟᱹᱨᱤᱭᱟ, ᱟᱢ ᱪᱮᱫ ᱮᱢ ᱢᱮᱱᱟ? ᱮᱭᱵᱟᱨᱮ ᱤᱧ ᱫᱚ ᱱᱚᱣᱟ ᱦᱤᱥᱟᱹᱵ ᱨᱮᱧ ᱢᱮᱱ ᱦᱚᱪᱚ ᱫᱟᱲᱮᱭᱟᱜ ᱠᱟᱱᱟ, ᱡᱮᱦᱮᱛᱩ ᱴᱟᱠᱟ ᱯᱚᱭᱥᱟ ᱫᱚ ᱤᱧ ᱜᱮ ᱮᱢ ᱠᱟᱫᱮᱭᱟᱹᱧ, ᱡᱟᱦᱟᱸ ᱛᱮ ᱨᱳᱡᱽᱜᱟᱨ ᱠᱟᱫᱮᱭᱟᱹᱧ, ᱮᱢ ᱠᱟᱫᱮᱭᱟᱹᱧ, ᱚᱱᱟ ᱴᱟᱠᱟ ᱢᱚᱫᱽᱫᱷᱮ ᱜᱮ ᱩᱱᱤ ᱡᱮ ᱦᱳᱭᱛᱳ ᱦᱟᱱᱛᱮ ᱱᱟᱛᱮ ᱫᱟᱬᱟ ᱵᱟᱲᱟᱭ ᱠᱟᱱ ᱛᱟᱦᱮᱱᱟᱭ, ᱦᱟᱱᱛᱮ ᱱᱟᱛᱮ ᱫᱟᱬᱟ ᱵᱟᱲᱟᱭ ᱠᱟᱱ ᱛᱟᱦᱮᱱᱟᱭ, ᱦᱳᱭᱛᱳ ᱡᱮᱢᱚᱱ ᱛᱚᱠᱷᱚᱱᱤᱧ ᱵᱩᱡᱽ ᱞᱤᱫᱟᱹᱧ ᱡᱮ ᱱᱩᱭ ᱢᱤᱴᱷᱩᱱ ᱠᱤᱥᱠᱩ ᱥᱟᱶ ᱮᱵᱟᱨ ᱦᱳᱭᱛᱳ ᱞᱚᱡᱽ ᱫᱟᱬᱟᱱ ᱠᱟᱱ ᱛᱟᱦᱮᱱᱟᱭ, ᱢᱟᱭᱛᱷᱚᱱ ᱞᱚᱡᱽ, ᱦᱟᱱᱟ ᱢᱟᱭᱛᱷᱚᱱ ᱞᱚᱡᱽ, ᱢᱟᱱᱮ ᱡᱟᱦᱟᱸ ᱢᱟᱱ ᱛᱟᱦᱟᱸ᱾ ᱛᱚᱠᱷᱚᱱᱤᱧ ᱵᱩᱡᱽ ᱠᱤᱫᱟᱹᱧ ᱡᱮ ᱤᱧ ᱡᱟᱦᱟᱸ ᱛᱤᱱᱟᱹᱜ ᱴᱟᱠᱟ ᱮᱢᱟᱫᱮ ᱛᱟᱦᱮᱱᱤᱧ, ᱚᱱᱟ ᱢᱟ ᱡᱚᱛᱚ ᱴᱟᱠᱟᱭ ᱵᱷᱟᱜᱟᱣ ᱫᱟᱭ᱾ ᱛᱟᱦᱞᱮ ᱴᱟᱠᱟ ᱥᱚᱢᱵᱚᱱᱫᱷᱮ ᱩᱱᱤ ᱜᱮ ᱵᱟᱲᱟᱭ ᱠᱟᱱ ᱛᱟᱦᱮᱱᱟ, ᱴᱟᱠᱟ ᱥᱚᱢᱵᱚᱱᱫᱷᱮ ᱤᱧ ᱫᱚ ᱵᱟᱹᱧ ᱵᱟᱲᱟᱭ ᱠᱟᱱ ᱛᱟᱦᱮᱱᱟ᱾ ᱛᱚ ᱥᱟᱱᱟᱢ ᱫᱤᱥᱚᱢ ᱦᱚᱲ, ᱠᱩᱠᱞᱤ ᱱᱚᱣᱟ ᱠᱟᱱᱟ, ᱩᱱᱤ ᱢᱮᱱ ᱟᱠᱟᱫ ᱡᱮ ᱵᱟᱝᱢᱟ ᱢᱚᱦᱤᱞᱟ ᱜᱨᱩᱯ ᱫᱚ ᱟᱡ ᱜᱮ ᱵᱮᱱᱟᱣ ᱦᱚᱪᱚ ᱟᱠᱟᱫᱤᱧᱟ, ᱱᱚᱣᱟ ᱛᱤᱱᱟᱹᱜ ᱜᱟᱱ ᱥᱟᱹᱨᱤᱭᱟ? ᱚᱱᱟ ᱫᱚ ᱪᱤᱠᱟᱹᱛᱮ ᱥᱟᱹᱨᱤᱭᱟ? ᱮᱵᱟᱨᱮ 10 ᱡᱚᱱ ᱢᱚᱦᱤᱞᱟ ᱤᱧ ᱠᱟᱛᱷᱟ ᱠᱚ ᱵᱟᱛᱟᱣ ᱠᱚ ᱡᱮ ᱟᱢᱟᱜ ᱤᱧ ᱠᱟᱛᱷᱟ ᱠᱚ ᱵᱟᱛᱟᱣ ᱠᱚ ᱡᱮ ᱢᱚᱦᱤᱞᱟ ᱫᱚᱞ ᱵᱮᱱᱟᱣ ᱯᱮ ᱢᱮᱱᱛᱮ᱾ ᱢᱚᱦᱤᱞᱟ ᱫᱚᱞ ᱠᱚᱣᱟᱜ ᱪᱮᱫ ᱩᱱᱠᱩᱣᱟᱜ ᱱᱤᱡᱮ ᱤᱪᱪᱷᱟᱹ ᱨᱟᱡᱤ ᱢᱮᱱᱟᱜ ᱛᱟᱠᱚ, ᱛᱚᱵᱮ ᱛᱚ ᱫᱚᱞ ᱠᱚ ᱵᱮᱱᱟᱣ ᱫᱟᱠᱚ᱾ ᱤᱧ ᱫᱚ ᱤᱧ ᱠᱟᱛᱷᱟ ᱪᱤᱠᱟᱹ ᱛᱮᱠᱚ ᱵᱮᱱᱟᱣᱟ ᱩᱱᱠᱩ ᱫᱚ? ᱤᱧ ᱠᱟᱛᱷᱟ ᱢᱚᱛᱚ ᱫᱚ ᱢᱚᱦᱤᱞᱟ ᱫᱚᱞ ᱫᱚ ᱵᱟᱝ ᱠᱚ ᱵᱮᱱᱟᱣᱟ ᱠᱚ᱾ ᱡᱮᱦᱮᱛᱩ ᱱᱤᱡᱮᱭᱟᱜ ᱩᱱᱠᱩ ᱦᱚᱸ ᱢᱤᱫᱴᱮᱱ ᱢᱚᱱᱮ ᱢᱮᱱᱟᱜ ᱛᱟᱠᱚᱣᱟ ᱡᱮ ᱢᱤᱫᱴᱮᱱ ᱫᱚᱞ ᱞᱮ ᱵᱮᱱᱟᱣᱟ, ᱚᱱᱟ ᱫᱚ ᱤᱧ ᱠᱟᱛᱷᱟ ᱫᱚ ᱵᱟᱝ᱾ ᱴᱷᱤᱠ᱾ ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱜᱼᱟ ᱵᱚᱱ, ᱩᱱᱤᱭᱟᱜ ᱮᱞᱤᱜᱮᱥᱚᱱ ᱴᱳᱴᱟᱞ ᱜᱮᱭ ᱨᱤᱯᱞᱟᱭ ᱨᱩᱣᱟᱹᱲᱮᱜᱼᱟ, ᱡᱟᱦᱟᱸ ᱫᱚ ᱩᱱᱤᱭᱟᱜ ᱵᱷᱩᱣᱟᱹ ᱢᱮᱱᱛᱮᱭ ᱢᱮᱛᱟᱜ ᱠᱟᱱᱟ᱾ ᱢᱮᱱᱠᱷᱟᱱ ᱱᱚᱣᱟ ᱨᱮᱱᱟᱜ ᱢᱟ ᱠᱳᱭ ᱯᱨᱩᱯᱷ ᱵᱟᱹᱱᱩᱜᱼᱟ, ᱪᱮᱫ ᱵᱚᱱ ᱪᱮᱠᱟ ᱫᱟᱲᱮᱭᱟᱜᱼᱟ? ᱢᱮᱱᱠᱷᱟᱱ ᱜᱚᱢᱠᱮ, ᱟᱢ ᱴᱷᱮᱡ ᱩᱱᱤ 2.5 ᱞᱟᱠᱷ ᱴᱟᱠᱟ, ᱢᱟᱱᱮ ᱠᱩᱠᱞᱤ ᱥᱟᱱᱟᱧ ᱠᱟᱱᱟ ᱟᱢ ᱴᱷᱮᱱ, ᱩᱱᱤ ᱢᱟᱱᱮ 2,25,000 ᱴᱟᱠᱟ, ᱥᱚᱨᱤ, 2,25,000 ᱴᱟᱠᱟᱭ ᱦᱟᱛᱟᱣ ᱠᱮᱫᱟ ᱢᱚᱦᱤᱞᱟ ᱜᱨᱩᱯ ᱠᱷᱚᱡ, ᱟᱢ ᱱᱟᱥᱮ ᱦᱚᱸ ᱵᱟᱢ ᱧᱟᱢ ᱞᱮᱫᱟ ᱠᱷᱚᱵᱚᱨ, ᱪᱚᱴ ᱜᱟᱹᱰᱤ ᱪᱟᱞᱟᱜᱼᱟ ᱥᱮᱨᱢᱟ ᱪᱮᱛᱟᱱ ᱛᱮ, ᱢᱮᱱᱠᱷᱟᱱ ᱟᱢᱟᱜ ᱚᱲᱟᱜ ᱨᱮᱱ ᱵᱟᱹᱦᱩ ᱟᱢ ᱴᱷᱮᱡ ᱟᱹᱪᱩᱨᱚᱜ ᱠᱟᱱᱟ, ᱩᱱᱤᱭᱟᱜ ᱠᱷᱚᱵᱚᱨ ᱵᱟᱢ ᱧᱟᱢ ᱞᱮᱫᱟ ᱪᱤᱠᱟᱛᱮ ᱡᱮ 2,25,000 ᱴᱟᱠᱟᱭ ᱦᱟᱛᱟᱣ ᱠᱟᱫᱟ ᱢᱮᱱᱛᱮ ᱢᱚᱦᱤᱞᱟ ᱜᱨᱩᱯ ᱴᱷᱮᱡ? ᱢᱚᱦᱤᱞᱟ ᱜᱨᱩᱯ ᱴᱷᱮᱱ ᱠᱷᱚᱱ ᱦᱚᱸ ᱡᱮ ᱟᱡ ᱢᱟᱥᱮ ᱢᱟᱥᱮ ᱡᱟᱦᱟᱸ ᱫᱚ ᱦᱟᱛᱟᱣ ᱠᱮᱫᱟᱭ, ᱢᱟᱱᱮ ᱱᱮᱠᱥᱴ ᱢᱟᱱᱛᱷ ᱠᱷᱚᱡ ᱜᱮᱛᱚ ᱟᱢ ᱮᱢᱟᱭ ᱮᱢ ᱦᱩᱭᱩᱜ ᱛᱟᱭᱟ᱾ ᱱᱚᱣᱟ ᱠᱚᱭ ᱮᱢ ᱤᱫᱤᱭᱟ, ᱱᱚᱣᱟ ᱪᱤᱠᱟᱛᱮ ᱨᱤᱯᱳᱨᱴ ᱵᱟᱵᱮᱱ ᱵᱟᱲᱟᱭᱟ ᱟᱨ ᱮᱞᱤᱜᱮᱥᱚᱱ ᱵᱟᱵᱮᱱ ᱮᱢ ᱠᱟᱣᱫᱮᱭᱟ, ᱪᱮᱫᱟᱜ ᱩᱱᱟᱹᱜ ᱴᱟᱠᱟᱢ ᱦᱟᱛᱟᱣ ᱠᱮᱫᱟ? ᱚᱱᱟ ᱠᱚ ᱥᱚᱢᱵᱚᱱᱫᱷᱮ ᱤᱧ ᱫᱚ ᱵᱟᱹᱧ ᱵᱟᱲᱟᱭ ᱠᱟᱫ ᱛᱟᱦᱮᱸᱫ, ᱡᱮᱦᱮᱛᱩ ᱤᱧ ᱢᱟ ᱱᱤᱡᱮ ᱨᱳᱡᱽᱜᱟᱨ ᱫᱤᱧ, ᱤᱧ ᱢᱟ ᱴᱟᱠᱟ ᱮᱢᱟᱭ ᱠᱟᱹᱱᱟᱹᱧ᱾ ᱮᱨ ᱚᱱᱟ ᱴᱟᱠᱟ ᱠᱷᱚᱡ ᱩᱱᱤ ᱪᱤᱠᱟᱭ ᱫᱟᱭ ᱵᱟᱭ ᱪᱤᱠᱟᱭ ᱫᱟᱭ, ᱩᱱᱤ ᱫᱚ ᱩᱱᱤ ᱜᱮᱭ ᱵᱟᱲᱟᱭᱟ᱾ ᱡᱮᱦᱮᱛᱩ ᱤᱧ ᱢᱟ ᱴᱟᱠᱟ ᱨᱳᱡᱽᱜᱟᱨ ᱠᱟᱛᱮ ᱮᱢᱟᱭ ᱠᱟᱹᱱᱟᱹᱧ, ᱯᱟᱨ ᱰᱮ ᱦᱚᱭᱛᱳ 2000 2500 ᱴᱟᱠᱟ ᱮᱢᱟᱭ ᱠᱟᱹᱱᱟᱹᱧ, ᱛᱟᱦᱞᱮ ᱤᱧ ᱴᱷᱮᱱ ᱫᱚ ᱮᱵᱮᱞᱮᱵᱮᱞ ᱯᱚᱭᱥᱟ ᱢᱮᱱᱟᱜ ᱜᱮᱭᱟ᱾ ᱟᱫᱚ ᱤᱧ ᱫᱚ ᱚᱱᱟ ᱠᱚ ᱥᱚᱢᱵᱚᱱᱫᱷᱮ ᱪᱮᱫ ᱤᱧ ᱵᱟᱲᱟᱭᱟ ᱡᱮ ᱩᱱᱤ ᱮᱢᱟᱜ ᱠᱟᱱᱟᱭ ᱥᱮ ᱵᱟᱭ ᱮᱢᱟᱜ ᱠᱟᱱᱟ, ᱤᱧ ᱚᱱᱟ ᱠᱚᱫᱚ ᱵᱟᱹᱧ ᱵᱟᱲᱟᱭᱟ ᱚᱱᱟ ᱠᱚᱫᱚ᱾ ᱢᱚᱦᱤᱞᱟ ᱜᱨᱩᱯ ᱨᱮ ᱛᱟᱦᱮᱸ ᱠᱟᱱᱟ ᱥᱮ ᱵᱟᱝ, ᱴᱟᱠᱟᱭ ᱦᱟᱛᱟᱣ ᱠᱟᱫᱟ ᱥᱮ ᱵᱟᱝ, ᱱᱚᱣᱟ ᱫᱚ ᱟᱢ ᱫᱚ ᱪᱮᱫ ᱦᱚᱸ ᱵᱟᱢ ᱵᱟᱲᱟᱭᱟ? ᱤᱧ ᱫᱚᱧ ᱵᱟᱲᱟᱭ ᱠᱟᱱ ᱛᱟᱦᱮᱱᱟ ᱡᱮ ᱱᱩᱭ ᱫᱚ ᱢᱚᱦᱤᱞᱟ ᱜᱨᱩᱯ ᱠᱚᱨᱟᱣ ᱛᱟᱦᱮᱱᱟ, ᱮᱵᱟᱨ ᱴᱟᱠᱟ ᱦᱟᱛᱟᱣ ᱠᱟᱫᱟ ᱥᱮ ᱵᱟᱝ, ᱚᱱᱟ ᱫᱚ ᱤᱧ ᱫᱚ ᱵᱟᱹᱧ ᱵᱟᱲᱟᱭ ᱠᱟᱱ ᱛᱟᱦᱮᱸᱫ, ᱡᱮᱦᱮᱛᱩ ᱤᱧ ᱢᱟ ᱴᱟᱠᱟᱧ ᱮᱢᱟᱭ ᱠᱟᱱ ᱛᱟᱦᱮᱸᱫ, ᱴᱟᱠᱟ ᱨᱮᱱᱟᱜ ᱪᱮᱫ ᱚᱵᱷᱟᱵ ᱛᱟᱢ ᱩᱱᱤᱭᱟᱜ ᱫᱚ? ᱦᱳᱭ, ᱛᱚ ᱥᱟᱱᱟᱢ ᱫᱤᱥᱚᱢ ᱦᱚᱲ ᱟᱸᱡᱚᱢᱮᱫᱼᱟ ᱵᱚᱱ, ᱡᱟᱦᱟᱸ ᱠᱟᱛᱷᱟ ᱠᱚ ᱡᱚᱛᱚ ᱜᱮ ᱩᱞᱴᱟᱹᱜ ᱠᱟᱱᱟ, ᱡᱚᱛᱚ ᱜᱮ ᱡᱩᱫᱟᱹ ᱨᱚᱠᱚᱢᱚᱜ ᱠᱟᱱᱟ ᱟᱭᱟᱜ ᱮᱞᱤᱜᱮᱥᱚᱱ ᱞᱮᱠᱟᱛᱮ᱾ ᱛᱚ ᱱᱚᱣᱟ ᱨᱮᱱᱟᱜ ᱟᱸᱜᱤᱵᱷᱟᱨ, ᱱᱚᱣᱟ ᱨᱮᱱᱟᱜ ᱠᱟᱹᱴᱩᱵ ᱫᱚ ᱩᱫᱩᱜᱚᱜᱼᱟ ᱠᱚᱱᱤᱠᱟ ᱢᱟᱹᱡᱷᱤ ᱥᱮᱱ᱾ ᱛᱚ ᱜᱚᱢᱠᱮ, ᱦᱚᱸᱜᱼᱚ ᱱᱟ ᱡᱟᱦᱟᱸ ᱠᱟᱛᱷᱟᱧ ᱠᱞᱤᱭᱟᱨᱚᱜ ᱠᱟᱱᱟ, ᱩᱱᱤ ᱢᱮᱱᱮᱫᱼᱟ ᱡᱮ ᱟᱡ ᱜᱮ ᱵᱟᱝᱢᱟ ᱯᱟᱨᱢᱤᱥᱚᱱᱮ ᱮᱢ ᱠᱟᱣᱫᱤᱧᱟ, ᱚᱱᱟ ᱞᱮᱠᱟᱛᱮ ᱥᱟᱶᱛᱟ ᱮᱵᱷᱮᱱ ᱦᱚᱸᱭ ᱢᱮᱱ ᱟᱠᱟᱫ ᱜᱮᱭᱟ, ᱡᱟᱦᱟᱸ ᱫᱚ ᱩᱱᱤᱭᱟᱜ ᱠᱟᱛᱷᱟ ᱟᱫᱷᱟᱨ ᱛᱮ ᱚᱱᱟ ᱜᱮ ᱨᱚᱲᱚᱜᱼᱟ᱾ ᱢᱮᱱᱠᱷᱟᱱ ᱱᱚᱰᱮ ᱚᱱᱟ ᱠᱞᱤᱭᱟᱨ ᱠᱟᱛᱮ ᱟᱨᱚ ᱟᱡ ᱦᱚᱸᱵᱚᱱ ᱨᱤᱯᱞᱟᱭ ᱫᱟᱲᱮᱭᱟᱭᱟ, ᱡᱟᱦᱟᱸ ᱫᱚ ᱤᱧ ᱡᱟᱢᱟᱭ ᱵᱟᱝᱢᱟᱭ ᱢᱤᱛᱟᱹᱧ ᱠᱟᱱᱟ, ᱤᱧ ᱨᱮᱱ ᱫᱚ ᱢᱮᱱᱟᱭ ᱛᱤᱧᱟᱹ ᱱᱩᱭ ᱥᱟᱞᱟᱜ ᱜᱮ ᱵᱷᱟᱜᱮ, ᱢᱮᱱᱠᱷᱟᱱ ᱟᱢ ᱫᱚ ᱵᱟᱹᱧ ᱠᱩᱥᱤᱭᱟᱢ ᱠᱟᱱᱟ᱾ ᱟᱫᱚ ᱚᱱᱟ ᱠᱷᱟᱹᱛᱤᱨ ᱮᱢ ᱢᱮᱛᱟ ᱫᱮᱭᱟ ᱡᱮ ᱟᱢ ᱫᱚ ᱧᱮᱞ ᱡᱚᱝ ᱢᱮ, ᱮᱴᱟᱜ ᱦᱚᱲ ᱥᱟᱞᱟᱜ ᱟᱢ ᱫᱚᱢ ᱪᱟᱞᱟᱣ ᱫᱟᱲᱮᱭᱟᱜᱼᱟ, ᱡᱟᱦᱟᱸ ᱥᱮᱫ ᱜᱮ ᱢᱮᱫ ᱞᱩᱛᱩᱨ ᱪᱟᱞᱟᱜ ᱛᱟᱢ, ᱢᱟᱱᱮ ᱟᱢ ᱵᱟᱝᱢᱟ ᱮᱴᱟᱜ ᱦᱚᱲ ᱥᱮᱫ ᱮᱢ ᱵᱷᱮᱡᱟ ᱜᱚᱫ ᱠᱟᱭ ᱠᱟᱱᱟ ᱚᱠᱟ ᱞᱮᱠᱟᱨᱮ? ᱱᱚᱣᱟ ᱠᱟᱛᱷᱟ ᱠᱚᱥᱪᱮᱱ ᱨᱟᱠᱟᱵ ᱟᱠᱟᱱᱟ᱾ ᱩᱱᱤᱭᱟᱜ ᱠᱟᱛᱷᱟ ᱞᱮᱠᱟᱛᱮ ᱱᱚᱣᱟᱭ ᱢᱮᱱ ᱟᱠᱟᱫ, ᱟᱢᱮᱢ ᱢᱮᱱ ᱟᱠᱟᱫᱮᱭᱟ ᱥᱮ ᱵᱟᱝ ᱡᱮ ᱮᱴᱟᱜ ᱦᱚᱲ ᱥᱮᱫ ᱪᱟᱞᱟᱜ ᱢᱮ, ᱧᱮᱞ ᱡᱚᱝ ᱢᱮ, ᱤᱧ ᱨᱮᱱ ᱫᱚ ᱵᱟᱹᱦᱩ ᱢᱮᱱᱟᱭᱟ ᱥᱮ ᱵᱟᱹᱦᱩ ᱫᱚ ᱵᱟᱝ, ᱤᱧ ᱫᱚ ᱥᱚᱢᱯᱚᱨᱠᱚ ᱢᱮᱱᱟᱜ ᱛᱤᱧᱟᱹ? ᱚᱱᱟ ᱫᱚ ᱪᱤᱠᱟᱹᱛᱮ ᱦᱩᱭᱩᱜᱼᱟ? ᱢᱤᱫᱴᱮᱡ ᱵᱟᱵᱟ ᱦᱚᱲ ᱱᱤᱡᱮᱨᱮᱱ ᱵᱟᱹᱦᱩ ᱠᱤ ᱢᱮᱛᱟᱭᱟ ᱡᱮ ᱟᱢ ᱫᱚ ᱮᱴᱟᱜ ᱦᱚᱲ ᱥᱚᱸᱜᱮ ᱚᱲᱟᱜ ᱪᱟᱞᱟᱜ ᱢᱮ, ᱵᱟᱝ ᱫᱟᱹᱲ ᱢᱮ, ᱥᱮ ᱩᱱᱤ ᱥᱚᱸᱜᱮ ᱛᱟᱦᱮᱱ ᱢᱮ, ᱥᱮ ᱩᱱᱤ ᱥᱚᱸᱜᱮ ᱡᱟᱹᱯᱤᱫ ᱢᱮ? ᱢᱮᱱᱟ ᱠᱚ? ᱚᱠᱚᱭ ᱵᱟᱝ ᱠᱚ ᱢᱮᱱᱟ ᱠᱟᱱᱟ? ᱚᱠᱚᱭ ᱢᱮᱱᱟ ᱠᱚ? ᱚᱠᱚᱭ ᱵᱟᱝ ᱠᱚ ᱢᱮᱱᱟ ᱠᱚ? ᱤᱧ ᱠᱳᱱᱳ ᱫᱤᱱ ᱚᱱᱟ ᱠᱟᱛᱷᱟ ᱵᱟᱹᱧ ᱢᱮᱱ ᱠᱮᱫᱟ᱾ ᱤᱧ ᱪᱮᱫᱟᱜ ᱤᱧ ᱢᱮᱱᱟ ᱚᱱᱟ ᱠᱟᱛᱷᱟ ᱫᱚ? ᱥᱟᱶᱛᱟ ᱮᱵᱷᱮᱱ ᱚᱱᱟ ᱛᱮᱜᱮ ᱩᱱ ᱥᱚᱢᱚᱭ ᱢᱮᱱ ᱞᱮᱜᱼᱟᱭ ᱴᱩ ᱫᱟ ᱯᱚᱭᱮᱱᱴ ᱨᱮ, ᱢᱮᱱ ᱞᱮᱜᱼᱟᱭ ᱱᱚᱣᱟ ᱠᱟᱛᱷᱟ ᱡᱮ ᱚᱠᱚᱭᱴᱟᱜ ᱚᱱᱠᱟᱱᱤᱡ ᱵᱟᱵᱟ ᱦᱚᱲ ᱢᱮᱱᱟᱭᱟ ᱡᱟᱦᱟᱸᱭ ᱟᱡᱨᱮᱱ ᱟᱭᱳ ᱦᱚᱲ ᱥᱮᱱ ᱡᱩᱫᱤ ᱛᱮᱨᱡᱷᱟ ᱱᱚᱡᱚᱨ ᱛᱮ ᱮᱴᱟᱜ ᱦᱮᱨᱮᱞᱮ ᱠᱚᱭᱚᱜᱟ, ᱢᱮᱱᱠᱷᱟᱱ ᱢᱟᱭᱟᱢ ᱦᱮᱰᱮᱡᱚᱜᱼᱟ᱾ ᱢᱮᱱᱠᱷᱟᱱ ᱪᱮᱠᱟ ᱞᱮᱠᱟᱛᱮ ᱱᱩᱭᱮ ᱢᱮᱱ ᱫᱟᱲᱮᱭᱟᱜ ᱠᱟᱱᱟ ᱡᱮ ᱵᱟᱝᱢᱟ ᱟᱨ ᱢᱤᱫ ᱦᱚᱲ ᱥᱮᱱ ᱪᱟᱞᱟᱜ ᱢᱮ? ᱱᱚᱣᱟ ᱛᱤᱱᱟᱹᱜ ᱜᱟᱱ ᱥᱟᱹᱨᱤᱭᱟ? ᱢᱮᱱᱠᱷᱟᱱ ᱱᱩᱭ ᱜᱚᱢᱠᱮᱭ ᱢᱮᱱᱮᱜᱼᱟ ᱚᱱᱠᱟᱱᱟᱜ ᱪᱮᱫ ᱦᱚᱸ ᱵᱟᱝ ᱦᱩᱭ ᱠᱟᱱᱟ᱾ ᱢᱮᱱᱠᱷᱟᱱ ᱠᱳᱱᱳ ᱮᱵᱷᱤᱰᱮᱱᱥ ᱢᱟ ᱵᱟᱹᱱᱩᱜᱼᱟ, ᱪᱮᱠᱟᱛᱮ ᱵᱚᱱ ᱥᱟᱵ ᱠᱤᱱᱟ, ᱪᱮᱠᱟᱛᱮ ᱵᱚᱱ ᱡᱟᱹᱯᱩᱫ ᱠᱤᱱᱟ? ᱛᱚ ᱴᱷᱤᱠ ᱜᱮᱭᱟ, ᱢᱟ ᱱᱚᱣᱟ ᱠᱟᱛᱷᱟ ᱠᱚ ᱦᱩᱭ ᱠᱟᱱᱟ ᱨᱚᱜᱚᱲ ᱡᱷᱚᱜᱚᱲ᱾ ᱢᱮᱱᱠᱷᱟᱱ ᱱᱚᱰᱮ ᱠᱷᱚᱡ ᱮ ᱫᱟᱹᱲ ᱠᱮᱫᱟ, ᱡᱟᱦᱟᱸ ᱱᱚᱰᱮ ᱚᱞ ᱢᱮᱱᱟᱜᱼᱟ, ᱡᱟᱦᱟᱸ ᱫᱚ ᱫᱚᱥᱟᱨ ᱯᱩᱲᱥᱤ ᱫᱩᱲᱩᱵ ᱨᱮ, ᱡᱮ ᱵᱟᱝᱢᱟ 25/4/2025 ᱨᱮ ᱩᱰᱩᱠᱮᱱᱟᱭ ᱟᱢᱟᱜ ᱚᱲᱟᱜ ᱠᱷᱚᱡ ᱟᱨᱮ ᱪᱟᱞᱟᱣᱮᱱᱟ ᱥᱮᱢ ᱥᱩᱱᱫᱚᱨᱯᱩᱨ ᱛᱟᱨᱟ ᱯᱷᱟᱹᱠᱲᱟᱹᱜ, ᱡᱟᱦᱟᱸᱭ, ᱥᱚᱨᱤ, ᱢᱤᱴᱷᱩᱱ ᱢᱟᱹᱡᱷᱤ ᱴᱷᱮᱱ, ᱡᱟᱦᱟᱸᱭ ᱫᱚ ᱥᱟᱢ ᱥᱩᱱᱫᱚᱨᱯᱩᱨ ᱢᱟᱹᱡᱷᱤ ᱩᱢᱩᱞ ᱨᱮ ᱡᱟᱦᱟᱸᱭ ᱢᱮᱱᱟᱭᱟ᱾ ᱚᱱᱟ ᱡᱟᱦᱟᱸ 25/4/2025, ᱱᱚᱣᱟ ᱥᱟᱹᱨᱤᱜᱮ ᱚᱱᱟ ᱫᱤᱱ ᱠᱟᱱᱟ? ᱦᱮᱸ, ᱚᱱᱟ ᱫᱚ ᱥᱟᱹᱨᱤ ᱠᱟᱛᱷᱟ᱾ 25/4/2025, ᱚᱱᱟ ᱥᱟᱹᱨᱤ ᱠᱟᱛᱷᱟ᱾ ᱮᱭᱵᱟᱨᱮ ᱮᱱᱦᱤᱞᱳᱜ ᱫᱚ ᱱᱚᱣᱟ ᱪᱷᱟᱫᱽ ᱪᱚᱴ ᱨᱮ ᱯᱷᱳᱱᱮᱫ ᱛᱟᱦᱮᱱᱟᱭ, ᱧᱮᱞ ᱠᱮᱫᱮᱭᱟᱹᱧ᱾ ᱧᱮᱞ ᱯᱚᱨ ᱢᱤᱫ ᱵᱟᱨ ᱠᱟᱛᱷᱟ ᱢᱮᱛᱟᱫᱮᱭᱟᱹᱧ, ᱦᱚᱭᱛᱳ ᱢᱤᱫ ᱵᱟᱨ ᱛᱷᱟᱯᱟ ᱦᱚᱸ ᱛᱷᱟᱯᱟ ᱠᱟᱫᱮᱭᱟᱹᱧ, ᱵᱟᱝ ᱫᱚ ᱵᱟᱝ᱾ ᱫᱚᱛᱟᱞᱟ ᱠᱷᱚᱱ ᱥᱤᱲᱤ ᱛᱮ ᱧᱤᱨ ᱟᱬᱜᱚ ᱠᱟᱱᱟᱭ᱾ ᱟᱬᱜᱚᱨ ᱯᱚᱨ ᱯᱟᱭᱨᱟ ᱠᱟᱱᱟᱭ, ᱡᱚᱢ ᱠᱮᱫᱟᱭ, ᱡᱚᱢ ᱠᱟᱛᱮ ᱡᱤᱨᱟᱹᱣ ᱠᱟᱱᱟᱭ ᱟᱨ ᱫᱟᱹᱲ ᱠᱟᱫᱟᱭ ᱮᱱᱦᱤᱞᱳᱜ 2025, 25 ᱛᱟᱹᱨᱤᱠᱷ ᱦᱤᱞᱳᱜ᱾ ᱟᱸᱡᱚᱢᱮᱜᱼᱟ ᱵᱚᱱ ᱥᱟᱱᱟᱢ ᱫᱤᱥᱚᱢ ᱦᱚᱲ, ᱮᱲᱮ ᱠᱟᱛᱷᱟ ᱚᱠᱚᱭᱮ ᱞᱟᱹᱭᱮᱫᱟ ᱟᱨ ᱪᱮᱠᱟᱛᱮ ᱵᱚᱱ ᱵᱤᱪᱟᱹᱨᱟ? ᱩᱱᱤ ᱢᱮᱱᱮᱜᱼᱟ ᱨᱚᱰ ᱛᱮ ᱥᱮ ᱪᱮᱫ ᱛᱮᱭ ᱞᱟᱹᱭᱮᱜᱼᱟ, ᱡᱟᱭ ᱫᱟᱞ ᱠᱤᱫᱤᱧᱟ, ᱫᱮ ᱢᱟᱹᱨᱤᱭᱟᱹ ᱜᱚᱴᱟ ᱦᱚᱲᱢᱚᱭ ᱫᱟᱞ ᱠᱤᱫᱤᱧᱟ, ᱟᱨ ᱵᱟᱝᱢᱟ ᱜᱩᱱᱴᱷᱤ ᱨᱮᱦᱚᱸᱭ ᱫᱟᱞ ᱨᱟᱹᱯᱩᱫ ᱟᱠᱟᱫᱤᱧᱟ᱾ ᱡᱟᱦᱟᱱᱟᱜ ᱨᱤᱯᱳᱨᱴ ᱫᱚ ᱵᱟᱝᱢᱟ ᱰᱟᱠᱛᱟᱨᱤ ᱨᱤᱯᱳᱨᱴ ᱨᱮ ᱢᱮᱱᱟᱜᱼᱟ, ᱜᱩᱱᱴᱷᱤ ᱨᱟᱹᱯᱩᱫ ᱜᱮᱛᱟᱭᱟ᱾ ᱟᱢ ᱡᱮ ᱩᱱᱟᱹᱜ ᱜᱟᱱᱮᱢ ᱫᱟᱞ ᱟᱠᱟᱫᱮᱭᱟ, ᱱᱚᱣᱟ ᱠᱚ ᱮᱞᱤᱜᱮᱥᱚᱱ ᱮ ᱞᱟᱜᱟᱣᱮᱜᱼᱟ, ᱟᱢ ᱱᱚᱣᱟ ᱥᱟᱹᱨᱤᱢ ᱢᱮᱱᱮᱜᱼᱟ? ᱟᱭᱟᱜ ᱮᱞᱤᱜᱮᱥᱚᱱ ᱞᱮᱠᱟᱛᱮ ᱟᱢ ᱜᱮᱢ ᱫᱟᱞ ᱨᱟᱹᱯᱩᱫ ᱟᱠᱟᱫᱮᱭᱟ, ᱱᱚᱣᱟ ᱠᱟᱛᱷᱟᱭ ᱢᱮᱱᱮᱜᱼᱟ᱾ ᱮᱭᱵᱟᱨᱮ ᱤᱧ ᱡᱩᱫᱤ ᱫᱟᱞ ᱠᱤᱭᱟᱹᱧ, ᱛᱟᱦᱚᱞᱮ ᱱᱚᱰᱮ ᱠᱷᱚᱡ ᱫᱚ ᱪᱤᱠᱟᱛᱮᱭ ᱯᱟᱭᱨᱟᱭᱮᱱᱟᱭ? ᱯᱟᱭᱨᱟ ᱯᱚᱨ ᱟᱨᱚ ᱪᱷᱟᱫᱽ ᱨᱮ ᱞᱩᱜᱽᱲᱤ ᱛᱟᱥᱮ ᱠᱮᱫᱟᱭ, ᱟᱬᱜᱚᱭᱮᱱᱟᱭ, ᱡᱟᱵᱚᱛᱤᱭᱚ ᱠᱚᱨᱟᱣ ᱠᱮᱫᱟᱭ᱾ ᱱᱚᱰᱮ ᱠᱷᱚᱡ ᱪᱤᱠᱟᱛᱮ ᱱᱚᱰᱮ ᱫᱚ ᱥᱟᱢᱥᱩᱱᱫᱚᱨᱯᱩᱨᱮ ᱵᱟᱜᱟᱣᱱᱟᱭ, ᱫᱟᱹᱲ ᱠᱮᱫᱟᱭ? ᱡᱩᱫᱤ ᱠᱟᱴᱟ ᱡᱩᱫᱤ ᱨᱟᱹᱯᱩᱫ ᱞᱮᱱ ᱛᱟᱭ ᱠᱷᱟᱡ, ᱤᱧ ᱫᱚ ᱢᱚᱱᱮᱭᱮᱫᱟᱹᱧ ᱡᱮ ᱩᱱᱤ ᱫᱚ ᱫᱟᱞ ᱦᱚᱸ, ᱠᱟᱴᱟ ᱦᱚᱸ ᱵᱟᱭ ᱨᱟᱹᱯᱩᱫ ᱠᱟᱜ ᱛᱟᱭ ᱠᱳᱱᱳ ᱜᱮ ᱵᱟᱝ᱾ ᱡᱩᱫᱤ ᱨᱟᱹᱯᱩᱫ ᱠᱚᱜ ᱠᱮᱭᱟ, ᱛᱟᱦᱚᱞᱮ ᱱᱚᱰᱮ ᱠᱷᱚᱱ ᱫᱚ ᱪᱤᱠᱟᱛᱮ ᱩᱱᱤ ᱫᱚ ᱫᱟᱹᱲ ᱠᱮᱫᱟᱭ? ᱵᱟᱭ ᱫᱟᱹᱲ ᱫᱟᱲᱮᱭᱟᱜᱼᱟ᱾ ᱟᱪᱪᱷᱟ, ᱟᱫᱚ ᱱᱚᱰᱮ ᱠᱷᱚᱡ ᱡᱟᱦᱟᱸᱭ ᱫᱟᱹᱲ ᱠᱮᱫᱟ, ᱟᱢ ᱫᱚ ᱪᱮᱫ ᱮᱢ ᱵᱟᱲᱟᱭᱟ, ᱪᱮᱫ ᱞᱮᱠᱟ ᱠᱟᱛᱮ ᱮ ᱫᱟᱹᱲ ᱠᱮᱫᱟ ᱢᱮᱱᱛᱮ ᱟᱢᱮᱢ ᱵᱟᱲᱟᱭᱟ? ᱤᱧ ᱫᱚ ᱡᱟᱦᱟᱸ ᱱᱚᱰᱮ ᱚᱞ ᱢᱮᱱᱟᱜᱼᱟ ᱡᱮ ᱱᱩᱭ ᱫᱚ ᱥᱚᱦᱚᱫᱮᱵ ᱠᱤᱥᱠᱩ ᱨᱮᱱ ᱠᱚᱲᱟ, ᱡᱟᱦᱟᱸᱭ ᱫᱚ ᱥᱮᱢ ᱥᱩᱱᱫᱚᱨᱯᱩᱨ ᱢᱟᱹᱡᱷᱤ ᱵᱟᱵᱟ, ᱡᱟᱦᱟᱸᱭ ᱫᱚ ᱦᱩᱭᱩᱜ ᱠᱟᱱᱟ ᱪᱚᱨᱚᱱ ᱢᱟᱹᱡᱷᱤ, ᱱᱩᱭᱟᱜ ᱪᱷᱟᱛᱟ ᱩᱢᱩᱞ ᱨᱮ ᱡᱟᱦᱟᱸᱭ ᱢᱮᱱᱟᱭᱟ, ᱡᱟᱦᱟᱸᱭ ᱫᱚ ᱥᱚᱦᱚᱫᱮᱵ ᱠᱤᱥᱠᱩ ᱨᱮᱱ ᱠᱚᱲᱟ ᱢᱤᱴᱷᱩᱱ ᱠᱤᱥᱠᱩ, ᱯᱚᱱᱤᱛᱟ ᱠᱤᱥᱠᱩ ᱫᱚ ᱤᱫᱤ ᱟᱠᱟᱫᱮᱭᱟᱭ ᱥᱮ ᱩᱱᱤ ᱴᱷᱮᱡ ᱮ ᱩᱰᱩᱠ ᱪᱟᱞᱟᱣ ᱮᱱᱟ᱾ ᱱᱚᱣᱟ ᱡᱟᱦᱟᱸ ᱚᱞ ᱢᱮᱱᱟᱜᱼᱟ, ᱟᱢ ᱪᱤᱠᱟ ᱞᱮᱠᱟᱨᱮᱢ ᱵᱩᱡᱽ ᱠᱮᱜᱼᱟ ᱡᱮ ᱩᱱᱤ ᱴᱷᱮᱡ ᱮ ᱩᱰᱩᱠ ᱪᱟᱞᱟᱣ ᱟᱠᱟᱱᱟ ᱥᱮ ᱩᱱᱤ ᱜᱮ ᱤᱫᱤ ᱟᱠᱟᱫᱮᱭᱟ, ᱡᱟᱦᱟᱸ ᱚᱞ ᱢᱮᱱᱟᱜᱼᱟ ᱢᱮᱱᱛᱮ ᱟᱢᱮᱢ ᱧᱮᱞ ᱞᱮᱫᱮᱭᱟ? ᱡᱚᱠᱷᱚᱱ ᱚᱱᱟ ᱱᱟᱢᱵᱟᱨ ᱮ ᱯᱷᱳᱱ ᱞᱮᱫᱟ, ᱛᱚᱠᱷᱚᱱ ᱤᱧ ᱯᱷᱳᱱ ᱨᱮ ᱱᱟᱢᱵᱟᱨ ᱤᱧ ᱧᱮᱞ ᱠᱮᱫᱟᱹᱧ ᱴᱨᱩ ᱠᱚᱞᱟᱨ ᱨᱮ ᱡᱮ ᱢᱤᱴᱷᱩᱱ ᱠᱤᱥᱠᱩ ᱧᱩᱛᱩᱢ ᱨᱟᱠᱟᱵᱚᱜ ᱠᱟᱱᱟ᱾ ᱚᱱᱟ ᱦᱤᱥᱟᱹᱵ ᱨᱮ ᱤᱧ ᱵᱩᱡᱽ ᱠᱮᱫᱟᱹᱧ ᱫᱚ ᱱᱩᱭ ᱫᱚᱭ ᱵᱟᱜᱟᱣ ᱠᱟᱱᱟᱭ, ᱢᱤᱴᱷᱩᱱ ᱠᱤᱥᱠᱩ ᱴᱷᱮᱡ ᱜᱮᱭ ᱵᱟᱜᱟᱣ ᱠᱟᱱᱟᱭ᱾ ᱚᱱᱟᱛᱤᱧ ᱵᱩᱡᱽ ᱫᱟᱲᱮ ᱠᱟᱫᱟ᱾ ᱟᱭᱟᱜ ᱮᱞᱤᱜᱮᱥᱚᱱ ᱨᱮ ᱞᱟᱹᱭᱮᱜᱼᱟ ᱡᱮ ᱵᱟᱝᱢᱟ ᱤᱧ ᱪᱮᱛᱟᱱ ᱠᱷᱚᱡ ᱫᱟᱞ ᱫᱟᱞ ᱛᱮ ᱟᱬᱜᱚ ᱟᱠᱟᱫᱤᱧᱟ, ᱥᱤᱲᱤ ᱠᱷᱚᱡ ᱚᱠᱚᱭ ᱫᱚᱠᱤᱱ ᱢᱮᱱᱮᱜᱼᱟ, ᱟᱡ ᱵᱟᱵᱟ ᱫᱚ ᱵᱟᱝᱢᱟᱭ ᱢᱮᱱᱮᱜᱼᱟ ᱪᱷᱟᱫᱽ ᱠᱷᱚᱡ ᱫᱚᱱ ᱟᱠᱟᱫᱟ, ᱢᱮᱱᱠᱷᱟᱱ ᱱᱚᱣᱟ ᱠᱚᱫᱚ ᱮᱲᱮ ᱜᱮᱭᱟ᱾ ᱤᱧ ᱫᱟᱞ ᱨᱟᱹᱯᱩᱫ ᱟᱠᱟᱫᱤᱧᱟᱭ, ᱡᱟᱦᱟᱸ ᱫᱚ ᱤᱧ ᱥᱟᱨᱡᱟᱨᱤ ᱨᱤᱯᱳᱨᱴ, ᱥᱚᱨᱤ, ᱡᱟᱦᱟᱸ ᱚᱱᱟ ᱯᱷᱳᱴᱳ ᱨᱤᱯᱳᱨᱴ ᱠᱟᱛᱮ ᱤᱧ ᱧᱮᱞ ᱠᱮᱫᱟ, ᱰᱟᱠᱛᱟᱨ ᱠᱚ ᱞᱟᱹᱭ ᱟᱹᱫᱤᱧᱟ ᱱᱚᱣᱟ ᱫᱚ ᱨᱟᱹᱯᱩᱫ ᱟᱠᱟᱱ ᱛᱟᱢᱟ, ᱟᱨ ᱯᱩᱞᱤᱥ ᱮ ᱰᱷᱮᱞᱟᱣ ᱩᱰᱩᱠ ᱠᱟᱫᱤᱧᱟ᱾ ᱟᱨ ᱠᱳᱱᱳ ᱨᱚᱠᱚᱢ ᱠᱟᱛᱮ ᱤᱧ ᱟᱡ ᱨᱮᱱ ᱡᱟᱦᱟᱸᱭ ᱜᱟᱛᱮ ᱢᱮᱱᱟᱭ ᱛᱟᱭᱟ, ᱠᱚᱲᱟ ᱜᱤᱫᱽᱨᱟᱹ ᱜᱟᱛᱮ, ᱡᱟᱦᱟᱸᱭ ᱫᱚ ᱢᱤᱴᱷᱩᱱ ᱠᱤᱥᱠᱩ, ᱱᱩᱭᱮ ᱯᱷᱳᱱ ᱟᱫᱮᱭᱟ ᱟᱨᱮ ᱤᱫᱤ ᱟᱠᱟᱫᱮᱭᱟ᱾ ᱱᱚᱣᱟ ᱠᱟᱛᱷᱟᱭ ᱢᱮᱱᱮᱫᱼᱟ᱾ ᱱᱚᱣᱟ ᱨᱮ ᱟᱢ ᱪᱮᱫ ᱮᱢ ᱢᱮᱱᱟ? ᱤᱧ ᱫᱚ ᱢᱮᱱᱟᱹᱧ ᱡᱮ ᱡᱚᱠᱷᱚᱱ ᱱᱚᱰᱮ ᱠᱷᱚᱡ ᱫᱟᱞ ᱠᱮᱫᱮᱭᱟᱹᱧ, ᱫᱟᱞ ᱯᱚᱨ ᱫᱚ ᱱᱩᱭ ᱫᱚ ᱪᱤᱠᱟᱛᱮ ᱥᱮᱱ ᱱᱟᱭ ᱡᱮ ᱡᱩᱫᱤ ᱡᱟᱸᱜᱟ ᱨᱟᱹᱯᱩᱫ ᱞᱮᱱ ᱛᱟᱭ ᱠᱷᱟᱡ? ᱚᱱᱟᱧ ᱢᱮᱱᱫᱟᱹᱧ᱾ ᱫᱤᱛᱤᱭᱚ ᱠᱟᱛᱷᱟ ᱢᱮᱱᱫᱟᱹᱧ ᱡᱮ ᱱᱩᱭ ᱡᱮ ᱢᱮᱱᱫᱟᱭ ᱡᱮ ᱜᱟᱛᱮ ᱠᱚᱲᱟ ᱴᱷᱮᱡ ᱥᱮᱱ ᱞᱮᱱᱟᱹᱧ, ᱛᱟᱦᱞᱮ ᱜᱟᱛᱮ ᱠᱚᱲᱟ ᱫᱚ ᱱᱩᱭ ᱫᱚ ᱪᱮᱫ ᱮ ᱜᱟᱛᱮ ᱠᱚᱲᱟ? ᱡᱮᱦᱮᱛᱩ ᱤᱧ ᱢᱤᱱᱟᱹᱧᱟ, ᱤᱧ ᱛᱟᱦᱮᱸ ᱥᱚᱛᱛᱮ ᱜᱟᱛᱮ ᱠᱚᱲᱟ ᱪᱮᱫ ᱨᱮᱱᱟᱜ ᱜᱟᱛᱮ ᱠᱚᱲᱟ? ᱦᱳᱭ, ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱫᱼᱟ ᱵᱚᱱ ᱠᱟᱛᱷᱟ ᱠᱚ ᱚᱠᱟ ᱞᱮᱠᱟ ᱟᱹᱨᱩ ᱯᱷᱮᱨᱟᱜ ᱠᱟᱱᱟ, ᱫᱤᱥᱚᱢ ᱦᱚᱲ ᱥᱩᱫᱽᱫᱷᱟᱹ ᱠᱚᱱᱯᱷᱤᱭᱩᱡᱽ ᱨᱮᱵᱚᱱ ᱯᱟᱲᱟᱜᱼᱟ᱾ ᱚᱠᱚᱭᱟᱜ ᱠᱟᱛᱷᱟ ᱛᱮᱢ ᱯᱟᱹᱛᱭᱟᱹᱜᱼᱟ, ᱢᱮᱱᱠᱷᱟᱱ ᱱᱚᱣᱟ ᱨᱮᱱᱟᱜ ᱠᱳᱱᱳ ᱮᱵᱷᱤᱰᱮᱱᱥ ᱵᱟᱹᱱᱩᱜᱼᱟ᱾ ᱢᱮᱱᱠᱷᱟᱱ ᱱᱚᱣᱟ ᱫᱚ ᱡᱟᱹᱨᱩᱲ ᱢᱮᱱᱟᱜᱼᱟ, ᱠᱚᱲᱟ ᱜᱤᱫᱽᱨᱟᱹ ᱥᱟᱞᱟᱜ ᱜᱟᱛᱮ ᱟᱠᱟᱱᱟᱭ, ᱩᱱᱟᱹᱜ ᱜᱟᱱ ᱜᱟᱛᱮ ᱠᱚ ᱛᱟᱦᱮᱱᱟ, ᱯᱟᱥᱟᱯᱟᱥᱤ ᱵᱟᱹᱦᱩ ᱠᱩᱲᱤ ᱠᱚ ᱥᱮ ᱟᱡᱨᱮᱱ ᱡᱟᱦᱟᱸᱭ ᱚᱱᱠᱟ ᱧᱟᱛᱭᱟ ᱠᱚᱠᱚ ᱦᱩᱭᱩᱜᱼᱟ, ᱱᱩᱠᱩ ᱦᱚᱸ ᱜᱟᱛᱮ ᱠᱚ ᱦᱩᱭᱩᱜᱼᱟ, ᱢᱮᱱᱠᱷᱟᱱ ᱮᱴᱟᱜ ᱟᱛᱳ ᱨᱮᱱ ᱠᱚᱲᱟ ᱥᱟᱞᱟᱜ ᱮ ᱜᱟᱛᱮᱭᱮᱱᱟ ᱪᱮᱠᱟ ᱞᱮᱠᱟᱨᱮ? ᱟᱡ ᱠᱤᱱᱛᱩ ᱡᱟᱦᱟᱸ ᱮᱞᱤᱜᱮᱥᱚᱱ ᱮ ᱢᱮᱱᱮᱜᱼᱟ, ᱡᱟᱦᱟᱸ ᱫᱚᱭ ᱢᱮᱱᱮᱜᱼᱟ ᱡᱮ ᱵᱟᱝᱢᱟ ᱟᱡ ᱜᱮ ᱨᱟᱥᱛᱟᱭ ᱩᱫᱩᱜ ᱠᱟᱣᱫᱤᱧᱟ ᱡᱮ ᱟᱢ ᱫᱚ ᱡᱟᱦᱟᱸᱭ ᱥᱟᱞᱟᱜ ᱜᱮ ᱥᱮᱱᱚᱜ ᱢᱮ, ᱤᱧ ᱫᱚ ᱟᱫᱚ ᱵᱟᱹᱧ ᱧᱮᱞ ᱢᱮᱭᱟ᱾ ᱟᱨ ᱚᱱᱟᱨᱮ ᱢᱤᱴᱷᱩᱱ ᱦᱚᱸ ᱥᱴᱮᱴᱢᱮᱱᱴ ᱨᱮᱭ ᱮᱢ ᱟᱠᱟᱫ ᱜᱮᱭᱟ, ᱱᱚᱣᱟ ᱫᱚ ᱥᱟᱹᱨᱤ ᱠᱟᱛᱷᱟ ᱠᱟᱱᱟ᱾ ᱡᱚᱠᱷᱚᱱᱤᱧ ᱠᱩᱞᱤᱭᱮ ᱠᱟᱱᱟ, ᱩᱱ ᱥᱚᱢᱚᱭᱮ ᱢᱮᱱᱮᱜᱼᱟ, ᱤᱧ ᱠᱚ ᱫᱚᱦᱚ ᱦᱚᱪᱚ ᱠᱤᱫᱤᱧᱟ ᱡᱳᱨ ᱛᱮ, ᱤᱧ ᱢᱟ ᱰᱟᱺᱜᱩᱣᱟᱹ ᱠᱚᱲᱟ ᱠᱟᱹᱱᱟᱹᱧ, ᱢᱮᱱᱠᱷᱟᱱ ᱫᱚᱦᱚ ᱢᱟᱠᱚ ᱫᱚᱦᱚ ᱦᱚᱪᱚ ᱠᱤᱫᱤᱧᱟ, ᱱᱩᱭᱟᱜ ᱢᱟ ᱥᱟᱠᱟᱢ ᱚᱲᱮᱡ ᱵᱟᱝ ᱦᱩᱭ ᱟᱠᱟᱱᱟ, ᱡᱩᱫᱤᱭᱳᱧ ᱫᱚᱦᱚ ᱠᱮᱜᱮᱭᱟ, ᱱᱚᱝᱠᱟᱱ ᱠᱟᱛᱷᱟ ᱦᱚᱸᱭ ᱨᱚᱲ ᱟᱠᱟᱫᱼᱟ᱾ ᱢᱮᱱᱠᱷᱟᱱ ᱡᱩᱫᱤᱭᱳᱧ ᱫᱚᱦᱚ ᱠᱮᱜᱮᱭᱟ, ᱢᱮᱱᱠᱷᱟᱱ ᱜᱟᱛᱮ ᱠᱚᱲᱟ ᱫᱚᱦᱚ ᱠᱮᱜᱮᱭᱟᱢ ᱪᱤᱠᱟᱹᱛᱮ? ᱟᱨ ᱡᱟᱦᱟᱸ ᱮᱞᱤᱜᱮᱥᱚᱱ ᱠᱟᱱᱟ, ᱩᱱᱠᱤᱱᱟᱜ ᱡᱟᱦᱟᱸ ᱢᱮᱱ ᱢᱩᱫᱽᱫᱟ ᱠᱟᱱᱟ, ᱟᱨᱚ ᱵᱚᱱ ᱯᱟᱸᱡᱟᱭᱟ, ᱛᱚᱞᱟᱥᱟᱵᱚᱱ᱾ ᱢᱮᱱᱠᱷᱟᱱ ᱯᱟᱥᱟᱯᱟᱥᱤ ᱛᱚ ᱟᱨᱚ ᱜᱟᱛᱮ ᱠᱩᱲᱤ ᱠᱚ ᱛᱟᱦᱮᱱᱟ, ᱜᱟᱛᱮ ᱠᱚᱲᱟ ᱪᱤᱠᱟᱹᱛᱮᱭ ᱵᱮᱱᱟᱣ ᱮᱱᱟ, ᱚᱠᱟ ᱞᱮᱠᱟᱱ ᱜᱟᱛᱮ, ᱱᱚᱣᱟ ᱦᱚᱸ ᱟᱵᱚ ᱵᱚᱱ ᱯᱟᱸᱡᱟᱭᱟ ᱟᱨ ᱵᱚᱱ ᱛᱚᱞᱟᱥᱟ, ᱩᱴᱤ ᱩᱴᱤ ᱵᱚᱱ ᱵᱤᱪᱟᱹᱨᱟ᱾ ᱛᱚ ᱜᱚᱢᱠᱮ, ᱱᱚᱜᱼᱚᱭ ᱡᱟᱦᱟᱸ ᱵᱮᱱ ᱢᱮᱱᱮᱫᱼᱟ ᱡᱮ ᱟᱡ ᱡᱟᱦᱟᱸᱭ ᱢᱮᱱᱮᱫᱼᱟ, ᱫᱟᱞ ᱟᱠᱟᱫᱤᱧᱟᱭ, ᱵᱩᱦᱩ ᱠᱤᱪᱷᱩᱭ ᱴᱚᱨᱪᱟᱨ ᱟᱠᱟᱫᱤᱧᱟ, ᱡᱟᱸᱜᱟ ᱨᱟᱹᱯᱩᱫ ᱟᱠᱟᱱ ᱛᱤᱧᱟᱹ, ᱱᱚᱣᱟ ᱫᱚ ᱠᱤ ᱵᱟ ᱦᱚᱧᱦᱟᱨ ᱢᱮ ᱡᱟᱦᱟᱸᱭ ᱠᱟᱱᱟᱭ, ᱩᱱᱤ ᱞᱮᱠᱟ ᱜᱮᱵᱮᱱ ᱞᱟᱹᱭᱟ ᱱᱚᱣᱟ ᱫᱚ ᱮᱲᱮ ᱨᱤᱯᱳᱨᱴ ᱠᱟᱱᱟ, ᱵᱷᱩᱣᱟᱹ ᱨᱤᱯᱳᱨᱴ ᱠᱟᱱᱟ, ᱰᱟᱠᱛᱟᱨ ᱜᱮ ᱠᱚᱨᱟᱣ ᱦᱚᱪᱚ ᱟᱠᱟᱫᱮᱭᱟ ᱵᱷᱩᱞ, ᱠᱤᱝᱵᱟ ᱢᱤᱴᱷᱩᱱ ᱜᱮ ᱫᱟᱞ ᱨᱟᱹᱯᱩᱫ ᱟᱠᱟᱫᱮᱭᱟ, ᱱᱚᱣᱟ ᱜᱮ ᱟᱵᱮᱱ ᱦᱚᱸᱵᱮᱱ ᱢᱮᱱᱟ? ᱱᱚᱣᱟ ᱫᱚ ᱦᱳᱭᱛᱳ ᱱᱚᱰᱮ ᱠᱷᱚᱱ ᱡᱚᱠᱷᱚᱱ ᱫᱟᱹᱲ ᱠᱟᱫᱟᱭ, ᱫᱟᱹᱲ ᱯᱚᱨᱮ ᱦᱳᱭᱛᱳ ᱡᱟᱦᱟᱸ ᱠᱚᱨᱮ ᱦᱳᱭᱛᱳ ᱧᱩᱨᱦᱩ ᱠᱟᱱᱟᱭ ᱠᱤᱝᱵᱟ ᱡᱟᱦᱟᱸ ᱞᱮᱠᱟ ᱠᱟᱱᱟᱭ, ᱚᱱᱟ ᱵᱟᱦᱨᱮ ᱱᱚᱰᱮ ᱫᱚ ᱠᱳᱱᱳ ᱜᱮ ᱵᱟᱝ ᱦᱩᱭ ᱞᱮᱱ ᱛᱟᱭᱟ᱾ ᱡᱩᱫᱤ ᱱᱚᱰᱮ ᱦᱩᱭ ᱠᱚᱜ ᱠᱮᱭᱟ, ᱛᱟᱦᱚᱞᱮ ᱱᱚᱰᱮ ᱠᱷᱚᱱ ᱪᱤᱠᱟᱛᱮ ᱩᱰᱩᱠ ᱮᱱᱟᱭ ᱩᱱᱤ ᱫᱚ? ᱛᱟᱦᱚᱞᱮ ᱡᱚᱠᱷᱚᱱ ᱦᱚᱭᱛᱳ ᱱᱚᱰᱮ ᱠᱷᱚᱱ ᱫᱟᱹᱲ ᱠᱮᱫᱟᱭ, ᱫᱟᱹᱲ ᱡᱚᱠᱷᱟᱡ ᱜᱮ ᱦᱚᱭᱛᱳ ᱡᱟᱦᱟᱸ ᱠᱚᱨᱮ ᱦᱚᱭᱛᱳ ᱧᱩᱨᱦᱩ ᱠᱟᱱᱟᱭ, ᱧᱩᱨᱦᱩ ᱚᱵᱚᱥᱛᱷᱟ ᱨᱮᱜᱮ ᱦᱚᱭᱛᱳ ᱡᱟᱸᱜᱟ ᱛᱮ ᱦᱚᱭᱛᱳ ᱨᱟᱹᱯᱩᱫ ᱠᱟᱱ ᱛᱟᱭᱟ, ᱡᱟᱦᱟᱸ ᱞᱮᱠᱟ ᱠᱟᱱ ᱛᱟᱭᱟ, ᱚᱱᱟ ᱫᱚ ᱦᱚᱨ ᱠᱚᱨᱮ ᱜᱮ ᱪᱤᱠᱟ ᱠᱟᱱ ᱛᱟᱭᱟ, ᱚᱱᱟ ᱫᱚ ᱤᱧ ᱫᱚ ᱴᱷᱤᱠ ᱫᱚ ᱵᱟᱹᱧ ᱢᱮᱱ ᱫᱟᱲᱮᱭᱟᱜᱼᱟ, ᱡᱮᱦᱮᱛᱩ ᱱᱚᱰᱮ ᱫᱚ ᱤᱧ ᱫᱚ ᱵᱟᱹᱧ ᱫᱟᱞ ᱨᱟᱹᱯᱩᱫ ᱠᱟᱫᱮᱭᱟ᱾ ᱦᱳᱭ, ᱛᱚ ᱡᱟᱭᱦᱳᱠ, ᱱᱚᱣᱟ ᱠᱚ ᱠᱟᱛᱷᱟ ᱢᱟ ᱱᱚᱝᱠᱟ ᱜᱮ ᱛᱟᱦᱮᱸᱭᱮᱱᱟ᱾ ᱟᱸᱡᱚᱢ ᱠᱮᱜᱼᱟ ᱵᱚᱱ, ᱩᱱᱤ ᱢᱤᱫ ᱨᱚᱠᱚᱢᱮ ᱨᱚᱲ ᱠᱮᱜᱼᱟ, ᱱᱩᱭ ᱢᱤᱫ ᱨᱚᱠᱚᱢᱮ ᱨᱚᱲ ᱠᱮᱜᱼᱟ, ᱚᱠᱟᱴᱟᱜ ᱠᱟᱛᱷᱟ ᱦᱚᱸ ᱵᱟᱝ ᱯᱟᱱᱛᱮ ᱞᱮᱱᱟ᱾ ᱱᱩᱭᱮ ᱢᱮᱱᱮᱜᱼᱟ, ᱤᱧ ᱫᱚ ᱡᱚᱜᱟᱣ ᱞᱟᱹᱜᱤᱫ, ᱵᱟᱜᱟᱣ ᱞᱟᱹᱜᱤᱫ, ᱡᱚᱛᱚᱱ ᱞᱟᱹᱜᱤᱫ 1000, 2000 ᱤᱧ ᱮᱢᱟᱭ ᱠᱟᱱ ᱛᱟᱦᱮᱸ ᱠᱟᱱᱟ, ᱵᱟᱝᱢᱟ ᱩᱱᱤᱜᱮ ᱦᱤᱥᱟᱹᱵ ᱵᱟᱭ ᱤᱢᱟᱹᱧᱟ᱾ ᱩᱱᱤ ᱠᱟᱛᱷᱟᱭ ᱢᱮᱱᱮᱜᱼᱟ ᱡᱮ ᱵᱟᱝᱢᱟ ᱱᱩᱭ ᱫᱚ ᱮᱴᱟᱜ ᱦᱚᱲ ᱥᱟᱞᱟᱜ ᱥᱚᱢᱯᱚᱨᱠᱚ ᱢᱮᱱᱟᱜ ᱛᱟᱭᱟ, ᱟᱨᱚ ᱵᱟᱝᱢᱟ ᱞᱚᱴᱟᱨᱤ ᱠᱷᱮᱞᱳᱜᱼᱟ, ᱦᱟᱱᱛᱮ ᱱᱟᱛᱮ ᱠᱟᱛᱮ ᱴᱟᱠᱟ ᱯᱚᱭᱥᱟ ᱯᱷᱩᱴᱟᱹᱣᱟ᱾ ᱢᱮᱱᱠᱷᱟᱱ ᱱᱚᱣᱟ ᱨᱮᱱᱟᱜ ᱮᱵᱷᱤᱰᱮᱱᱥ ᱫᱚ ᱪᱮᱠᱟᱛᱮ ᱵᱚᱱ ᱡᱚᱜᱟᱲᱟ ᱟᱨ ᱩᱫᱩᱜ ᱟᱵᱚᱱᱟᱹᱧ ᱜᱮ ᱵᱟᱝᱢᱟ ᱪᱮᱠᱟᱛᱮ? ᱛᱚ ᱡᱟᱭᱦᱳᱠ, ᱱᱚᱜᱼᱚᱭ ᱡᱮ ᱯᱩᱲᱥᱤ ᱥᱮᱱ ᱵᱤᱪᱟᱹᱨ ᱪᱟᱞᱟᱣᱮᱱᱟ, ᱡᱟᱦᱟᱸ ᱫᱚᱨᱵᱟᱨ ᱥᱮᱱ ᱵᱤᱪᱟᱹᱨ ᱪᱟᱞᱟᱣᱮᱱᱟ, ᱱᱚᱣᱟ ᱤᱫᱤ ᱠᱟᱛᱮ ᱟᱢ ᱪᱮᱫ ᱞᱮᱠᱟᱱ ᱠᱟᱛᱷᱟᱢ ᱫᱚᱦᱚᱭᱟ? ᱡᱟᱦᱟᱸ ᱫᱚ ᱱᱚᱰᱮ ᱠᱷᱚᱡ ᱫᱟᱞ ᱨᱟᱹᱯᱩᱫ ᱯᱚᱨᱮ ᱡᱟᱦᱟᱸ ᱯᱩᱲᱥᱤ ᱥᱮᱱ ᱵᱤᱪᱟᱹᱨ ᱪᱟᱞᱟᱣᱮᱱᱟ, ᱢᱮᱱᱠᱷᱟᱱ ᱚᱱᱟ ᱢᱟᱲᱟᱝ ᱠᱟᱹᱴᱤᱡ ᱤᱧ ᱠᱩᱞᱤ ᱢᱮᱭᱟ, ᱟᱢ ᱛᱷᱟᱱᱟ ᱨᱮᱠᱚ ᱰᱟᱠ ᱞᱮᱫ ᱢᱮᱭᱟ ᱟᱨᱮ ᱠᱮᱥ ᱠᱟᱣᱟᱫ ᱢᱮᱭᱟ, ᱱᱚᱣᱟ ᱦᱚᱸᱭ ᱞᱟᱹᱭᱟ, ᱪᱮᱫᱟᱜ ᱠᱮᱥ ᱠᱟᱣᱟᱫ ᱢᱮᱭᱟ? ᱠᱟᱹᱴᱤᱡ ᱤᱧ ᱠᱩᱞᱤ ᱢᱮᱭᱟ᱾ ᱤᱧ ᱡᱟᱦᱟᱸ ᱨᱮᱠᱚᱨᱰᱤᱝ ᱨᱮᱧ ᱡᱟᱦᱟᱸ ᱠᱤ ᱵᱩᱡᱽ ᱧᱟᱢ ᱠᱟᱹᱫᱟᱹᱧ, ᱨᱮᱠᱚᱨᱰᱤᱝ ᱥᱚᱢᱵᱚᱱᱫᱷᱮ ᱜᱮ ᱯᱩᱨᱟᱹᱯᱩᱨᱤ ᱵᱩᱡᱽ ᱧᱟᱢ ᱠᱤᱫᱟᱹᱧ ᱡᱮ ᱱᱩᱠᱤᱱᱟᱜ ᱥᱟᱹᱜᱟᱹᱭ ᱫᱩᱞᱟᱹᱲ ᱫᱚ ᱰᱟᱺᱜᱩᱣᱟᱹ ᱵᱤᱫᱟᱹᱞ ᱠᱷᱚᱡ ᱜᱮ ᱛᱟᱦᱮᱸ ᱠᱟᱱᱟ, ᱨᱮᱠᱚᱨᱰᱤᱝ ᱦᱤᱥᱟᱹᱵ ᱨᱮᱧ ᱵᱩᱡᱽ ᱠᱤᱫᱟᱹᱧ᱾ ᱤᱱᱟᱹ ᱯᱚᱨ ᱨᱮᱠᱚᱨᱰᱤᱝ ᱨᱮᱜᱮ ᱡᱚᱛᱚ ᱠᱤᱪᱷᱩ ᱤᱧ ᱪᱮᱫ ᱵᱷᱟᱵᱽ ᱛᱮᱠᱚ ᱯᱷᱟᱸᱥᱟᱭᱤᱧᱟ ᱠᱚ, ᱪᱮᱫ ᱵᱷᱟᱵᱽ ᱛᱷᱟᱱᱟ ᱨᱮᱠᱚ ᱠᱷᱚᱲᱤᱧᱟ ᱠᱚ, ᱞᱟᱦᱟ ᱠᱷᱚᱡ ᱜᱮ ᱱᱩᱠᱩ ᱯᱞᱮᱱ ᱠᱚ ᱵᱮᱱᱟᱣ ᱫᱚᱦᱚ ᱠᱟᱫᱟ ᱠᱚ, ᱚᱱᱟ ᱯᱞᱮᱱ ᱢᱟᱫᱽᱫᱷᱚᱢ ᱛᱮ ᱩᱱᱠᱩ ᱠᱚ ᱠᱚᱨᱟᱣ ᱠᱟᱫᱟ ᱠᱚ, ᱚᱱᱟᱛᱮ ᱤᱧ ᱫᱚ ᱛᱷᱟᱱᱟ ᱡᱮᱞ ᱠᱷᱟᱴᱟᱣ ᱞᱟᱜᱟᱣ ᱠᱟᱫᱤᱧᱟ᱾ ᱦᱮᱸ, ᱛᱟᱦᱚᱞᱮ ᱢᱤᱫ ᱠᱟᱛᱷᱟ ᱨᱮ ᱡᱟᱦᱟᱸᱭ ᱫᱚ ᱡᱟᱦᱟᱸ ᱥᱮᱫ ᱢᱤᱫᱴᱮᱱ ᱟᱡᱨᱮᱱ ᱵᱟᱵᱟ ᱦᱚᱲᱮ ᱩᱰᱩᱠ ᱞᱮᱱᱠᱷᱟᱱ ᱟᱭᱟᱜ ᱠᱤᱫᱤᱧ ᱴᱩᱰᱟᱹᱝ ᱦᱚᱨᱟᱥᱤ ᱨᱮᱜᱮ ᱵᱟᱝᱢᱟ ᱟᱠᱚ ᱦᱩᱫᱤᱥ ᱠᱚ ᱧᱟᱢᱟ, ᱯᱟᱞᱮᱱ ᱚᱱᱟ ᱠᱚᱴᱟ ᱧᱩᱨᱩᱭᱮᱱᱟ ᱥᱮ ᱪᱮᱠᱟᱭᱮᱱᱟ, ᱤᱧᱨᱮᱱ ᱡᱟᱶᱟᱭ ᱱᱟᱯᱟᱭᱮ ᱛᱟᱦᱮᱱᱟ, ᱥᱩᱠᱮ ᱛᱟᱦᱮᱱᱟ, ᱚᱱᱠᱟᱱ ᱦᱚᱲ ᱜᱮ ᱵᱟᱝᱢᱟ ᱡᱮᱞ ᱨᱮᱭ ᱵᱷᱚᱨᱟᱣ ᱠᱮᱫᱮᱭᱟ᱾ ᱱᱚᱣᱟ ᱜᱮ ᱠᱤ ᱥᱟᱹᱨᱤᱜᱮ ᱟᱹᱠᱤᱱᱟᱜ ᱫᱩᱞᱟᱹᱲ ᱥᱟᱹᱜᱟᱹᱭ ᱠᱷᱚᱱ ᱡᱩᱨᱤᱯᱟᱹᱨᱤ ᱥᱟᱹᱜᱟᱹᱭ ᱨᱮ ᱵᱚᱫᱚᱞ ᱞᱮᱱᱟ ᱟᱨ ᱱᱤᱛᱚᱜ ᱱᱚᱣᱟ ᱨᱩᱯᱮ ᱫᱷᱟᱨᱚᱱ ᱠᱮᱜᱼᱟ? ᱫᱤᱥᱚᱢ ᱦᱚᱲ ᱪᱮᱫ ᱵᱚᱱ ᱢᱮᱱᱟ? ᱱᱚᱣᱟ ᱢᱟ ᱦᱟᱸᱜ ᱠᱟᱬᱟ ᱦᱚᱲ ᱞᱮᱠᱟ ᱧᱩᱛ ᱚᱲᱟᱜ ᱨᱮᱢ ᱯᱟᱸᱡᱟ ᱞᱮᱠᱷᱟᱱ ᱡᱟᱦᱟᱸ ᱞᱮᱠᱟ ᱵᱟᱢ ᱧᱟᱢᱟ, ᱚᱱᱠᱟ ᱜᱮ ᱵᱩᱡᱷᱟᱹᱜ ᱠᱟᱱᱟ᱾ ᱟᱵᱚ ᱵᱚᱱ ᱦᱚᱴᱚᱨᱮᱜᱼᱟ, ᱯᱟᱸᱡᱟᱭᱮᱜᱼᱟ ᱵᱚᱱ, ᱢᱮᱱᱠᱷᱟᱱ ᱵᱟᱝ ᱢᱤᱞᱟᱹᱜ ᱠᱟᱱᱟ᱾ ᱛᱚ ᱜᱚᱢᱠᱮ, ᱦᱚᱸᱜᱼᱚᱭ ᱡᱟᱦᱟᱸ ᱡᱟᱸᱜᱟ ᱢᱟ ᱦᱟᱸᱜ ᱵᱟᱥᱛᱚᱵ ᱨᱟᱹᱯᱩᱫ ᱟᱠᱟᱱ ᱛᱟᱭᱟ ᱢᱮᱱᱛᱮ ᱟᱡ ᱮ ᱯᱨᱚᱢᱟᱱᱮᱜᱼᱟ, ᱫᱟᱹᱵᱤᱭᱮᱜᱼᱟᱭ, ᱛᱟᱦᱚᱞᱮ ᱟᱵᱮᱱ ᱱᱚᱣᱟ ᱪᱮᱛᱟᱱ ᱨᱮ ᱪᱮᱫ ᱵᱮᱱ ᱢᱮᱱᱟ? ᱠᱟᱹᱴᱤᱡ ᱞᱤᱧ ᱠᱩᱞᱤ ᱵᱮᱱᱟ᱾ ᱛᱟᱦᱚᱞᱮ ᱠᱤ ᱟᱵᱮᱱ ᱫᱚ ᱢᱮᱱᱟᱵᱮᱱ ᱩᱱᱤ ᱫᱚ ᱟᱡ ᱞᱮᱠᱟ ᱛᱮᱜᱮ ᱪᱤᱠᱟᱹᱣ ᱟᱠᱟᱱᱟ, ᱟᱵᱮᱱ ᱫᱚ ᱵᱟᱵᱮᱱ ᱜᱚᱴᱟ, ᱢᱟᱱᱮ ᱵᱟᱵᱮᱱ ᱨᱟᱹᱯᱩᱫ ᱟᱠᱟᱫᱮᱭᱟ, ᱯᱩᱨᱟᱹ ᱵᱮᱱ ᱠᱚᱴᱟ ᱪᱷᱟᱰᱟᱜᱼᱟ ᱥᱮ ᱪᱮᱫ ᱵᱮᱱ ᱢᱮᱱᱟ? ᱟᱹᱞᱤᱧ ᱫᱚᱞᱤᱧ ᱢᱮᱱ ᱦᱚᱪᱚᱭᱟᱞᱤᱧ ᱡᱮ ᱟᱹᱞᱤᱧ ᱫᱚ ᱫᱟᱞ ᱠᱟᱛᱮ ᱫᱚ ᱵᱟᱞᱤᱧ ᱨᱟᱹᱯᱩᱫ ᱠᱟᱫᱮᱭᱟ, ᱳᱭ ᱦᱚᱭᱛᱳ ᱛᱷᱟᱯᱟ ᱛᱷᱩᱯᱩ ᱜᱮ ᱦᱩᱭ ᱠᱟᱱᱟ᱾ ᱚᱱᱟ ᱦᱤᱥᱟᱹᱵ ᱨᱮᱞᱤᱧ ᱢᱮᱱᱟᱞᱤᱧ ᱡᱮ ᱩᱱᱤ ᱦᱚᱭᱛᱳ ᱡᱟᱦᱟᱸ ᱠᱚᱨᱮ ᱦᱚᱭᱛᱳ ᱧᱩᱨᱦᱩ ᱠᱟᱱᱟᱭ ᱠᱤᱝᱵᱟ ᱡᱟᱦᱟᱸ ᱞᱮᱠᱟᱣ ᱠᱟᱱᱟᱭ, ᱟᱹᱞᱤᱧ ᱫᱚ ᱚᱱᱟ ᱜᱮᱞᱤᱧ ᱢᱮᱱᱟ᱾ ᱴᱷᱤᱠ, ᱦᱳᱭ᱾ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱟᱛᱷᱟ ᱵᱚᱱ ᱢᱩᱪᱟᱹᱫ ᱤᱫᱤᱭᱟ᱾ ᱛᱚ ᱱᱤᱛᱚᱜ ᱱᱚᱣᱟ ᱤᱧ ᱠᱩᱠᱞᱤ ᱠᱟᱹᱴᱤᱡ ᱤᱧ ᱫᱚᱦᱚᱭᱟ, ᱡᱮᱦᱮᱛᱩ ᱟᱹᱠᱤᱱ ᱨᱮᱱ ᱢᱤᱫᱴᱮᱱ ᱜᱤᱫᱽᱨᱟᱹ ᱢᱮᱱᱟᱭ ᱛᱟᱹᱠᱤᱱᱟ, ᱜᱤᱫᱽᱨᱟᱹ ᱧᱩᱛᱩᱢ ᱪᱮᱫ ᱦᱟᱸᱜ? ᱤᱥᱟ ᱢᱟᱹᱡᱷᱤ᱾ ᱤᱥᱟ ᱢᱟᱹᱡᱷᱤ ᱢᱤᱫᱴᱮᱱ ᱜᱤᱫᱽᱨᱟᱹ ᱡᱮᱦᱮᱛᱩ ᱢᱮᱱᱟᱭ ᱛᱟᱹᱠᱤᱱᱟ, ᱠᱟᱹᱴᱤᱡ ᱵᱚᱱ ᱠᱩᱞᱤ ᱧᱚᱜᱮᱭᱟ, ᱡᱮᱦᱮᱛᱩ ᱟᱯᱟᱛ ᱠᱟᱱᱟᱭ ᱟᱨᱮ ᱡᱟᱱᱟᱢ ᱟᱠᱟᱫᱮᱭᱟ᱾ ᱤᱥᱟ ᱢᱟᱹᱡᱷᱤ ᱤᱫᱤ ᱠᱟᱛᱮᱫ ᱟᱵᱮᱱᱟᱜ ᱤᱥᱟ ᱢᱟᱹᱡᱷᱤ ᱤᱫᱤ ᱠᱟᱛᱮᱫ ᱟᱵᱮᱱᱟᱜ ᱚᱯᱤᱱᱤᱭᱚᱱ ᱪᱮᱫ ᱞᱮᱠᱟ? ᱟᱵᱮᱱ ᱨᱮᱱ ᱵᱤᱴᱤ ᱜᱤᱫᱽᱨᱟᱹ ᱤᱫᱤ ᱠᱟᱛᱮᱫ ᱟᱵᱮᱱᱟᱜ ᱚᱯᱤᱱᱤᱭᱚᱱ ᱪᱮᱫ ᱞᱮᱠᱟ? ᱟᱵᱮᱱ ᱨᱮᱱ ᱡᱮᱦᱮᱛᱩ ᱢᱤᱫᱴᱮᱱ ᱵᱤᱴᱤ ᱜᱤᱫᱽᱨᱟᱹ ᱢᱮᱱᱟᱭᱟ, ᱡᱟᱦᱟᱸ ᱞᱮᱠᱟ ᱜᱮ ᱟᱵᱮᱱ ᱥᱟᱢᱤ ᱥᱛᱨᱤ ᱵᱮᱱ ᱡᱷᱟᱢᱮᱞᱟ ᱟᱠᱟᱱ, ᱪᱤᱠᱟᱹᱣ ᱟᱠᱟᱱᱟ ᱵᱮᱱ, ᱡᱟᱦᱟᱸ ᱫᱤᱥᱚᱢ ᱦᱚᱲ ᱠᱚ ᱧᱮᱞᱮᱫ ᱜᱮᱭᱟ ᱟᱵᱮᱱᱟᱜ ᱤᱛᱤᱦᱟᱥ, ᱢᱮᱱᱠᱷᱟᱱ ᱡᱟᱦᱟᱸᱭ ᱵᱤᱴᱤ ᱜᱤᱫᱽᱨᱟᱹ ᱢᱮᱱᱟᱭᱟ ᱤᱥᱟ ᱢᱟᱹᱡᱷᱤ, ᱱᱩᱭ ᱤᱫᱤ ᱠᱟᱛᱮᱫ ᱟᱵᱮᱱᱟᱜ ᱩᱭᱦᱟᱹᱨ ᱵᱷᱟᱵᱽᱱᱟ ᱪᱮᱫ ᱞᱮᱠᱟ? ᱩᱭᱦᱟᱹᱨ ᱵᱷᱟᱵᱽᱱᱟ ᱫᱚ ᱡᱮᱦᱮᱛᱩ ᱤᱧ ᱨᱮᱱ ᱜᱤᱫᱽᱨᱟᱹ ᱠᱟᱱᱟᱭ, ᱚᱱᱟ ᱦᱤᱥᱟᱹᱵ ᱨᱮ ᱤᱧ ᱨᱮᱱ ᱜᱤᱫᱽᱨᱟᱹ ᱜᱮ᱾ ᱟᱫᱚ ᱱᱤᱛᱚᱜ ᱡᱮᱦᱮᱛᱩ ᱟᱡ ᱜᱚᱜᱚ ᱴᱷᱮᱱ ᱢᱮᱱᱟᱭᱟ, ᱟᱫᱚ ᱩᱱᱤ ᱵᱟᱝᱢᱟ ᱱᱚᱝᱠᱟᱱ ᱮᱞᱤᱜᱮᱥᱚᱱ ᱢᱤᱫᱴᱮᱡ ᱞᱟᱜᱟᱣᱮᱫᱼᱟ, ᱱᱚᱣᱟ ᱫᱚ ᱢᱮᱱ ᱛᱤᱧ ᱵᱟᱫᱽᱫᱷᱚᱜ ᱠᱟᱱᱟ᱾ ᱟᱡ ᱮ ᱢᱮᱱ ᱮᱫᱟ ᱡᱮ ᱵᱟᱝᱢᱟ ᱱᱤᱛᱚᱜ ᱤᱧ ᱢᱚᱛᱚ ᱜᱮ ᱧᱮᱞᱮ ᱦᱩᱭᱩᱜ ᱠᱟᱱ ᱛᱤᱧᱟᱹ, ᱟᱯᱟᱛ ᱡᱮᱦᱮᱛᱩ ᱢᱮᱱᱟᱭᱟ, ᱩᱱᱤ ᱫᱚ ᱱᱤᱛᱚᱜ ᱵᱟᱭ ᱧᱮᱞᱮ ᱠᱟᱱᱟ, ᱩᱱᱤᱭᱟᱜ ᱫᱚ ᱠᱤ ᱫᱟᱭᱤᱛᱛᱚ ᱵᱟᱹᱱᱩᱜᱼᱟ? ᱱᱚᱝᱠᱟᱱᱟᱜ ᱠᱟᱛᱷᱟᱭ ᱢᱮᱱᱮᱫᱼᱟ᱾ ᱟᱵᱮᱱ ᱪᱮᱫ ᱵᱮᱱ ᱢᱮᱱᱟ? ᱩᱱᱤ ᱡᱩᱫᱤ ᱫᱟᱭᱤᱛᱛᱚ, ᱡᱩᱫᱤ ᱚᱱᱟ ᱠᱟᱛᱷᱟᱭ ᱢᱮᱱ ᱫᱟᱭ, ᱛᱟᱦᱚᱞᱮ ᱪᱮᱫ ᱵᱷᱟᱵᱽᱛᱮ ᱩᱱᱤ ᱜᱤᱫᱽᱨᱟᱹ ᱫᱚ ᱱᱚᱰᱮ ᱠᱷᱚᱱ ᱤᱫᱤ ᱠᱮᱫᱮᱭᱟᱭ? ᱩᱱᱤᱭᱟᱜ ᱛᱚ ᱤᱫᱤ ᱨᱮᱱᱟᱜ ᱩᱪᱤᱛ ᱵᱟᱝ ᱛᱟᱦᱮᱸ ᱠᱟᱱ ᱛᱟᱭᱟ᱾ ᱱᱤᱥᱪᱳᱭ ᱛᱟᱦᱚᱞᱮ ᱦᱚᱭᱛᱳ ᱩᱱᱤᱭᱟᱜ ᱫᱟᱭᱤᱛᱛᱚᱭ ᱦᱟᱛᱟᱣᱟᱭ ᱢᱮᱱᱛᱮᱜᱮ ᱤᱫᱤ ᱠᱟᱫᱮᱭᱟᱭ, ᱤᱧ ᱴᱷᱮᱱ ᱵᱟᱭ ᱫᱚᱦᱚᱭᱟᱭ ᱢᱮᱱᱛᱮ᱾ ᱡᱮᱦᱮᱛᱩ ᱤᱧ ᱫᱚ ᱦᱚᱭᱛᱳ ᱵᱟᱹᱧ ᱫᱟᱲᱮᱭᱟᱜᱼᱟ, ᱚᱱᱠᱟᱭ ᱢᱚᱱᱮ ᱠᱟᱫᱟᱭ, ᱚᱱᱟᱛᱮ ᱩᱱᱤ ᱫᱚ ᱤᱫᱤ ᱠᱟᱫᱮᱭᱟᱭ᱾ ᱮᱨ ᱱᱤᱛᱚᱜ ᱡᱚᱠᱷᱚᱱ ᱦᱚᱭᱛᱳ ᱵᱟᱭ ᱫᱟᱲᱮᱭᱟᱜ ᱠᱟᱱᱟ, ᱠᱚᱥᱴᱚᱭ ᱵᱩᱡᱷᱟᱹᱣ ᱫᱟᱭ᱾ ᱦᱳᱭ, ᱟᱫᱚ ᱜᱤᱫᱽᱨᱟᱹᱣᱟᱜ ᱡᱮᱦᱮᱛᱩ 18 ᱵᱚᱪᱷᱚᱨ ᱵᱟᱝ ᱦᱩᱭ ᱠᱟᱱ ᱛᱟᱭᱟ, ᱠᱚᱢ ᱵᱚᱭᱚᱥ ᱜᱮᱭᱟᱭ, ᱢᱮᱱᱠᱷᱟᱱ ᱟᱡ ᱚᱠᱚᱭ ᱴᱷᱮᱱ ᱪᱚᱜ ᱪᱮᱨᱮᱡ ᱫᱩᱞᱟᱹᱲᱮ ᱧᱟᱢᱟ, ᱥᱮ ᱩᱱᱤ ᱦᱚᱸ ᱟᱡ ᱞᱮᱠᱟᱛᱮᱵᱚᱱ ᱠᱩᱞᱤ ᱠᱮᱫᱮᱭᱟ ᱥᱮᱵᱚᱱ ᱠᱩᱞᱤᱭᱮᱭᱟ, ᱥᱮ ᱠᱩᱞᱤ ᱠᱟᱫᱮᱭᱟᱵᱚᱱ, ᱩᱱᱤ ᱟᱡ ᱜᱚᱜᱚ ᱴᱷᱮᱱᱮ ᱨᱮᱵᱮᱱ ᱟᱠᱟᱱᱟ᱾ ᱢᱮᱱᱠᱷᱟᱱ ᱟᱵᱮᱱᱟᱜ ᱠᱚᱨᱛᱚᱵᱵᱚ ᱢᱮᱱᱟᱜᱼᱟ ᱥᱮ ᱵᱟᱹᱱᱩᱜᱼᱟ ᱡᱮ ᱜᱤᱫᱽᱨᱟᱹᱣᱟᱜ ᱵᱮᱥ ᱢᱮᱱᱟᱭᱟ ᱥᱮ ᱵᱟᱹᱲᱤᱡ ᱢᱮᱱᱟᱭᱟ, ᱥᱮ ᱩᱱᱤ ᱞᱩᱜᱽᱲᱤᱡ ᱛᱮ ᱞᱟᱯᱩ ᱛᱮ ᱡᱚᱢ ᱛᱮ ᱧᱩ ᱛᱮ ᱠᱚᱥᱴᱚᱜ ᱠᱟᱱᱟ ᱥᱮ ᱵᱟᱝ, ᱯᱟᱞᱮᱱᱮ ᱥᱚᱢᱚᱥᱥᱟᱭ ᱠᱟᱱ ᱠᱚ, ᱱᱚᱣᱟ ᱤᱫᱤ ᱠᱟᱛᱮ ᱟᱵᱮᱱᱟᱜ ᱫᱟᱭᱤᱛᱛᱚ ᱢᱮᱱᱟᱜᱼᱟ ᱥᱮ ᱵᱟᱹᱱᱩᱜᱼᱟ? ᱟᱨ ᱩᱱᱤ ᱦᱟᱨᱟ ᱵᱩᱨᱩᱜ ᱞᱟᱹᱜᱤᱫ, ᱩᱱᱤ ᱯᱟᱨᱣᱟᱨᱤᱥ ᱞᱟᱹᱜᱤᱫ ᱟᱵᱮᱱᱟᱜ ᱫᱟᱭᱤᱛᱛᱚ ᱢᱮᱱᱟᱜᱼᱟ ᱥᱮ ᱵᱟᱹᱱᱩᱜᱼᱟ? ᱟᱡ ᱜᱚ ᱡᱩᱫᱤᱭᱳᱭ ᱢᱮᱱ ᱜᱮᱭᱟ ᱡᱟᱦᱟᱱᱟᱜ, ᱟᱵᱮᱱᱟᱜ ᱠᱚᱨᱛᱚᱵᱵᱚ ᱢᱮᱱᱟᱜᱼᱟ ᱥᱮ ᱵᱟᱹᱱᱩᱜᱼᱟ? ᱟᱹᱞᱤᱧᱟᱜ ᱠᱚᱨᱛᱚᱵᱵᱚ ᱫᱚ ᱡᱮᱦᱮᱛᱩ ᱚᱸᱰᱮ ᱟᱡ ᱜᱚ ᱴᱷᱮᱡ ᱢᱮᱱᱟᱭ, ᱚᱱᱟ ᱦᱤᱥᱟᱹᱵ ᱨᱮᱫᱚ ᱚᱸᱰᱮ ᱫᱚ ᱟᱹᱞᱤᱧ ᱫᱚ ᱪᱤᱠᱟ ᱛᱮᱞᱤᱧ ᱥᱮᱱ ᱠᱟᱛᱮ ᱦᱚᱭᱛᱳ ᱦᱟᱱᱟ ᱱᱚᱣᱟ ᱞᱤᱧ ᱢᱮᱱᱟ ᱵᱟ ᱥᱩᱵᱤᱫᱷᱟ ᱚᱥᱩᱵᱤᱫᱷᱟ ᱞᱤᱧ ᱵᱩᱡᱟ᱾ ᱡᱩᱫᱤ ᱤᱧ ᱴᱷᱮᱡ ᱛᱟᱦᱮᱸ ᱠᱚᱜ ᱠᱷᱟᱡ ᱛᱟᱦᱞᱮ ᱡᱚᱛᱚ ᱠᱤᱪᱷᱩ ᱧᱮᱞ ᱦᱩᱭ ᱠᱚᱜ ᱠᱮᱭᱟ᱾ ᱛᱟᱨ ᱢᱟᱱᱮ ᱟᱡ ᱜᱚ ᱴᱷᱮᱡ ᱢᱮᱱᱟᱭᱟ, ᱢᱟᱱᱮ ᱟᱵᱮᱱ ᱫᱚ ᱚᱸᱰᱮ ᱫᱚ ᱡᱮ ᱱᱚᱣᱟ ᱛᱚ ᱚᱫᱷᱤᱠᱟᱨ ᱢᱮᱱᱟᱜ ᱛᱟᱵᱮᱱ ᱜᱮᱭᱟ ᱡᱮ ᱟᱵᱮᱱ ᱩᱱᱤ ᱜᱤᱫᱽᱨᱟᱹ ᱤᱫᱤ ᱠᱟᱛᱮ ᱟᱵᱮᱱᱟᱜ ᱡᱟᱦᱟᱸ ᱚᱫᱷᱤᱠᱟᱨ, ᱱᱚᱣᱟ ᱫᱚ ᱢᱮᱱᱟᱜ ᱛᱟᱵᱮᱱ ᱜᱮᱭᱟ ᱡᱮ ᱦᱳᱭᱛᱳ ᱤᱧ ᱟᱹᱜᱩ ᱠᱟᱛᱮ ᱢᱤᱫ ᱫᱤᱱ ᱵᱷᱟᱹᱞᱤ ᱢᱚᱱᱫᱚᱧ ᱡᱚᱢ ᱦᱚᱪᱚ ᱠᱮᱫᱮᱭᱟ, ᱥᱮ ᱢᱤᱫ ᱫᱤᱱ ᱚᱲᱟᱜ ᱨᱤᱧ ᱫᱚᱦᱚ ᱠᱮᱫᱮᱭᱟ, ᱥᱮ ᱦᱳᱭᱛᱳ ᱴᱟᱠᱟ ᱯᱚᱭᱥᱟ ᱜᱮ ᱤᱧ ᱡᱟᱦᱟᱸ ᱛᱤᱱᱟᱹᱜ ᱜᱮ ᱡᱚᱢ ᱧᱩ ᱞᱟᱹᱜᱤᱫ ᱥᱮ ᱞᱩᱜᱽᱲᱤ ᱞᱟᱯᱚ ᱞᱟᱹᱜᱤᱫ ᱤᱧ ᱮᱢᱟ ᱫᱮᱭᱟ, ᱱᱚᱣᱟ ᱠᱚ ᱟᱵᱮᱱ ᱵᱮᱱ ᱫᱟᱲᱮᱭᱟᱜᱼᱟ ᱥᱮ ᱵᱟᱵᱮᱱ ᱫᱟᱲᱮᱭᱟᱜᱼᱟ? ᱚᱱᱟ ᱫᱚ ᱟᱹᱞᱤᱧ ᱫᱚ ᱡᱩᱫᱤ ᱚᱸᱰᱮ ᱛᱟᱦᱮᱱᱟ, ᱚᱱᱟ ᱫᱚ ᱟᱹᱞᱤᱧ ᱵᱟᱹᱞᱤᱧ ᱫᱟᱲᱮᱭᱟᱜᱼᱟ᱾ ᱡᱩᱫᱤ ᱤᱧ ᱴᱷᱮᱱ ᱛᱟᱦᱮᱸ ᱠᱚᱜ ᱠᱮᱭᱟᱭ, ᱛᱟᱦᱚᱞᱮ ᱱᱤᱥᱪᱚᱭ ᱡᱟᱵᱚᱛᱤᱭᱚᱧ ᱠᱚᱨᱟᱣ ᱠᱮᱭᱟ᱾ ᱚᱸᱰᱮ ᱡᱮᱦᱮᱛᱩ ᱛᱟᱦᱮᱱᱟᱭ, ᱚᱱᱟ ᱠᱚᱫᱚ ᱥᱚᱢᱵᱷᱚᱵ ᱵᱟᱝ ᱠᱟᱱᱟ᱾ ᱚᱱᱟ ᱛᱮᱜᱮ ᱛᱚ ᱦᱳᱭᱛᱳ ᱚᱱᱠᱟ ᱵᱩᱫᱽᱫᱷᱤ ᱵᱷᱚᱨᱥᱟ ᱮᱢ ᱠᱟᱫᱮ ᱛᱮᱜᱮ ᱛᱚ ᱩᱱᱤ ᱜᱤᱫᱽᱨᱟᱹ ᱤᱫᱤ ᱠᱟᱫᱮᱭᱟᱭ, ᱵᱟᱠᱷᱟᱡ ᱪᱮᱫᱟᱜ ᱤᱫᱤ ᱞᱮᱫᱮᱭᱟᱭ? ᱡᱮᱦᱮᱛᱩ ᱢᱤᱴᱷᱩᱱ ᱠᱤᱥᱠᱩ ᱢᱮᱱ ᱠᱟᱫᱮᱭᱟ ᱡᱮ ᱥᱠᱩᱞ ᱨᱮ ᱡᱮ ᱩᱱᱤ ᱥᱚᱸᱜᱮ ᱟᱞᱚᱢ ᱜᱟᱞᱢᱟᱨᱟᱣᱟ, ᱟᱞᱚᱢ ᱡᱟᱦᱟᱱ ᱪᱮᱫ ᱡᱚᱢᱟᱜ ᱟᱞᱚᱢ ᱦᱟᱛᱟᱣᱟ, ᱱᱤᱥᱪᱚᱭ ᱛᱟᱦᱚᱞᱮ ᱵᱷᱟᱹᱜᱤ ᱢᱚᱱᱫᱚ ᱩᱱᱤ ᱢᱤᱴᱷᱩᱱ ᱠᱤᱥᱠᱩᱭ ᱵᱩᱡᱽ ᱠᱮᱫᱟᱭ, ᱩᱱᱤᱭᱟᱜ ᱦᱮᱱᱰ ᱳᱵᱷᱟᱨ ᱦᱟᱛᱟᱣ ᱫᱟᱭ, ᱢᱟᱱᱮ ᱡᱚᱛᱚ ᱠᱤᱪᱷᱩ ᱩᱱᱤᱭᱟᱜ ᱵᱷᱚᱨᱚᱱ, ᱢᱟᱱᱮ ᱩᱱᱤᱭᱟᱜ ᱫᱟᱭᱤᱛᱛᱚ ᱦᱟᱛᱟᱣ ᱫᱟᱭ, ᱛᱟᱦᱚᱞᱮ ᱚᱸᱰᱮ ᱫᱚ ᱤᱧ ᱫᱚ ᱠᱳᱱᱳ ᱢᱮᱱ ᱨᱮᱱᱟᱜ ᱠᱳᱱᱳ ᱵᱟᱹᱱᱩᱜᱼᱟ᱾ ᱢᱟᱱᱮ ᱢᱤᱫ ᱠᱟᱛᱷᱟ ᱨᱮ ᱟᱢ ᱫᱚ ᱜᱤᱫᱽᱨᱟᱹ ᱤᱫᱤ ᱠᱟᱛᱮ ᱫᱚ ᱱᱤᱛᱚᱜ ᱫᱚ ᱡᱮᱦᱮᱛᱩ ᱟᱡ ᱜᱚ ᱴᱷᱮᱡ ᱢᱮᱱᱟᱭᱟ, ᱟᱢ ᱫᱚ ᱜᱤᱫᱽᱨᱟᱹ ᱤᱫᱤ ᱠᱟᱛᱮ ᱫᱚ ᱵᱟᱢ ᱢᱮᱱ ᱫᱟᱲᱮᱭᱟᱜ ᱠᱟᱱᱟ, ᱡᱟᱦᱟᱸ ᱠᱟᱨᱚᱱ ᱛᱮ ᱟᱢ ᱫᱚ ᱩᱱᱤᱭᱟᱜ ᱟᱸᱜᱤᱵᱷᱟᱨ ᱦᱚᱸ ᱱᱤᱛᱚᱜ ᱫᱚ ᱵᱟᱢ ᱦᱟᱛᱟᱣ ᱮᱫᱟ, ᱥᱮ ᱵᱷᱚᱨᱚᱱ ᱯᱳᱥᱚᱱ ᱨᱮᱱᱟᱜ ᱡᱟᱦᱟᱸ ᱫᱟᱭᱤᱛᱛᱚ, ᱯᱚᱭᱥᱟ ᱯᱟᱹᱛᱤ ᱠᱚ ᱦᱚᱭᱛᱳᱢ ᱮᱢᱟᱭᱟ ᱟᱭᱟᱜ ᱡᱚᱢ ᱧᱩ ᱞᱟᱹᱜᱤᱫ, ᱟᱭᱟᱜ ᱦᱚᱨᱚᱜ ᱵᱟᱸᱫᱮ ᱞᱟᱹᱜᱤᱫ, ᱱᱚᱣᱟ ᱦᱚᱸ ᱟᱢ ᱫᱚ ᱵᱟᱢ ᱫᱟᱲᱮᱭᱟᱜᱼᱟ᱾ ᱚᱱᱟ ᱫᱚ ᱪᱤᱠᱟᱹᱛᱤᱧ ᱫᱟᱲᱮᱭᱟᱜᱼᱟ? ᱡᱮᱦᱮᱛᱩ ᱩᱱᱤ ᱫᱚᱦᱚ ᱫᱟᱲᱮᱭᱟᱭ ᱢᱮᱱᱛᱮ ᱫᱚᱦᱚ ᱠᱟᱫᱮᱭᱟᱭ, ᱛᱟᱦᱚᱞᱮ ᱚᱸᱰᱮ ᱫᱚ ᱤᱧ ᱪᱤᱠᱟᱹᱛᱤᱧ ᱢᱮᱱᱟᱹᱧ ᱡᱮ ᱤᱧ ᱚᱱᱟ ᱠᱚᱧ ᱮᱢᱚᱜ ᱟᱹᱧ? ᱡᱩᱫᱤ ᱤᱧ ᱴᱷᱮᱱ ᱛᱟᱦᱮᱸ ᱠᱚᱜ ᱠᱮᱭᱟ, ᱛᱟᱦᱚᱞᱮ ᱤᱧ ᱡᱚᱛᱚ ᱠᱤᱪᱷᱩᱧ ᱠᱚᱨᱟᱣ ᱠᱮᱭᱟ᱾ ᱡᱮᱦᱮᱛᱩ ᱚᱸᱰᱮ ᱢᱮᱱᱟᱭᱟ, ᱤᱧ ᱫᱚ ᱚᱱᱟ ᱠᱚ ᱥᱚᱢᱵᱚᱱᱫᱷ ᱫᱚ ᱵᱟᱹᱧ ᱫᱟᱲᱮᱭᱟᱜᱼᱟ᱾ ᱦᱳᱭ, ᱟᱫᱚ ᱱᱤᱛᱚᱜ ᱡᱩᱫᱤ ᱜᱤᱫᱽᱨᱟᱹᱣᱟᱜ ᱱᱚᱝᱠᱟ ᱢᱚᱱᱳᱵᱷᱟᱵ ᱦᱩᱭᱱᱟ ᱡᱮ ᱵᱟᱝᱢᱟ ᱤᱧ ᱫᱚ ᱤᱧ ᱵᱟ ᱴᱷᱮᱡ ᱤᱧ ᱪᱟᱞᱟᱜᱼᱟ ᱟᱨ ᱤᱧ ᱵᱟ ᱴᱷᱮᱡ ᱜᱤᱧ ᱦᱟᱨᱟ ᱵᱩᱨᱩᱜᱼᱟ, ᱱᱚᱣᱟ ᱨᱮ ᱟᱵᱮᱱ ᱪᱮᱫ ᱵᱮᱱ ᱢᱮᱱᱟ? ᱦᱮᱸ, ᱱᱤᱥᱪᱚᱭ ᱟᱹᱞᱤᱧ ᱮᱠ ᱫᱚᱦᱚᱭᱟᱞᱤᱧ ᱱᱚᱰᱮ᱾ ᱱᱚᱰᱮ ᱠᱚ ᱡᱚᱛᱚ ᱠᱤᱪᱷᱩ ᱞᱤᱧ ᱠᱚᱨᱟᱣᱟ᱾ ᱦᱮᱸ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ ᱡᱟᱦᱟᱸ ᱱᱚᱰᱮ ᱵᱟᱥᱩᱫᱮᱵ ᱢᱟᱹᱡᱷᱤᱭᱟᱜ ᱜᱟᱞᱢᱟᱨᱟᱣ, ᱟᱹᱠᱤᱱᱟᱜ ᱡᱟᱦᱟᱸ ᱠᱟᱛᱷᱟ ᱠᱚ ᱡᱚᱛᱚ ᱠᱤᱪᱷᱩ ᱵᱚᱱ ᱟᱸᱡᱚᱢ ᱠᱮᱜᱼᱟ᱾ ᱢᱮᱱᱠᱷᱟᱱ ᱯᱚᱨᱮᱛᱮ ᱦᱚᱸᱜᱼᱚᱭ ᱡᱮ ᱟᱹᱠᱤᱱ ᱢᱚᱫᱽᱫᱷᱮ ᱠᱤᱱ ᱪᱷᱟᱯᱟᱰᱟᱭᱮᱱ, ᱟᱹᱠᱤᱱ ᱢᱚᱫᱽᱫᱷᱮ ᱢᱤᱫᱴᱮᱱ ᱥᱟᱠᱟᱢ ᱚᱲᱮᱡ ᱦᱩᱭᱮᱱ, ᱡᱟᱦᱟᱸ ᱫᱚ ᱯᱩᱲᱥᱤ ᱥᱮᱱ ᱪᱟᱞᱟᱣᱮᱱ, ᱡᱟᱦᱟᱸ ᱫᱚ ᱫᱚᱨᱵᱟᱨ ᱦᱩᱭᱮᱱ, ᱱᱚᱣᱟ ᱤᱫᱤ ᱠᱟᱛᱮ ᱟᱵᱮᱱ ᱪᱮᱫ ᱞᱮᱠᱟᱱ ᱠᱟᱛᱷᱟ ᱵᱮᱱ ᱫᱚᱦᱚᱭᱟ? ᱱᱚᱣᱟ ᱠᱟᱛᱷᱟ ᱥᱚᱢᱵᱚᱱᱫᱷᱮ ᱫᱚ ᱫᱚᱦᱚ ᱢᱮᱱᱛᱮ ᱫᱚ ᱯᱩᱲᱥᱤ ᱵᱟᱵᱟ ᱠᱚ ᱡᱟᱦᱟᱸ ᱠᱚ ᱵᱩᱡᱽ ᱠᱮᱫᱟ ᱠᱚ, ᱡᱮᱵᱷᱟᱵᱮ ᱵᱤᱪᱟᱹᱨ ᱠᱮᱫᱟ ᱠᱚ, ᱩᱱᱠᱩᱣᱟᱜ ᱢᱚᱛᱟᱢᱚᱛ ᱨᱮᱜᱮ ᱢᱚᱛ᱾ ᱡᱮᱦᱮᱛᱩ ᱦᱚᱭᱛᱳ 20-30ᱴᱤ ᱟᱛᱳ ᱨᱮᱱ ᱢᱟᱹᱡᱷᱤ ᱵᱟᱵᱟ ᱠᱚ ᱛᱟᱦᱮᱸ ᱠᱟᱱᱟ ᱠᱚ, ᱢᱟᱹᱡᱷᱤ ᱵᱟᱵᱟ ᱛᱟᱦᱮᱸ ᱠᱟᱱᱟ ᱠᱚ, ᱯᱩᱲᱥᱤ ᱵᱟᱵᱟ ᱠᱚ ᱛᱟᱦᱮᱸ ᱠᱟᱱᱟ ᱠᱚ ᱯᱨᱟᱭ ᱦᱚᱭᱛᱳ 1-1.5 ᱦᱟᱡᱟᱨ, ᱩᱱᱠᱩᱣᱟᱜ ᱠᱟᱛᱷᱟ ᱢᱚᱛᱚ ᱜᱮ ᱠᱟᱛᱷᱟ ᱫᱚ᱾ ᱟᱵᱮᱱ ᱠᱤ ᱱᱚᱣᱟ ᱵᱤᱪᱟᱹᱨ ᱨᱮ ᱠᱷᱩᱥᱤ ᱢᱮᱱᱟᱜ ᱵᱮᱱᱟ? ᱡᱮᱵᱷᱟᱵᱮ ᱠᱚ ᱵᱤᱪᱟᱹᱨ ᱠᱟᱛᱮ ᱠᱚ ᱯᱩᱲᱥᱤ ᱵᱟᱵᱟ ᱛᱟᱠᱚ, ᱚᱱᱟ ᱦᱤᱥᱟᱹᱵ ᱨᱮᱫᱚ ᱟᱹᱞᱤᱧ ᱫᱚ ᱠᱷᱩᱥᱤ ᱜᱮ᱾ ᱟᱡ ᱢᱟᱭ ᱢᱮᱱᱮᱫᱼᱟ, ᱡᱳᱨ ᱢᱳᱨ ᱤᱧ ᱫᱚᱠᱚ ᱵᱟᱯᱞᱟ ᱦᱚᱪᱚ ᱠᱤᱫᱤᱧᱟ, ᱟᱭᱟᱜ ᱢᱟ ᱢᱚᱛ ᱵᱟᱝ ᱛᱟᱦᱮᱸ ᱠᱟᱱᱟ, ᱱᱚᱝᱠᱟᱭ ᱢᱮᱱᱮᱫᱼᱟ᱾ ᱛᱟᱦᱞᱮ ᱢᱤᱫᱴᱮᱡ ᱵᱟᱹᱦᱩᱣᱟᱱ, ᱢᱤᱫᱴᱮᱡ ᱵᱟᱹᱦᱩ ᱦᱚᱭᱮ ᱢᱤᱫᱴᱮᱡ ᱰᱟᱺᱜᱩᱣᱟᱹ ᱠᱚᱲᱟ ᱥᱮ ᱦᱚᱭᱛᱳ ᱜᱟᱛᱮ ᱦᱤᱥᱟᱹᱵ ᱛᱮ ᱛᱟᱦᱮᱱᱟ, ᱚᱱᱟ ᱪᱮᱫ ᱞᱮᱠᱟᱱ ᱜᱟᱛᱮ ᱛᱟᱦᱮᱸ ᱠᱟᱱᱟ, ᱚᱱᱟ ᱫᱚ ᱢᱤᱫᱴᱮᱡ ᱛᱚ, ᱚᱱᱟ ᱫᱚ ᱵᱩᱡᱷᱟᱹᱣ ᱫᱚᱨᱠᱟᱨ᱾ ᱮᱵᱟᱨᱮ ᱡᱮᱦᱮᱛᱩ ᱡᱚᱠᱷᱚᱱ 25 ᱛᱟᱹᱨᱤᱠᱷ ᱦᱤᱞᱳᱜ ᱱᱚᱣᱟ ᱠᱮᱥ ᱮ ᱜᱷᱚᱴᱟᱣ ᱠᱮᱫᱟᱭ, ᱚᱸᱰᱮ ᱠᱷᱚᱱ ᱩᱰᱩᱠ ᱥᱮᱱ ᱱᱟᱭ, ᱥᱮᱭ ᱥᱚᱢᱚᱭ ᱠᱤ ᱛᱟᱦᱞᱮ ᱠᱤ ᱡᱩᱞᱩᱰᱤ ᱟᱛᱳ ᱨᱮᱫᱚ ᱠᱤ ᱟᱨ ᱠᱚ ᱩᱱᱠᱩ ᱨᱮᱱ ᱠᱤ ᱡᱟᱦᱟᱸᱭ, ᱩᱱᱠᱩ ᱨᱮᱱ ᱠᱤ ᱟᱨ, ᱦᱮᱸ, ᱩᱱᱠᱩ ᱨᱮᱱ ᱠᱤ ᱟᱨ ᱵᱟᱠᱷᱳᱞ ᱠᱚ ᱵᱟᱝ ᱠᱚ ᱛᱟᱦᱮᱸ ᱠᱟᱱᱟ ᱠᱚ, ᱥᱮ ᱡᱟᱦᱟᱸᱭ ᱠᱚ ᱯᱚᱨᱤᱪᱚᱭ ᱠᱚ ᱵᱟᱝ ᱠᱚ ᱛᱟᱦᱮᱸ ᱠᱟᱱᱟ ᱠᱚ, ᱥᱮ ᱢᱟᱹᱡᱷᱤ ᱵᱟᱵᱟ ᱠᱚ ᱵᱟᱝ ᱠᱚ ᱛᱟᱦᱮᱸ ᱠᱟᱱᱟ ᱠᱚ, ᱚᱸᱰᱮ ᱪᱮᱫᱟᱜ ᱵᱟᱭ ᱥᱮᱱ ᱞᱮᱱᱟ? ᱚᱸᱰᱮ ᱠᱷᱚᱱ ᱵᱟᱫ ᱠᱟᱛᱮ ᱪᱤᱠᱟᱛᱮ ᱥᱮᱱᱮ ᱢᱤᱴᱷᱩᱱ ᱠᱤᱥᱠᱩ ᱴᱷᱮᱱ? ᱛᱟᱦᱞᱮ ᱚᱱᱟ ᱦᱤᱥᱟᱹᱵ ᱨᱮ ᱡᱮᱦᱮᱛᱩ ᱟᱹᱠᱤᱱᱟᱜ ᱟᱹᱰᱤ ᱫᱤᱱ ᱠᱷᱚᱱ ᱱᱚᱝᱠᱟ ᱥᱟᱹᱜᱟᱹᱭ ᱛᱟᱦᱮᱸ ᱞᱮᱱ ᱛᱟᱹᱠᱤᱱᱟ, ᱚᱱᱟ ᱠᱟᱨᱚᱱ ᱛᱮ ᱱᱚᱸᱰᱮ ᱠᱷᱚᱱ ᱩᱰᱩᱠ ᱥᱮᱱ ᱱᱟᱭ᱾ ᱚᱱᱟᱛᱮ ᱵᱟᱡᱮ ᱠᱮ ᱫᱚ ᱟᱨ ᱠᱳᱱᱳ ᱜᱮ ᱵᱟᱭ ᱧᱮᱞ ᱞᱮᱫᱟᱭ ᱡᱮ ᱦᱚᱭᱛᱳ ᱟᱨᱚ ᱡᱟᱦᱟᱸᱭ ᱴᱷᱮᱱ ᱥᱮᱱ ᱠᱟᱛᱮ ᱦᱚᱭᱛᱳ ᱛᱟᱦᱮᱱᱤᱧ 2 ᱫᱤᱱ 3 ᱫᱤᱱ, ᱚᱱᱟ ᱠᱚᱫᱚ ᱵᱟᱝ ᱠᱟᱛᱮ ᱟᱨᱦᱚᱸ ᱛᱚ ᱱᱤᱡᱮ ᱦᱚᱭᱛᱳ ᱟᱡ ᱫᱤᱫᱤ ᱛᱟᱠᱚ ᱢᱮᱱᱟᱜ ᱠᱚᱣᱟ, ᱚᱸᱰᱮ ᱪᱮᱫᱟᱜ ᱵᱟᱭ ᱥᱮᱱ ᱞᱮᱱᱟᱭ? ᱛᱚ ᱚᱸᱰᱮ ᱫᱚ ᱪᱤᱠᱟᱛᱮ ᱥᱮᱱ ᱞᱮᱱᱟᱭ? ᱱᱤᱥᱪᱚᱭ ᱟᱹᱰᱤ ᱫᱤᱱ ᱠᱷᱚᱱ ᱱᱚᱝᱠᱟ ᱚᱵᱳᱭᱫᱷᱚ ᱥᱚᱢᱯᱚᱨᱠᱚ ᱢᱮᱱᱟᱜ ᱛᱟᱭ ᱛᱮᱜᱮ ᱚᱸᱰᱮ ᱜᱮ ᱰᱟᱭᱨᱮᱠᱴ ᱥᱮᱱ ᱞᱮᱱᱟᱭ᱾ ᱦᱳᱭ, ᱟᱫᱚ ᱱᱚᱰᱮ ᱦᱚᱸ ᱢᱤᱫᱴᱮᱱ ᱠᱟᱛᱷᱟᱧ ᱠᱩᱞᱤ ᱢᱮᱭᱟ ᱢᱩᱪᱟᱹᱫ ᱨᱮ, ᱢᱟᱱᱮ ᱱᱤᱛᱚᱜ ᱫᱷᱟᱹᱵᱤᱡ ᱛᱮ ᱡᱟᱦᱟᱸ ᱠᱟᱛᱷᱟ ᱵᱚᱱ ᱤᱫᱤᱭᱮᱜᱼᱟ, ᱡᱮ ᱵᱟᱝᱢᱟ ᱟᱡ ᱡᱟᱦᱟᱸᱭ ᱢᱮᱱᱮᱜᱼᱟ, ᱮᱞᱤᱜᱮᱥᱚᱱᱮ ᱞᱟᱜᱟᱣᱮᱜᱼᱟ ᱡᱮ ᱛᱷᱟᱱᱟ ᱠᱷᱚᱡ ᱡᱚᱠᱷᱚᱱ ᱤᱧ ᱠᱚ ᱡᱷᱟᱢᱮᱞᱟ ᱠᱤᱫᱤᱧᱟ, ᱥᱚᱨᱤ, ᱚᱠᱚᱭ ᱡᱟᱦᱟᱱᱟᱜ ᱢᱮᱱᱮᱫᱼᱟ ᱠᱤ? ᱴᱷᱤᱠ ᱜᱮᱭᱟ᱾ ᱠᱚᱱᱤᱛᱟ ᱢᱟᱹᱡᱷᱤ ᱡᱟᱦᱟᱸᱭ ᱢᱮᱱᱮᱫᱼᱟ ᱡᱮ ᱛᱷᱟᱱᱟ ᱨᱮ ᱤᱧ ᱡᱚᱠᱷᱚᱱ ᱱᱚᱝᱠᱟ ᱡᱟᱸᱜᱟ ᱨᱟᱹᱯᱩᱫ ᱟᱠᱟᱱ ᱛᱤᱧᱟᱹ ᱰᱟᱠᱛᱟᱨᱤ ᱨᱤᱯᱳᱨᱴ ᱚᱱᱩᱥᱟᱨ ᱨᱮ, ᱢᱮᱱᱠᱷᱟᱱ ᱚᱸᱰᱮ ᱤᱧ ᱵᱟᱵᱟ ᱚᱲᱟᱜ ᱨᱮᱱ ᱡᱟᱦᱟᱸᱭ ᱠᱟᱱᱟ ᱠᱚ, ᱢᱟᱱᱮ ᱟᱡ ᱫᱟᱫᱟ ᱛᱟᱠᱚ ᱥᱟᱶᱛᱮ ᱟᱢ ᱪᱮᱫᱟᱜ ᱵᱟᱵᱮᱱ ᱢᱮᱱ ᱞᱮᱫᱟ, "ᱪᱚᱞᱚ ᱛᱟᱦᱚᱞᱮ ᱚᱲᱟᱜ ᱥᱮᱫ ᱜᱮᱞᱤᱧ ᱤᱫᱤ ᱢᱮᱭᱟ"? ᱱᱤᱛᱚᱜ ᱫᱚᱠᱚ ᱢᱤᱛᱟᱹᱧ ᱠᱟᱱᱟ, ᱡᱮᱦᱮᱛᱩ ᱵᱟᱠᱚ ᱨᱮᱵᱮᱱ ᱟᱠᱟᱱ ᱛᱮ ᱱᱤᱛᱚᱜ ᱫᱚᱠᱚ ᱢᱤᱛᱟᱹᱧ ᱠᱟᱱᱟ, ᱢᱟᱱᱮ ᱵᱟᱠᱚ ᱨᱮᱵᱮᱱ ᱞᱮᱱᱟ ᱤᱫᱤ ᱞᱟᱹᱜᱤᱫ᱾ ᱱᱤᱛᱚᱜ ᱤᱧ ᱨᱮᱱ ᱜᱟᱛᱮ ᱴᱷᱮᱱ ᱤᱧ ᱦᱮᱡ ᱮᱱ ᱠᱷᱟᱡ ᱱᱤᱛ ᱫᱚ ᱤᱧ ᱵᱟᱝ ᱠᱚ ᱢᱤᱛᱟᱹᱧ ᱠᱟᱱᱟ ᱡᱮ ᱵᱟᱝᱢᱟ ᱮᱴᱟᱜ ᱨᱚᱠᱚᱢ ᱢᱚᱱᱮ ᱠᱟᱛᱮ ᱡᱮ ᱢᱤᱴᱷᱩᱱ ᱠᱤᱥᱠᱩ ᱥᱮᱫ ᱮ ᱪᱟᱞᱟᱣ ᱮᱱᱟ᱾ ᱟᱵᱮᱱ ᱩᱱ ᱥᱚᱢᱚᱭ ᱪᱮᱫᱟᱜ ᱥᱮ ᱟᱯᱮ ᱡᱟᱦᱟᱸᱭ ᱠᱟᱱᱟ ᱯᱮ ᱟᱡ ᱨᱮᱱ, ᱪᱮᱫᱟᱜ ᱵᱟᱯᱮ ᱟᱹᱜᱩ ᱞᱮᱫᱮᱭᱟ ᱟᱯᱮ ᱥᱮᱫ ᱛᱷᱟᱱᱟ ᱠᱷᱚᱱᱟᱜ? ᱡᱚᱠᱷᱚᱱ ᱰᱟᱠᱛᱟᱨ ᱚᱲᱟᱜ ᱛᱷᱟᱱᱟ ᱨᱮ ᱥᱮᱱ ᱠᱟᱛᱮ ᱡᱚᱠᱷᱚᱱ ᱠᱚ ᱢᱮᱱ ᱠᱮᱫᱟ ᱠᱚ, ᱯᱩᱞᱤᱥ ᱠᱚ ᱢᱮᱱ ᱠᱮᱫᱟ ᱠᱚ ᱡᱮ ᱱᱩᱭ ᱛᱷᱚᱲᱟ ᱴᱨᱤᱴᱢᱮᱱᱴ ᱞᱟᱜᱟᱜᱼᱟ, ᱛᱟᱦᱚᱞᱮ ᱡᱟᱦᱟᱸ ᱠᱚᱨᱮ ᱵᱷᱚᱨᱛᱤ ᱞᱟᱜᱟᱜᱼᱟ, ᱚᱱᱟ ᱦᱤᱥᱟᱹᱵ ᱨᱮ ᱩᱱᱤ ᱠᱚᱱᱤᱛᱟ ᱢᱟᱹᱡᱷᱤ ᱫᱚᱭ ᱢᱮᱱ ᱠᱮᱫᱟ ᱡᱮ ᱵᱟᱝ, ᱟᱯᱮ ᱫᱚ ᱤᱧ ᱨᱮᱱ ᱫᱚ ᱚᱠᱚᱭ ᱜᱮ ᱵᱟᱝ ᱠᱟᱱᱟ ᱯᱮ, ᱤᱧ ᱨᱮᱱ ᱫᱚ ᱱᱩᱭ ᱜᱮ, ᱤᱧ ᱨᱮᱱ ᱫᱚ ᱵᱮᱥᱴ ᱯᱷᱨᱮᱱᱰ ᱢᱤᱴᱷᱩᱱ ᱠᱤᱥᱠᱩ, ᱱᱩᱭ ᱪᱷᱟᱲᱟ ᱤᱧ ᱵᱟᱹᱧ ᱪᱟᱞᱟᱜ ᱤᱧ᱾ ᱟᱯᱮ ᱫᱚ ᱦᱚᱭᱛᱳ ᱫᱟᱞ ᱜᱚᱡᱮᱭᱟ ᱯᱮ ᱥᱮ ᱟᱨ ᱡᱟᱦᱟᱸ ᱞᱮᱠᱟᱭ ᱯᱮ, ᱚᱱᱟ ᱠᱟᱨᱚᱱ ᱛᱮ ᱢᱮᱱᱫᱟ, ᱟᱯᱮ ᱫᱚ ᱟᱞᱮ ᱨᱮᱱ ᱫᱚ ᱠᱳᱱᱳ ᱜᱮ ᱵᱟᱝ ᱠᱟᱱᱟ ᱯᱮ᱾ ᱟᱪᱪᱷᱟ, ᱚᱱᱟ ᱦᱚᱛᱮᱡ ᱛᱮᱜᱮ ᱛᱟᱦᱚᱞᱮ ᱟᱯᱮ ᱫᱚ ᱵᱟᱯᱮ ᱟᱹᱜᱩ ᱟᱠᱟᱫᱮᱭᱟ? ᱪᱤᱠᱟ ᱛᱮᱞᱮ ᱟᱹᱜᱩᱭᱮᱭᱟ? ᱩᱱᱤ ᱱᱤᱡᱮ ᱜᱮ ᱢᱮᱱᱫᱟᱭ, ᱠᱚᱱᱤᱛᱟ ᱢᱟᱹᱡᱷᱤ ᱱᱤᱡᱮ ᱜᱮ ᱢᱮᱱᱫᱟᱭ ᱡᱮ ᱟᱯᱮ ᱫᱚ ᱚᱠᱚᱭ ᱜᱮ ᱵᱟᱝ ᱠᱟᱱᱟ ᱯᱮ, ᱢᱤᱴᱷᱩᱱ ᱠᱤᱥᱠᱩ ᱜᱮ ᱤᱧ ᱨᱮᱱ ᱜᱟᱛᱮ ᱠᱟᱱ ᱛᱤᱧᱟᱹᱭ, ᱜᱟᱛᱮ ᱫᱚ ᱵᱟᱝ, ᱢᱤᱴᱷᱩᱱ ᱠᱤᱥᱠᱩ ᱜᱮ ᱤᱧ ᱨᱮᱱ ᱤᱭᱟᱹ ᱠᱟᱱᱟᱭ, ᱵᱮᱥᱴ ᱯᱷᱨᱮᱱᱰ ᱠᱟᱱᱟᱭ᱾ ᱤᱧ ᱫᱚ ᱱᱩᱭ ᱥᱟᱶ ᱜᱮ ᱪᱟᱞᱟᱜ ᱟᱹᱧ, ᱱᱩᱭ ᱥᱟᱶ ᱜᱮ ᱤᱧ ᱫᱚᱧ ᱰᱟᱠᱛᱟᱨ ᱚᱲᱟᱜ ᱤᱧ ᱪᱟᱞᱟᱜ ᱟᱹᱧ, ᱱᱩᱭ ᱜᱮ ᱡᱚᱛᱚ ᱠᱤᱪᱷᱩ ᱤᱧ ᱨᱮᱱ᱾ ᱟᱸᱡᱚᱢ ᱢᱟᱵᱚᱱ ᱪᱮᱫ ᱞᱮᱠᱟ ᱠᱚᱱᱤᱛᱟ ᱢᱟᱹᱡᱷᱤᱭᱟᱜ ᱠᱟᱛᱷᱟ ᱨᱮᱱᱟᱜ ᱨᱤᱯᱞᱟᱭ᱾ ᱠᱟᱨᱚᱱ ᱩᱱᱤᱭ ᱢᱮᱱᱮᱜᱼᱟ ᱡᱮ ᱵᱟᱝᱢᱟ ᱪᱮᱫᱟᱜ ᱵᱟᱠᱚ ᱤᱫᱤ ᱞᱤᱫᱤᱧᱟ, ᱤᱧ ᱨᱮᱱ ᱡᱟᱦᱟᱸᱭ ᱦᱚᱲ ᱠᱟᱱᱟᱭ, ᱡᱟᱦᱟᱸᱭ ᱫᱚ ᱵᱟᱥᱩᱫᱮᱵ ᱢᱟᱹᱡᱷᱤ, ᱪᱮᱫᱟᱜ ᱵᱟᱭ ᱤᱫᱤ ᱞᱤᱫᱤᱧᱟ, ᱤᱧ ᱫᱟᱫᱟ ᱛᱟᱠᱚ ᱪᱮᱫᱟᱜ ᱵᱟᱠᱚ ᱤᱫᱤ ᱞᱤᱫᱤᱧᱟ, ᱟᱨ ᱱᱤᱛᱚᱜ ᱡᱩᱫᱟᱹ ᱨᱚᱠᱚᱢ ᱢᱚᱱᱮ ᱠᱟᱛᱮ ᱤᱧ ᱱᱩᱭ ᱴᱷᱮᱱ ᱠᱚ ᱴᱷᱮᱥᱟᱣ ᱦᱚᱴᱚ ᱠᱟᱫᱤᱧᱟ, ᱱᱚᱣᱟ ᱮᱞᱤᱜᱮᱥᱚᱱ ᱟᱡ ᱮ ᱞᱟᱜᱟᱣ ᱟᱠᱟᱫᱼᱟ᱾ ᱢᱮᱱᱠᱷᱟᱱ ᱱᱤᱛᱚᱜ ᱟᱡ ᱡᱟᱦᱟᱸᱭ ᱟᱡ ᱨᱮᱱ ᱦᱚᱲ ᱠᱟᱱᱟᱭ, ᱱᱤᱛᱚᱜ ᱮ ᱢᱮᱱᱮᱜᱼᱟ, ᱟᱡ ᱜᱮ ᱩᱱ ᱥᱚᱢᱚᱭ ᱮ ᱢᱮᱱ ᱟᱠᱟᱫᱟᱭ, ᱠᱚᱱᱤᱛᱟ ᱢᱟᱹᱡᱷᱤ ᱜᱮ ᱩᱱ ᱥᱚᱢᱚᱭ ᱮ ᱢᱮᱱ ᱟᱠᱟᱫᱟᱭ, ᱤᱧ ᱫᱚ ᱟᱯᱮ ᱫᱚ, ᱤᱧ ᱫᱚᱯᱮ ᱡᱷᱟᱢᱮᱞᱟᱧᱟ, ᱤᱧ ᱫᱚᱯᱮ ᱢᱩᱥᱠᱤᱞᱤᱧᱟ, ᱤᱧ ᱨᱮᱱ ᱵᱮᱥᱴ ᱯᱷᱨᱮᱱᱰ ᱠᱟᱱ ᱛᱤᱧᱟᱹ ᱡᱟᱦᱟᱸᱭ ᱢᱤᱴᱷᱩᱱ ᱠᱤᱥᱠᱩ, ᱱᱩᱭ ᱴᱷᱮᱡ ᱜᱮ ᱤᱧ ᱫᱚᱧ ᱪᱟᱞᱟᱜᱼᱟ᱾ ᱢᱮᱱᱠᱷᱟᱱ ᱟᱭᱟᱜ ᱠᱟᱛᱷᱟ ᱨᱮᱱᱟᱜ ᱨᱤᱯᱞᱟᱭ ᱟᱡ ᱜᱮᱭ ᱧᱟᱢᱮᱜᱼᱟ᱾ ᱦᱳᱭ, ᱟᱫᱚ ᱟᱢ ᱡᱮᱢ ᱢᱮᱱᱮᱜᱼᱟ ᱜᱟᱛᱮ ᱜᱟᱛᱮ ᱠᱟᱛᱷᱟ ᱮᱱᱟᱱ ᱠᱷᱚᱱ ᱞᱟᱝ ᱢᱮᱢᱮᱱ ᱡᱚᱝ ᱠᱟᱱᱟ, ᱢᱮᱱᱠᱷᱟᱱ ᱪᱮᱫ ᱞᱮᱠᱟᱱ ᱜᱟᱛᱮ ᱠᱟᱱᱟᱭ ᱟᱨ ᱟᱯᱮ ᱩᱱᱤ ᱴᱷᱮᱡ ᱜᱮᱯᱮ ᱵᱟᱯᱞᱟ ᱠᱟᱫᱮᱭᱟ, ᱢᱮᱱᱫᱚ ᱫᱚᱨᱵᱟᱨ ᱛᱟᱞᱟᱛᱮ, ᱵᱤᱪᱟᱹᱨ ᱛᱟᱞᱟᱛᱮ ᱡᱟᱦᱟᱸ ᱯᱮ ᱴᱷᱟᱲᱚ ᱜᱚᱴᱟ ᱠᱮᱜᱼᱟ, ᱢᱮᱱᱫᱚ ᱱᱤᱛᱚᱜ ᱩᱱᱤ ᱨᱮᱱ ᱦᱚᱲᱮ ᱦᱩᱭᱮᱱᱟ, ᱟᱢ ᱴᱷᱮᱡ ᱠᱷᱚᱱ ᱥᱟᱠᱟᱢ ᱚᱲᱮᱡ ᱠᱟᱛᱮ ᱪᱮᱫ ᱞᱮᱠᱟᱱ ᱜᱟᱛᱮ ᱦᱚᱛᱮᱡ ᱛᱮ ᱟᱯᱮ ᱱᱚᱝᱠᱟᱱᱟᱜ ᱠᱟᱹᱢᱤ ᱯᱮ ᱠᱟᱹᱢᱤ ᱠᱮᱜᱼᱟ ᱢᱮᱱᱛᱮ ᱟᱢᱮᱢ ᱵᱟᱲᱟᱭᱟ? ᱡᱟᱦᱟᱱᱟᱜ ᱚᱱᱠᱟᱱᱟᱜ ᱨᱮᱠᱚᱨᱰ, ᱡᱟᱦᱟᱱᱟᱜ ᱚᱱᱠᱟᱱᱟᱜ ᱮᱵᱷᱤᱰᱮᱱᱥ ᱢᱮᱱᱟᱜᱼᱟ ᱠᱤ, ᱡᱟᱦᱟᱸ ᱫᱚ ᱟᱯᱮ ᱩᱱᱤ ᱴᱷᱮᱱ ᱯᱮ ᱴᱷᱮᱥᱟᱣ ᱦᱚᱴᱚ ᱠᱟᱫᱮᱭᱟ? ᱪᱮᱫ ᱢᱮᱱᱟᱜᱼᱟ ᱚᱱᱠᱟᱱᱟᱜ? ᱚᱱᱟ ᱡᱟᱵᱚᱛᱤᱭᱚ ᱯᱷᱳᱱ ᱨᱮᱠᱚᱨᱰᱤᱝ ᱨᱮᱜᱮᱧ ᱵᱩᱡᱽ ᱠᱟᱫᱟᱹᱧ ᱡᱮ ᱩᱱᱤ ᱫᱚ ᱚᱵᱳᱭᱫᱷᱚ ᱟᱹᱰᱤ ᱫᱤᱱ ᱠᱷᱚᱡ ᱱᱩᱭᱟᱜ ᱥᱚᱢᱯᱚᱨᱠᱚ ᱢᱮᱱᱟᱜᱼᱟ᱾ ᱚᱱᱟ ᱦᱤᱥᱟᱹᱵ ᱛᱮ ᱩᱱᱤ ᱫᱚ ᱜᱟᱛᱮ, ᱢᱤᱫᱴᱮᱡ ᱵᱟᱹᱦᱩᱣᱟᱱ ᱜᱤᱫᱽᱨᱟᱹ, ᱢᱤᱫᱴᱮᱡ ᱵᱟᱹᱦᱩ ᱠᱩᱲᱤ ᱦᱚᱸ ᱰᱟᱺᱜᱩᱣᱟᱹ ᱠᱚᱲᱟ ᱜᱤᱫᱽᱨᱟᱹ ᱥᱚᱸᱜᱮ ᱪᱮᱫ ᱞᱮᱠᱟᱱ ᱜᱟᱛᱮ ᱛᱟᱦᱮᱱᱟ, ᱚᱱᱟ ᱫᱚ ᱯᱷᱳᱱ ᱨᱮᱠᱚᱨᱰᱤᱝ ᱨᱮᱜᱮ ᱡᱚᱛᱚ ᱠᱤᱪᱷᱩ ᱵᱩᱡᱩᱜᱼᱟ ᱡᱮ ᱜᱟᱛᱮ ᱠᱟᱱᱟᱭ ᱥᱮ ᱱᱩᱭ ᱫᱚ ᱟᱡ ᱨᱮᱱ ᱦᱚᱭᱛᱳ ᱤᱭᱟᱹ ᱠᱟᱱᱟᱭ, ᱫᱩᱞᱟᱹᱲ ᱥᱟᱹᱜᱟᱹᱭ ᱠᱟᱱ ᱛᱟᱭᱟ᱾ ᱚᱱᱟ ᱦᱤᱥᱟᱹᱵ ᱛᱮᱜᱮ ᱯᱩᱲᱥᱤ ᱵᱟᱵᱟ ᱠᱚ ᱥᱮ ᱦᱤᱥᱟᱹᱵ ᱛᱮᱠᱚ ᱵᱤᱪᱟᱹᱨ ᱠᱟᱫᱟ ᱠᱚ᱾